2022 ᱡᱟᱦᱟᱸ ᱢᱩᱪᱟᱹᱫ ᱵᱤᱥᱥᱚᱠᱟᱯ ᱱᱤᱛᱚᱜ ᱫᱷᱟᱹᱵᱤᱡ, ᱱᱚᱣᱟ ᱵᱤᱥᱥᱚᱠᱟᱯ ᱫᱚ ᱮᱛᱚᱦᱚᱵ ᱞᱮᱱᱟ ᱥᱮ ᱟᱭᱳᱡᱚᱠ ᱞᱮᱫᱟ ᱠᱚ ᱠᱟᱛᱟᱨ ᱨᱮ᱾ ᱟᱨ ᱱᱚᱣᱟ ᱵᱤᱥᱥᱚᱠᱟᱯ 2022 ᱨᱮᱱᱟᱜ ᱥᱚᱝᱥᱠᱚᱨᱚᱱ ᱫᱚ ᱛᱟᱦᱮᱸ ᱠᱟᱱᱟ 22ᱛᱚᱢᱚ ᱵᱤᱥᱥᱚᱠᱟᱯ᱾ ᱨᱟᱡᱽᱫᱷᱟᱱᱤ ᱫᱳᱦᱟ ᱟᱨ ᱩᱫᱽᱵᱳᱫᱷᱚᱠ ᱚᱸᱰᱮᱱᱤᱡ ᱨᱟᱥᱴᱨᱚᱯᱚᱛᱤ ᱜᱮ ᱛᱟᱦᱮᱸ ᱠᱟᱱᱟ᱾ ᱚᱱᱟ ᱥᱟᱶᱛᱮ ᱟᱵᱚᱨᱮᱱ ᱵᱤᱵᱷᱤᱱᱱᱚ ᱫᱤᱥᱚᱢ ᱨᱮᱱ ᱥᱮ ᱵᱤᱵᱷᱤᱱᱱᱚ ᱨᱟᱥᱴᱨᱚ ᱯᱨᱚᱫᱷᱟᱱ ᱠᱚ ᱛᱟᱦᱮᱸ ᱠᱟᱱᱟ ᱩᱯᱚᱥᱛᱷᱤᱛ ᱯᱨᱚᱛᱷᱚᱢ ᱟᱨᱠᱤ ᱩᱫᱽᱵᱳᱫᱷᱚᱱᱤ ᱢᱮᱪ ᱨᱮ᱾ ᱟᱨ ᱩᱫᱽᱵᱳᱫᱷᱚᱠ ᱞᱮᱠᱟᱛᱮ ᱩᱱ ᱚᱠᱛᱚ ᱨᱮᱱ ᱡᱟᱦᱟᱸᱭ ᱨᱟᱥᱴᱨᱚᱯᱚᱛᱤ ᱛᱟᱦᱮᱸ ᱠᱟᱱᱟ, ᱩᱱᱤ ᱩᱫᱽᱵᱳᱫᱷᱚᱱ ᱞᱮᱫᱟ᱾ ᱟᱨ ᱟᱵᱚᱨᱮᱱ ᱚᱱᱟ ᱩᱫᱽᱵᱳᱫᱷᱚᱱᱤ ᱢᱮᱪ ᱨᱮ ᱩᱯᱚᱥᱛᱷᱤᱛ ᱛᱟᱦᱮᱸ ᱠᱟᱱᱟ ᱟᱵᱚ ᱵᱷᱟᱨᱚᱛᱵᱚᱨᱥᱚ ᱠᱷᱚᱱᱟᱜ ᱟᱵᱚᱨᱮᱱ ᱩᱯᱚᱨᱟᱥᱴᱨᱚᱯᱚᱛᱤ ᱡᱚᱜᱽᱫᱤᱯ ᱫᱷᱚᱱᱠᱚᱲ᱾ ᱱᱚᱣᱟ ᱦᱚᱸ ᱫᱤᱥᱟᱹ ᱫᱚᱦᱚ ᱠᱟᱜ ᱯᱮ ᱡᱮ ᱠᱟᱛᱟᱨ ᱵᱤᱥᱥᱚᱠᱟᱯ ᱨᱮ, ᱚᱨᱛᱷᱟᱛ 2022 ᱨᱮ ᱩᱫᱽᱵᱳᱫᱷᱚᱱᱤ ᱢᱮᱪ ᱨᱮ ᱟᱵᱚᱨᱮᱱ ᱯᱨᱚᱛᱤᱱᱤᱫᱷᱤ ᱵᱟ ᱟᱵᱚ ᱫᱤᱥᱚᱢ ᱠᱷᱚᱱᱟᱜ ᱚᱠᱚᱭ ᱟᱢᱚᱱᱛᱨᱤᱛᱚ ᱛᱟᱦᱮᱸ ᱠᱟᱱᱟ, ᱚᱱᱟ ᱫᱚ ᱦᱩᱭᱩᱜᱼᱟ ᱟᱵᱚᱨᱮᱱ ᱩᱯᱚᱨᱟᱥᱴᱨᱚᱯᱚᱛᱤ ᱡᱚᱜᱽᱫᱤᱯ ᱫᱷᱚᱱᱠᱚᱲ᱾ ᱴᱷᱤᱠ ᱜᱮᱭᱟ᱾ ᱤᱱᱟᱹ ᱛᱟᱭᱚᱢ ᱢᱮᱥᱠᱚᱴ, 2022 ᱥᱟᱞ ᱨᱮᱱᱟᱜ ᱯᱷᱩᱴᱵᱚᱞ ᱵᱤᱥᱥᱚᱠᱟᱯ ᱨᱮᱱᱟᱜ ᱢᱮᱥᱠᱚᱴ ᱡᱟᱦᱟᱸ ᱠᱟᱱᱟ, ᱚᱱᱟ ᱫᱚ ᱦᱩᱭᱩᱜ ᱠᱟᱱᱟ ᱞᱟ ᱤᱵᱷ᱾ ᱱᱚᱣᱟ ᱠᱚ ᱢᱟᱱᱮ ᱤᱭᱟᱹ ᱨᱮᱫᱚ ᱱᱚᱣᱟ ᱠᱚ ᱡᱤᱱᱤᱥ ᱠᱷᱩᱵ ᱜᱮ ᱤᱢᱯᱚᱨᱴᱮᱱᱥᱟ᱾ ᱞᱟ ᱤᱵᱷ, ᱞᱟ ᱤᱵᱷ ᱠᱟᱛᱷᱟ ᱨᱮᱱᱟᱜ ᱢᱮᱱᱮᱫ ᱫᱚ ᱵᱤᱥᱮᱥ ᱫᱚᱠᱷᱚᱛᱟ ᱥᱚᱢᱯᱚᱱᱱᱚ ᱠᱷᱮᱞᱳᱣᱟᱲ᱾ ᱱᱚᱣᱟ ᱡᱮᱠᱳᱱᱳ ᱥᱚᱢᱚᱭ ᱡᱮᱠᱳᱱᱳ ᱯᱚᱨᱤᱠᱠᱷᱟ ᱨᱮ ᱦᱮᱡ ᱨᱮᱱᱟᱜ ᱥᱚᱢᱵᱷᱚᱵᱚᱱᱟ ᱛᱟᱦᱮᱱᱟ᱾ ᱢᱮᱥᱠᱚᱴ ᱠᱚ, ᱩᱫᱽᱵᱳᱫᱷᱚᱱᱤ ᱢᱮᱪ ᱠᱚ ᱚᱠᱟ ᱤᱭᱩᱱᱤᱵᱷᱟᱨᱥᱤᱴᱤ, ᱢᱟᱱᱮ, ᱥᱚᱨᱤ, ᱚᱠᱟ ᱟᱨᱠᱤ ᱤᱭᱟᱹ ᱨᱮ ᱦᱩᱭ ᱞᱮᱱᱟ, ᱥᱴᱮᱰᱤᱭᱟᱢ ᱨᱮ ᱦᱩᱭ ᱞᱮᱱᱟ, ᱱᱚᱝᱠᱟᱱᱟᱜ ᱥᱟᱛᱟᱢ ᱠᱚ ᱦᱤᱡᱩᱜ ᱜᱮᱭᱟ᱾ ᱟᱨ ᱚᱯᱷᱤᱥᱤᱭᱟᱞᱤ ᱥᱮᱨᱮᱧ ᱫᱚ ᱛᱟᱦᱮᱸ ᱠᱟᱱᱟ ᱚᱱᱟ ᱩᱫᱽᱵᱳᱫᱷᱚᱱᱤ ᱤᱭᱟᱹ ᱨᱮ, ᱦᱟᱭᱟ ᱦᱟᱭᱟ ᱧᱩᱛᱩᱢ ᱛᱮ ᱢᱤᱫ ᱟᱨᱠᱤ ᱤᱭᱟᱹ ᱥᱮᱨᱮᱧ, ᱚᱱᱟ ᱚᱯᱷᱤᱥᱤᱭᱟᱞᱤ ᱚᱱᱟ ᱨᱮᱱᱟᱜ ᱤᱭᱟᱹ ᱟᱨᱠᱤ ᱛᱟᱦᱮᱸ ᱠᱟᱱᱟ ᱥᱮᱨᱮᱧ᱾ ᱱᱚᱣᱟ ᱟᱨ ᱱᱚᱣᱟ ᱥᱮᱨᱮᱧ ᱫᱚ ᱥᱮᱨᱮᱧ ᱠᱟᱫᱟ ᱠᱤᱱ ᱛᱨᱤᱱᱤᱫᱟᱫ ᱠᱟᱨᱰᱳᱱᱟ, ᱰᱮᱵᱷᱤᱰᱳ ᱟᱨ ᱟᱭᱮᱥᱟ, ᱯᱮ ᱦᱚᱲ ᱛᱮᱠᱚ ᱥᱮᱨᱮᱧ ᱠᱟᱫᱟ ᱱᱚᱣᱟ ᱦᱟᱭᱟ ᱦᱟᱭᱟ᱾ ᱛᱚ ᱡᱟᱭᱦᱳᱠ, ᱩᱫᱽᱵᱳᱫᱚᱱᱤ ᱢᱮᱪ ᱫᱚ ᱦᱩᱭ ᱞᱮᱱᱟ ᱵᱤᱥᱥᱚᱠᱟᱯ ᱨᱮᱱᱟᱜ ᱟᱞ ᱵᱟᱭᱟᱛ ᱥᱴᱮᱰᱤᱭᱟᱢ᱾ ᱡᱚᱛᱚ ᱠᱟᱛᱟᱨ ᱨᱮᱱᱟᱜ ᱜᱮ ᱥᱴᱮᱰᱤᱭᱟᱢ, ᱟᱞ ᱵᱟᱭᱟᱛ ᱥᱴᱮᱰᱤᱭᱟᱢ ᱨᱮ ᱩᱫᱽᱵᱳᱫᱚᱱᱤ ᱢᱮᱪ ᱦᱩᱭ ᱞᱮᱱᱟ᱾ ᱤᱱᱟᱹ ᱛᱟᱭᱚᱢ ᱯᱷᱟᱭᱱᱟᱞ ᱢᱮᱪ ᱫᱚ ᱦᱩᱭ ᱠᱟᱱᱟ, ᱯᱷᱟᱭᱱᱟᱞ ᱢᱮᱪ ᱦᱩᱭ ᱠᱟᱱᱟ ᱞᱩᱥᱟᱭᱤᱞ ᱥᱴᱮᱰᱤᱭᱟᱢ ᱨᱮ, ᱞᱩᱥᱟᱭᱤᱞ ᱥᱴᱮᱰᱤᱭᱟᱢ, ᱠᱟᱛᱟᱨ᱾ ᱱᱚᱣᱟ ᱦᱚᱸ ᱫᱤᱥᱟᱹ ᱫᱚᱦᱚ ᱛᱟᱵᱚᱱ ᱯᱮ ᱡᱮ 2022 ᱥᱟᱞ ᱨᱮᱱᱟᱜ ᱯᱷᱟᱭᱱᱟᱞ ᱵᱤᱥᱥᱚᱠᱟᱯ ᱠᱟᱛᱟᱨ ᱨᱮᱱᱟᱜ ᱞᱩᱥᱟᱭᱤᱞ ᱥᱴᱮᱰᱤᱭᱟᱢ ᱨᱮ ᱦᱩᱭ ᱞᱮᱱᱟ᱾ ᱤᱱᱟᱹ ᱛᱟᱭᱚᱢ ᱠᱤᱪᱷᱩ ᱠᱤᱪᱷᱩ ᱟᱨᱦᱚᱸ ᱯᱟᱨᱴ ᱛᱟᱦᱮᱱᱟ ᱡᱟᱦᱟᱸ ᱠᱚᱫᱚ ᱩᱱᱟᱹᱜ ᱤᱢᱯᱚᱨᱴᱮᱱᱴ ᱵᱟᱝ ᱨᱮᱦᱚᱸ, ᱛᱚ ᱱᱤᱡᱮᱨᱟᱜ ᱤᱭᱟᱹ ᱞᱮᱠᱟᱛᱮ ᱵᱟᱲᱟᱭ ᱫᱚᱦᱚ ᱠᱟᱜ ᱦᱩᱭᱩᱜᱼᱟ᱾ ᱚᱯᱷᱤᱥᱤᱭᱟᱞ ᱵᱚᱞ ᱡᱟᱦᱟᱸ ᱠᱚ ᱤᱭᱩᱡᱽ ᱞᱮᱫᱟ ᱚᱱᱟ ᱫᱚ ᱛᱟᱦᱮᱸ ᱠᱟᱱᱟ ᱟᱞ ᱨᱤᱦᱞᱟ, ᱟᱨ ᱯᱷᱟᱭᱱᱟᱞ ᱢᱮᱪ ᱨᱮ ᱚᱯᱷᱤᱥᱤᱭᱟᱞ ᱵᱚᱞ ᱞᱮᱠᱟᱛᱮ ᱡᱟᱦᱟᱸ ᱛᱟᱦᱮᱸ ᱠᱟᱱᱟ ᱚᱱᱟ ᱫᱚ ᱦᱩᱭᱩᱜ ᱠᱟᱱᱟ ᱱᱚᱜᱼᱚᱭ ᱟᱞ ᱦᱤᱞᱟᱢ᱾ ᱟᱨ ᱠᱟᱛᱟᱨ ᱵᱤᱥᱥᱚᱠᱟᱯ ᱨᱮ ᱟᱵᱚᱨᱮᱱ ᱮᱢᱵᱟᱥᱮᱰᱟᱨ, ᱵᱷᱟᱨᱚᱛᱤᱭᱚ ᱮᱢᱵᱟᱥᱮᱰᱟᱨ ᱢᱤᱫᱴᱟᱝ ᱜᱮ ᱛᱟᱦᱮᱸ ᱠᱟᱱᱟ ᱟᱢᱚᱱᱛᱨᱤᱛᱚ, ᱩᱱᱤ ᱫᱚ ᱦᱩᱭᱩᱜ ᱠᱟᱱᱟ ᱨᱚᱱᱵᱤᱨ ᱥᱤᱝ᱾ ᱠᱟᱛᱟᱨ ᱵᱤᱥᱥᱚᱠᱟᱯ ᱨᱮ ᱵᱷᱟᱨᱚᱛᱤᱭᱚ ᱮᱢᱵᱟᱥᱮᱰᱟᱨ ᱞᱮᱠᱟᱛᱮ ᱡᱟᱦᱟᱸᱭ ᱟᱢᱚᱱᱛᱨᱤᱛᱚ ᱛᱟᱦᱮᱸ ᱠᱟᱱᱟ, ᱢᱮᱱᱫᱚ ᱱᱮᱣᱛᱟᱭ ᱧᱟᱢ ᱞᱮᱫᱟ, ᱩᱱᱤ ᱫᱚ ᱨᱚᱱᱵᱤᱨ ᱥᱤᱝ᱾ ᱤᱱᱟᱹ ᱛᱟᱭᱚᱢ ᱛᱟᱦᱞᱮ 2022 ᱨᱮᱱᱟᱜ ᱡᱟᱦᱟᱸ ᱵᱤᱥᱥᱚᱠᱟᱯ, ᱚᱱᱟ ᱢᱟᱱᱮ ᱮᱠ ᱡᱷᱚᱞᱚᱠ ᱛᱮ ᱡᱚᱛᱚ ᱵᱩᱡᱽ ᱫᱟᱲᱮᱭᱟᱜ ᱠᱟᱱᱟ ᱯᱮ ᱡᱮ ᱠᱟᱛᱟᱨ ᱨᱮ ᱦᱩᱭ ᱞᱮᱱᱟ, 22ᱛᱚᱢᱚ ᱠᱟᱱᱟ᱾ ᱛᱚ ᱱᱚᱣᱟ ᱨᱮᱱᱟᱜ ᱢᱮᱥᱠᱚᱴ ᱡᱟᱦᱟᱸ ᱠᱟᱱᱟ ᱚᱱᱟ ᱫᱚ ᱦᱩᱭᱩᱜ ᱠᱟᱱᱟ ᱞᱟᱭᱤᱵᱷ, ᱚᱯᱷᱤᱥᱤᱭᱟᱞ ᱡᱟᱦᱟᱸ ᱥᱮᱨᱮᱧ ᱛᱟᱦᱮᱸ ᱠᱟᱱᱟ ᱚᱱᱟ ᱫᱚ ᱦᱩᱭᱩᱜ ᱠᱟᱱᱟ ᱦᱟᱭᱟ ᱦᱟᱭᱟ᱾ ᱟᱨ ᱩᱱ ᱚᱠᱛᱚ ᱟᱵᱚᱨᱮᱱ ᱢᱟᱱᱮ ᱩᱫᱽᱵᱳᱫᱚᱱᱤ ᱢᱮᱪ ᱨᱮ ᱟᱵᱚᱨᱮᱱ ᱢᱟᱱᱮ ᱩᱯᱚᱨᱟᱥᱴᱨᱚᱯᱚᱛᱤ ᱟᱵᱚ ᱫᱤᱥᱚᱢ ᱨᱮᱱᱟᱜ ᱯᱨᱚᱛᱤᱱᱤᱫᱷᱤᱛᱛᱚ ᱠᱟᱛᱮ ᱚᱱᱟ ᱤᱭᱟᱹᱨᱮ ᱩᱱᱤ ᱠᱚ ᱱᱮᱣᱛᱟ ᱟᱠᱟᱫᱮ ᱛᱟᱦᱮᱸᱫ᱾ ᱛᱚ ᱚᱸᱰᱮ ᱩᱯᱚᱥᱛᱷᱤᱛ ᱮ ᱛᱟᱦᱮᱸ ᱠᱟᱱᱟ ᱟᱨ ᱵᱨᱮᱱᱰ ᱮᱢᱵᱟᱥᱮᱰᱚᱨ ᱞᱮᱠᱟᱛᱮ ᱛᱟᱦᱮᱸ ᱠᱟᱱᱟ ᱟᱵᱚ ᱵᱷᱟᱨᱚᱛᱤᱭᱚ ᱨᱮᱱ ᱨᱚᱱᱵᱤᱨ ᱥᱤᱝ᱾ ᱛᱚ ᱤᱱᱟᱹ ᱛᱟᱭᱚᱢ ᱛᱚ ᱡᱟᱭᱦᱳᱠ, ᱠᱷᱮᱞᱟ ᱢᱟ ᱦᱩᱭᱮᱱ ᱜᱮ᱾ ᱟᱫᱚ ᱠᱷᱮᱞᱟ ᱨᱮ ᱪᱟᱢᱯᱤᱭᱟᱱ ᱞᱮᱱᱟ ᱠᱚ ᱟᱨᱡᱮᱱᱴᱤᱱᱟ ᱟᱨ ᱨᱟᱱᱟᱨᱥ ᱞᱮᱱᱟ ᱠᱚ ᱯᱷᱨᱟᱱᱥ᱾ ᱥᱮᱢᱤᱯᱷᱟᱭᱱᱟᱞ ᱨᱮᱫᱚ ᱠᱨᱳᱭᱮᱥᱤᱭᱟ ᱛᱷᱟᱨᱰ ᱯᱚᱡᱤᱥᱚᱱ ᱟᱨ ᱯᱷᱳᱨᱛᱷ ᱯᱚᱡᱤᱥᱚᱱ ᱫᱚ ᱢᱚᱨᱚᱠᱠᱳ᱾ ᱤᱱᱟᱹ ᱛᱟᱭᱚᱢ ᱟᱨ ᱦᱮᱸ, ᱡᱮ ᱠᱤᱪᱷᱩ ᱠᱤᱪᱷᱩ ᱯᱚᱨᱤᱠᱠᱷᱟ ᱠᱚᱨᱮ ᱛᱟᱦᱮᱱ ᱜᱮᱭᱟ ᱡᱮ ᱯᱩᱨᱚᱥᱠᱟᱨ ᱢᱩᱞᱞᱚ ᱦᱚᱸᱠᱚ ᱤᱭᱟᱹᱭ ᱜᱮᱭᱟ, ᱡᱮ ᱛᱤᱱᱟᱹᱜ ᱜᱟᱱ ᱯᱩᱨᱚᱥᱠᱟᱨ ᱛᱟᱦᱮᱸ ᱠᱟᱱᱟ᱾ ᱡᱟᱦᱟᱸᱭ ᱪᱟᱢᱯᱤᱭᱟᱱ ᱟᱨᱡᱮᱱᱴᱤᱱᱟ ᱡᱟᱦᱟᱸᱭ ᱠᱚ ᱧᱟᱢ ᱞᱮᱫᱟ, ᱩᱱᱠᱩ ᱯᱷᱤᱯᱟ ᱵᱤᱥᱥᱚᱠᱟᱯ ᱵᱟ ᱡᱟᱦᱟᱸ ᱯᱷᱤᱯᱟ ᱥᱚᱝᱥᱛᱷᱟ 42 ᱢᱤᱞᱤᱭᱚᱱ ᱰᱚᱞᱟᱨ ᱴᱟᱠᱟ ᱠᱚ ᱮᱢᱟᱫ ᱠᱚ ᱛᱟᱦᱮᱸᱫ ᱟᱨᱠᱤ ᱪᱟᱢᱯᱤᱭᱟᱱ ᱠᱚ᱾ ᱢᱮᱱᱫᱚ ᱯᱷᱩᱴᱵᱚᱞ ᱨᱮ ᱡᱟᱦᱟᱸᱭ ᱠᱚ ᱠᱷᱮᱞ ᱠᱟᱱᱟ, ᱩᱱᱠᱩ ᱡᱩᱫᱤ ᱠᱚ ᱪᱟᱢᱯᱤᱭᱟᱱᱚᱜᱼᱟ ᱡᱟᱦᱟᱸᱭ ᱴᱤᱢ, ᱵᱟ ᱱᱚᱜᱼᱚᱭ 2022 ᱥᱟᱞᱨᱮ ᱡᱟᱦᱟᱸᱭ ᱠᱚ ᱧᱟᱢ ᱠᱟᱫᱟ ᱟᱨᱡᱮᱱᱴᱤᱱᱟ, ᱩᱱᱠᱩ 42 ᱢᱤᱞᱤᱭᱚᱱ ᱰᱚᱞᱟᱨ ᱴᱟᱠᱟ ᱠᱚ ᱧᱟᱢ ᱠᱟᱫᱟ᱾ ᱵᱷᱟᱨᱚᱛᱤᱭᱚ ᱴᱟᱠᱟᱛᱮ ᱱᱚᱣᱟ ᱨᱮᱱᱟᱜ ᱯᱚᱨᱤᱢᱟᱱ ᱫᱚ ᱦᱩᱭᱩᱜ ᱠᱟᱱᱟ ᱯᱨᱟᱭ 344 ᱠᱳᱴᱤ ᱴᱟᱠᱟ᱾ ᱛᱟᱦᱚᱞᱮ ᱱᱚᱣᱟ ᱴᱟᱠᱟ ᱨᱮᱱᱟᱜ ᱚᱝᱠᱚ ᱵᱟ ᱴᱟᱠᱟ ᱨᱮᱱᱟᱜ ᱤᱭᱟᱹ ᱧᱮᱞ ᱠᱟᱛᱮ ᱜᱮ ᱵᱩᱡᱽ ᱫᱟᱲᱮᱭᱟᱜ ᱠᱟᱱᱟ ᱯᱮ ᱡᱮ ᱯᱷᱩᱴᱵᱚᱞ ᱵᱤᱥᱥᱚᱠᱟᱯ ᱛᱤᱱᱟᱹᱜ ᱯᱷᱮᱢᱟᱥᱟ, ᱪᱮᱫᱟᱜ ᱱᱩᱱᱟᱹᱜ ᱫᱤᱥᱚᱢ ᱨᱮᱱ ᱦᱚᱲ ᱠᱚ ᱧᱮᱞᱟ᱾ ᱱᱚᱣᱟ ᱨᱮᱱᱟᱜ ᱥᱯᱚᱱᱥᱚᱨᱥᱤᱯ ᱦᱚᱸ ᱧᱮᱞ ᱦᱩᱭᱩᱜᱼᱟ, ᱥᱮ ᱯᱨᱟᱭᱤᱡᱽ ᱢᱟᱱᱤ ᱦᱚᱸ ᱧᱮᱞ ᱦᱩᱭᱩᱜᱼᱟ ᱡᱮ ᱛᱤᱱᱟᱹᱜ ᱵᱮᱥᱤᱭᱟ᱾ ᱴᱷᱤᱠ ᱟᱪᱷᱮ, ᱤᱱᱟᱹ ᱛᱟᱭᱚᱢ ᱡᱟᱦᱟᱸᱭ ᱨᱟᱱᱟᱨᱥ ᱞᱮᱱᱟ ᱠᱚ, ᱩᱱᱠᱩ ᱫᱚ 30 ᱢᱤᱞᱤᱭᱚᱱ ᱰᱚᱞᱟᱨ ᱴᱟᱠᱟ ᱠᱚ ᱮᱢᱟᱫ ᱠᱚ ᱛᱟᱦᱮᱸᱫ, ᱡᱟᱦᱟᱸ ᱵᱷᱟᱨᱚᱛᱤᱭᱚ ᱴᱟᱠᱟ ᱛᱮᱫᱚ ᱱᱚᱣᱟ ᱨᱮᱭᱟᱜ ᱜᱚᱱᱚᱝ ᱫᱚ ᱦᱩᱭᱩᱜ ᱠᱟᱱᱟ 245 ᱠᱳᱴᱤ ᱴᱟᱠᱟ᱾ ᱯᱷᱟর্ᱥᱴ 344 ᱠᱳᱴᱤ ᱴᱟᱠᱟ, ᱥᱮᱠᱮᱱᱰ 245 ᱠᱳᱴᱤ ᱴᱟᱠᱟ, ᱟᱨ ᱛᱷᱟᱨᱰ ᱯᱷᱳᱨᱛᱷ ᱡᱟᱦᱟᱸᱭ ᱠᱤᱱ ᱯᱚᱡᱤᱥᱚᱱ ᱞᱮᱫᱟ, ᱩᱱᱠᱤᱱ ᱫᱚ 27 ᱢᱤᱞᱤᱭᱚᱱ ᱰᱚᱞᱟᱨ, 27 ᱟᱨ 25, ᱯᱷᱳᱨᱛᱷ ᱫᱚ 25, ᱛᱷᱟᱨᱰ ᱫᱚ 27᱾ ᱚᱱᱟ ᱦᱚᱸ ᱟᱵᱟᱨ ᱠᱳᱴᱤ ᱛᱮ ᱡᱩᱫᱤ ᱦᱤᱥᱟᱹᱵᱚᱜᱼᱟ ᱵᱷᱟᱨᱚᱛᱤᱭᱚ ᱢᱩᱫᱽᱨᱟ ᱛᱮ, ᱢᱟᱱᱮ 220 ᱠᱳᱴᱤ ᱛᱷᱟᱨᱰ ᱟᱨ 204 ᱠᱳᱴᱤ ᱯᱷᱳᱨᱛᱷ᱾ ᱛᱟᱦᱚᱞᱮ ᱴᱟᱠᱟ ᱨᱮᱱᱟᱜ ᱯᱚᱨᱤᱢᱟᱱ ᱫᱚ ᱡᱚᱛᱷᱮᱥᱴᱚ ᱥᱟᱸᱜᱮᱭᱟ ᱥᱮ ᱡᱚᱛᱷᱮᱥᱴᱚ ᱰᱷᱮᱨᱟ᱾ ᱚᱱᱟ ᱛᱮᱜᱮ ᱯᱷᱩᱴᱵᱚᱞ ᱵᱤᱥᱥᱚᱠᱟᱯ ᱫᱚ ᱥᱟᱨᱟ ᱫᱷᱟᱹᱨᱛᱤ ᱨᱮ ᱱᱩᱱᱟᱹᱜ ᱜᱮ ᱯᱷᱮᱢᱟᱥᱟ᱾ ᱚᱱᱟ ᱦᱚᱛᱮᱡ ᱛᱮᱜᱮ ᱯᱟᱞᱮᱱ ᱱᱩᱱᱟᱹᱜ ᱴᱟᱠᱟ ᱫᱚ ᱮᱢ ᱫᱟᱲᱮᱭᱟᱜ ᱠᱟᱱᱟ, ᱢᱟᱱᱮ ᱮᱢ ᱫᱟᱲᱮᱭᱟᱜ ᱠᱟᱱᱟ ᱠᱚ ᱯᱷᱮᱢᱟᱥ᱾ ᱛᱚ ᱱᱚᱜᱼᱚᱭ 2022 ᱫᱷᱟᱹᱵᱤᱡ 2018 ᱮᱢ ᱟᱠᱟᱫᱟ ᱥᱮ ᱮᱢ ᱡᱟᱦᱟᱸ ᱯᱷᱤᱯᱟ ᱵᱤᱥᱥᱚᱠᱟᱯ ᱨᱮᱱᱟᱜ ᱤᱭᱟᱹ ᱠᱚ ᱯᱳᱭᱞᱳ ᱠᱷᱚᱱᱟᱜ ᱯᱚᱨ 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 ᱡᱟᱦᱟᱸᱭ ᱠᱚ ᱧᱟᱢ ᱤᱫᱤ ᱠᱟᱫᱟ, ᱚᱱᱟ ᱠᱚ ᱮᱢ ᱢᱮᱱᱟᱜᱼᱟ, ᱱᱚᱣᱟ ᱠᱚᱦᱚᱸ ᱧᱮᱞ ᱛᱟᱵᱚᱱ ᱯᱮ᱾ ᱴᱷᱤᱠ ᱟᱪᱷᱮ, ᱯᱷᱤᱯᱟ ᱵᱤᱥᱥᱚᱠᱟᱯ ᱵᱟᱨᱮ ᱛᱮᱫᱚ ᱱᱚᱝᱠᱟ ᱞᱮᱠᱟ ᱜᱮ᱾ ᱤᱱᱟᱹ ᱛᱟᱭᱚᱢ ᱟᱨᱦᱚᱸ ᱫᱚᱥᱟᱨ ᱪᱮᱯᱴᱟᱨ ᱵᱚᱱ ᱮᱛᱚᱦᱚᱵᱟ᱾ ᱯᱷᱤᱯᱟ ᱤᱫᱤ ᱠᱟᱛᱮ ᱥᱮ ᱯᱷᱩᱴᱵᱚᱞ ᱤᱫᱤ ᱠᱟᱛᱮ ᱫᱚ ᱱᱚᱝᱠᱟ ᱜᱮ ᱵᱟᱲᱟᱭ ᱫᱚᱦᱚ ᱠᱟᱜ ᱯᱮ᱾ ᱤᱱᱟᱹ ᱛᱟᱭᱚᱢ ᱠᱨᱤᱠᱮᱴ ᱤᱫᱤ ᱠᱟᱛᱮ, ᱠᱨᱤᱠᱮᱴ ᱵᱤᱥᱥᱚᱠᱟᱯ ᱥᱟᱱᱟᱢ ᱠᱚᱢ ᱵᱮᱥᱤ ᱦᱚᱭᱛᱳ ᱵᱟᱲᱟᱭ ᱜᱮᱭᱟᱵᱚᱱ ᱡᱮ ᱠᱨᱤᱠᱮᱴ ᱵᱤᱥᱥᱚᱠᱟᱯ ᱦᱚᱸ ᱦᱩᱭ ᱞᱮᱱᱟ 2023 ᱥᱟᱞ ᱨᱮ᱾ ᱱᱚᱣᱟ ᱦᱚᱸ ᱢᱟᱱᱮ ᱱᱚᱣᱟ ᱡᱟᱦᱟᱸ ᱛᱤᱱᱟᱹᱜ ᱱᱚᱣᱟ ᱟᱞᱳᱪᱚᱱᱟ ᱦᱩᱭᱱᱟ ᱯᱷᱤᱯᱟ ᱵᱤᱥᱥᱚᱠᱟᱯ, ᱚᱱᱟ ᱦᱚᱸ ᱢᱮᱱᱥ, ᱢᱮᱱᱫᱚ ᱯᱩᱨᱩᱥ ᱠᱚᱣᱟᱜ ᱜᱮ ᱟᱞᱳᱪᱚᱱᱟ ᱦᱩᱭᱩᱜ ᱠᱟᱱᱟ᱾ ᱟᱨ ᱵᱤᱥᱮᱥ, ᱢᱟᱱᱮ ᱵᱮᱥᱤᱨ ᱵᱷᱟᱜᱽ ᱜᱮ ᱧᱮᱞᱚᱜᱚᱜᱼᱟ ᱩᱱᱠᱩᱣᱟᱜ ᱜᱮ ᱦᱮᱡ ᱟᱠᱟᱱᱟ, ᱯᱚᱨᱤᱠᱠᱷᱟ ᱠᱚᱨᱮ ᱦᱚᱸ ᱧᱮᱞ ᱟᱠᱟᱱᱟ᱾ ᱢᱚᱦᱤᱞᱟ ᱠᱚᱣᱟᱜ ᱦᱚᱸ ᱠᱷᱮᱞ ᱫᱚ ᱦᱩᱭᱩᱜ ᱜᱮᱭᱟ, ᱢᱮᱱᱠᱷᱟᱱ ᱚᱱᱟ ᱠᱚᱫᱚ ᱩᱱᱟᱹᱜ ᱵᱟᱝ ᱠᱚ ᱪᱚᱨᱪᱟᱭ ᱜᱮᱭᱟ ᱥᱮ ᱪᱚᱨᱪᱟ ᱨᱮ ᱵᱟᱝ ᱦᱮᱡ ᱟᱠᱟᱱ ᱛᱮ ᱩᱱᱟᱹᱜ ᱢᱟᱱᱮ ᱤᱭᱟᱹ ᱠᱚᱨᱮ ᱦᱚᱸ ᱵᱟᱝ ᱧᱮᱞ ᱵᱟᱲᱟ ᱦᱩᱭ ᱟᱠᱟᱱᱟ᱾ ᱛᱚ ᱠᱤᱪᱷᱩ ᱠᱤᱪᱷᱩ ᱤᱭᱟᱹ ᱨᱮ ᱦᱮᱡ ᱵᱟᱲᱟᱜ ᱜᱮᱭᱟ, ᱚᱱᱟ ᱫᱚ ᱚᱥᱤᱠᱟᱹᱨ ᱨᱮᱱᱟᱜ ᱫᱚ ᱵᱟᱹᱱᱩᱜᱼᱟ᱾ ᱛᱚ ᱡᱟᱦᱟᱸ ᱠᱚ ᱵᱮᱥᱤ ᱦᱤᱡᱩᱜ ᱜᱮᱭᱟ ᱥᱮ ᱦᱤᱡᱩᱜ ᱠᱟᱱᱟ, ᱚᱱᱟ ᱠᱚ ᱤᱫᱤ ᱠᱟᱛᱮ ᱟᱞᱳᱪᱚᱱᱟ ᱦᱩᱭᱩᱜ ᱠᱟᱱᱟ᱾ ICC cricket world ᱠᱟᱯ, ᱱᱚᱣᱟ ᱦᱚᱸ ᱯᱩᱨᱩᱥᱟᱜ ᱜᱮ᱾ ᱛᱚ ᱱᱚᱣᱟ ICC ᱟᱱᱛᱚᱨᱡᱟᱛᱤᱠ ᱠᱨᱤᱠᱮᱴ, ᱱᱚᱣᱟ ᱦᱚᱸ ᱢᱤᱫᱴᱟᱝ ᱟᱱᱛᱚᱨᱡᱟᱛᱤᱠ ᱤᱭᱟᱹ ᱜᱮ ᱠᱟᱱᱟ, ᱥᱚᱝᱥᱛᱷᱟᱭ ᱯᱚᱨᱤᱪᱟᱞᱚᱱᱟᱭᱟ ᱠᱨᱤᱠᱮᱴ᱾ ᱱᱚᱣᱟ ᱫᱚ ODI format ᱨᱮᱱᱟᱜ ᱢᱤᱫᱴᱟᱝ ᱠᱷᱮᱞ, ᱠᱨᱤᱠᱮᱴ ᱣᱟᱨᱞᱰ ᱠᱟᱯ ICC᱾ ᱟᱨ ᱱᱚᱣᱟ ᱫᱚ ᱤᱱᱴᱟᱨᱱᱮᱥᱱᱟᱞ ᱠᱨᱤᱠᱮᱴ ᱠᱟᱣᱩᱱᱥᱤᱞ, ᱢᱮᱱᱫᱚ ICC ᱦᱚᱛᱮᱛᱮ ᱢᱟᱱᱮ ᱠᱷᱮᱞ ᱫᱚ ᱥᱟᱯᱲᱟᱜᱼᱟ᱾ ᱟᱨ ᱯᱨᱟᱛᱷᱚᱢᱤᱠ ᱯᱚᱨᱡᱟᱭ ᱠᱷᱚᱱᱟᱜ ᱢᱩᱪᱟᱹᱫ ᱯᱷᱟᱭᱱᱟᱞ ᱯᱚᱨᱡᱚᱱᱛᱚ ᱠᱷᱮᱞ, ᱱᱚᱣᱟ ᱡᱮ ᱡᱟᱦᱟᱸ ᱣᱟᱨᱞᱰ ᱠᱟᱯ ᱦᱩᱭᱩᱜᱼᱟ, ᱱᱚᱣᱟ ᱞᱟᱹᱜᱤᱫ ᱛᱮ ᱢᱟᱱᱮ ᱯᱨᱚᱛᱤ 4 ᱵᱚᱪᱷᱚᱨ ᱚᱱᱛᱚᱨ ᱚᱱᱛᱚᱨ ᱱᱚᱣᱟ ᱫᱚ ᱚᱱᱩᱥᱴᱷᱤᱛᱚᱜᱼᱟ, ᱢᱮᱱᱫᱚ 4 ᱥᱮᱨᱢᱟ ᱪᱷᱟᱲᱟ ᱪᱷᱟᱲᱟ ᱱᱚᱣᱟ ᱦᱚᱸ ᱣᱟᱨᱞᱰ ᱠᱟᱯ ᱦᱩᱭᱩᱜᱼᱟ᱾ ᱛᱚ ᱠᱨᱤᱠᱮᱴ ᱤᱫᱤ ᱠᱟᱛᱮ ᱡᱚᱠᱷᱚᱱ ᱟᱞᱳᱪᱚᱱᱟ ᱦᱩᱭᱩᱜ ᱠᱟᱱᱟ, ᱛᱟᱦᱞᱮ ᱱᱚᱣᱟ ᱨᱮᱱᱟᱜ ᱡᱟᱦᱟᱸ ᱥᱚᱝᱥᱛᱷᱟ, ᱢᱮᱱ ᱥᱚᱝᱥᱛᱷᱟ ᱠᱟᱱᱟ ICC, ᱚᱱᱟ ᱤᱫᱤ ᱠᱟᱛᱮ ᱵᱚᱱ ᱵᱟᱲᱟᱭ ᱞᱮᱜᱮ᱾ ICC ᱨᱮᱱᱟᱜ ᱤᱭᱟᱹ ᱫᱚ ᱠᱟᱱᱟ, ᱡᱮᱢᱚᱱ ᱟᱞᱳᱪᱚᱱᱟ ᱦᱩᱭᱮᱱ ᱜᱮᱭᱟ, ICC ᱨᱮᱱᱟᱜ ᱯᱷᱩᱞ ᱯᱷᱚᱨᱢ ᱫᱚ ᱤᱱᱴᱟᱨᱱᱮᱥᱱᱟᱞ ᱠᱨᱤᱠᱮᱴ ᱠᱟᱣᱩᱱᱥᱤᱞ᱾ ᱟᱨ ᱱᱚᱣᱟ ᱨᱮᱱᱟᱜ ᱥᱚᱫᱚᱨ ᱫᱚᱯᱛᱚᱨ ᱫᱩᱵᱟᱭ, ᱤᱭᱩᱱᱟᱭᱴᱮᱰ ᱟᱢᱤᱨ ᱥᱟᱦᱤ ᱨᱮ, ᱫᱩᱵᱟᱭ ᱨᱮᱭᱟᱜ, ᱢᱟᱱᱮ, ᱟᱨᱚᱵ, ᱢᱟᱱᱮ UAE, ᱢᱮᱱᱫᱚ ᱤᱭᱩᱱᱟᱭᱴᱮᱰ ᱟᱢᱤᱨ ᱥᱟᱦᱤ, ᱟᱨᱚᱵ ᱟᱢᱤᱨ ᱥᱟᱦᱤ, ᱚᱸᱰᱮᱱᱟᱜ ᱟᱨᱠᱤ ᱨᱟᱡᱽᱫᱷᱟᱱᱤ ᱥᱚᱦᱚᱨ ᱫᱩᱵᱟᱭ, ᱚᱱᱟᱜᱮ ᱠᱟᱱᱟ ICC ᱨᱮᱱᱟᱜ ᱥᱚᱫᱚᱨ ᱫᱚᱯᱛᱚᱨ, ᱢᱮᱱᱫᱚ ᱢᱮᱱ ᱦᱮᱰ ᱚᱯᱷᱤᱥ ᱞᱟᱹᱭ ᱜᱟᱱᱚᱜᱼᱟ᱾ ᱟᱨ ᱱᱚᱣᱟ ᱫᱚ ᱵᱮᱨᱮᱫ ᱞᱮᱱᱟ ᱥᱮ ᱥᱛᱷᱟᱯᱚᱱ ᱞᱮᱫᱟ ᱠᱚ ICC 15 ᱡᱩᱱ 1909 ᱥᱟᱞ ᱨᱮ᱾ ᱟᱨ ᱱᱤᱛᱚᱜ ICC ᱨᱮᱱ ᱵᱚᱨᱛᱚᱢᱟᱱ ᱪᱮᱭᱟᱨᱢᱮᱱ ᱡᱟᱦᱟᱸᱭ ᱢᱮᱱᱟᱭᱟ, ᱩᱱᱤ ᱫᱚ ᱦᱩᱭᱩᱜ ᱠᱟᱱᱟ ᱟᱵᱚᱨᱮᱱ ᱜᱮ, ᱟᱵᱚ ᱵᱷᱟᱨᱚᱛᱤᱭᱚ ᱠᱟᱱ ᱜᱮᱭᱟ, ᱢᱮᱱᱫᱚ ᱡᱚᱭ ᱥᱟᱦᱚ᱾ ᱱᱤᱛᱚᱜ ᱟᱵᱚᱨᱮᱱ ᱡᱩᱫᱤ ᱞᱟᱹᱭ ᱜᱟᱱᱚᱜᱼᱟ ᱦᱳᱢ ᱢᱤᱱᱤᱥᱴᱟᱨ, ᱩᱱᱤ ᱨᱮᱱ ᱟᱨᱠᱤ ᱜᱮ ᱯᱩᱛᱨᱚ ᱡᱚᱭ ᱥᱟᱦᱚ᱾ ᱛᱚ ᱡᱟᱭᱦᱳᱠ, ᱡᱟᱦᱟᱸ ICC ᱨᱮᱱᱟᱜ ᱯᱩᱨᱵᱚ ᱧᱩᱛᱩᱢ ᱛᱟᱦᱮᱸ ᱠᱟᱱᱟ, ᱯᱷᱩᱞ ᱱᱮᱢ, ᱢᱟᱱᱮ ᱞᱟᱦᱟ ᱛᱮᱱᱟᱜ ᱧᱩᱛᱩᱢ, ᱢᱟᱨᱮ ᱧᱩᱛᱩᱢ, ᱱᱚᱣᱟ ᱫᱚ ᱠᱟᱱᱟ ᱤᱢᱯᱮᱨᱤᱭᱟᱞ ᱠᱨᱤᱠᱮᱴ ᱠᱚᱱᱯᱷᱟᱨᱮᱱᱥ᱾ ᱱᱚᱣᱟ ᱦᱚᱸ ᱵᱟᱲᱟᱭ ᱫᱚᱦᱚ ᱠᱟᱜ ᱯᱮ, ᱤᱢᱯᱮᱨᱤᱭᱟᱞ ᱠᱨᱤᱠᱮᱴ ᱠᱚᱱᱯᱷᱟᱨᱮᱱᱥ᱾ ᱡᱮ ᱠᱳᱱᱳ ᱥᱚᱢᱚᱭ ᱠᱚᱥᱪᱟᱱ ᱦᱮᱡ ᱫᱟᱲᱮ ᱜᱮᱭᱟ ᱡᱮ ICC ᱡᱟᱦᱟᱸ ᱥᱚᱝᱥᱛᱷᱟ ᱢᱮᱱᱟᱜᱼᱟ, ᱚᱱᱟ ᱨᱮᱱᱟᱜ ᱯᱩᱨᱵᱚ ᱤᱭᱟᱹ ᱪᱮᱫ ᱛᱟᱦᱮᱸ ᱠᱟᱱᱟ, ICC ᱨᱮᱱᱟᱜ ᱯᱩᱨᱵᱚ ᱧᱩᱛᱩᱢ ᱪᱮᱫ ᱛᱟᱦᱮᱸ ᱠᱟᱱᱟ? ᱤᱢᱯᱮᱨᱤᱭᱟᱞ ᱠᱨᱤᱠᱮᱴ ᱠᱚᱱᱯᱷᱟᱨᱮᱱᱥ᱾ ᱛᱟᱭᱚᱢ ᱫᱟᱨᱟᱢ 1909 ᱥᱟᱞ ᱨᱮᱫᱚ ᱤᱱᱴᱟᱨᱱᱮᱥᱱᱟᱞ ᱠᱨᱤᱠᱮᱴ ᱠᱟᱣᱩᱱᱥᱤᱞ ᱠᱮᱫᱟ ᱠᱚ᱾ ᱟᱨ ᱱᱚᱣᱟ ᱠᱨᱤᱠᱮᱴ ᱵᱟᱨᱮ ᱛᱮᱦᱚᱸ ᱠᱟᱹᱴᱤᱡ ᱞᱟᱹᱭ ᱦᱩᱭ ᱞᱮᱱ ᱜᱮ ᱠᱤᱪᱷᱩ ᱠᱤᱪᱷᱩ ᱯᱚᱭᱮᱱᱴ, ᱡᱮ ᱠᱨᱤᱠᱮᱴ ᱨᱮᱦᱚᱸ, ᱠᱨᱤᱠᱮᱴ ᱵᱤᱥᱥᱚᱠᱟᱯ ᱡᱚᱛᱚ ᱠᱷᱚᱱᱟᱜ ᱵᱮᱥᱤ ᱡᱟᱦᱟᱸᱭ ᱫᱚᱞ ᱠᱚ ᱫᱟᱲᱮ ᱠᱟᱱᱟ, ᱟᱨ ᱠᱨᱤᱠᱮᱴ ᱤᱫᱤ ᱠᱟᱛᱮ ᱵᱟᱝ ᱞᱟᱹᱭ ᱦᱩᱭ ᱞᱮᱱᱟ ᱡᱮ ᱯᱨᱚᱛᱷᱚᱢ ᱵᱤᱥᱥᱚᱠᱟᱯ ᱫᱚ, ᱢᱟᱱᱮ ᱠᱨᱤᱠᱮᱴ ᱤᱫᱤ ᱠᱟᱛᱮ 1975 ᱥᱟᱞ ᱠᱷᱚᱱ ᱠᱨᱤᱠᱮᱴ ᱫᱚ ᱮᱛᱚᱦᱚᱵ ᱟᱠᱟᱱᱟ, ᱢᱟᱱᱮ ODI format ᱛᱮ ᱠᱨᱤᱠᱮᱴ 1975 ᱥᱟᱞ ᱠᱷᱚᱱ ᱮᱛᱚᱦᱚᱵ ᱟᱠᱟᱱᱟ᱾ ᱟᱨ ᱴᱷᱤᱠ ᱚᱱᱟ 2 ᱥᱮᱨᱢᱟ ᱞᱟᱦᱟ ᱠᱷᱚᱱ ᱜᱮ ᱢᱚᱦᱤᱞᱟ ᱠᱨᱤᱠᱮᱴ ᱵᱤᱥᱥᱚᱠᱟᱯ ᱦᱚᱸ ᱦᱩᱭ ᱦᱤᱡᱩᱜ ᱠᱟᱱᱟ᱾ ᱢᱮᱱᱠᱷᱟᱱ ᱪᱮᱫ ᱠᱟᱨᱚᱱ ᱛᱮ ᱥᱮ ᱪᱮᱫ ᱦᱚᱛᱮ ᱛᱮ ᱟᱵᱚ ᱵᱟᱵᱚᱱ ᱵᱟᱲᱟᱭᱟ, ᱩᱱᱠᱩᱣᱟᱜ ᱠᱷᱮᱞ ᱠᱷᱚᱱᱟᱜ ᱟᱵᱚ ᱠᱚᱲᱟ ᱜᱤᱫᱽᱨᱟᱹᱣᱟᱜ ᱠᱷᱮᱞ ᱜᱮ ᱵᱮᱥᱤ ᱥᱚᱢᱯᱨᱚᱪᱟᱨᱚᱜᱼᱟ ᱥᱮ ᱵᱮᱥᱤ ᱟᱞᱳᱪᱚᱱᱟᱜᱼᱟ ᱠᱚᱨᱮ ᱟᱨ ᱠᱚᱨᱮ ᱵᱮᱥᱤ ᱚᱱᱟ ᱜᱮᱵᱚᱱ ᱵᱩᱡᱟ᱾ ᱢᱮᱱᱠᱷᱟᱱ ᱢᱚᱦᱤᱞᱟ ᱵᱤᱥᱥᱚᱠᱟᱯ ᱵᱟᱨᱮᱛᱮ ᱡᱩᱫᱤ ᱡᱟᱦᱟᱸᱭ ᱠᱩᱞᱤ ᱦᱩᱭᱩᱜᱼᱟ ᱥᱮ ᱡᱟᱦᱟᱸᱭ ᱴᱷᱮᱱ ᱠᱷᱚᱱ ᱤᱱᱯᱷᱚᱨᱢᱮᱥᱚᱱ ᱦᱟᱛᱟᱣ ᱦᱩᱭᱩᱜᱼᱟ ᱥᱮ ᱡᱟᱦᱟᱸᱭ ᱡᱩᱫᱤ ᱠᱩᱞᱤ ᱦᱩᱭᱩᱜᱼᱟ, ᱩᱱᱤ ᱦᱚᱸ ᱠᱚᱲᱟ ᱜᱤᱫᱽᱨᱟᱹ ᱟᱜ ᱫᱚ ᱢᱮᱱ ᱫᱟᱲᱮᱭᱟᱜᱼᱟ ᱥᱮ ᱞᱟᱹᱭ ᱫᱟᱲᱮᱭᱟᱜᱼᱟ, ᱢᱚᱦᱤᱞᱟ ᱠᱚᱣᱟᱜ ᱫᱚ ᱵᱟᱭ ᱞᱟᱹᱭ ᱫᱟᱲᱮᱭᱟᱜᱼᱟ᱾ ᱛᱚ ᱚᱛᱷᱚᱪᱚ ᱩᱱᱠᱩ ᱠᱷᱚᱱᱟᱜ 2 ᱥᱮᱨᱢᱟ ᱞᱟᱦᱟ ᱠᱷᱚᱱ ᱢᱚᱦᱤᱞᱟ ᱵᱤᱥᱥᱚᱠᱟᱯ ᱦᱚᱸ ᱦᱩᱭᱩᱜ ᱠᱟᱱᱟ, ᱠᱨᱤᱠᱮᱴ ᱵᱤᱥᱥᱚᱠᱟᱯ᱾ ᱛᱚ ᱚᱱᱟ ᱨᱮᱱᱟᱜ ᱠᱳᱱᱳ ᱠᱨᱮᱰᱤᱴ ᱫᱚ ᱵᱟᱹᱱᱩᱜᱼᱟ ᱱᱩᱠᱩ ᱠᱚᱣᱟᱜ᱾ ᱛᱚ ᱡᱟᱭᱦᱳᱠ, ᱚᱱᱟ ᱫᱚ ᱟᱞᱳᱪᱚᱱᱟ ᱵᱤᱥᱚᱭ ᱫᱚ ᱵᱟᱝ ᱠᱟᱱᱟ᱾ ᱛᱟᱨ ᱢᱚᱫᱽᱫᱷᱮ ᱞᱟᱹᱭ ᱦᱩᱭᱩᱜ ᱠᱟᱱᱟ ᱡᱮ 1973 ᱨᱮ ᱦᱩᱭ ᱞᱮᱱᱟ ᱢᱚᱦᱤᱞᱟ ᱠᱨᱤᱠᱮᱴ ᱵᱤᱥᱥᱚᱠᱟᱯ, ᱟᱨ 1975 ᱥᱟᱞ ᱠᱷᱚᱱ ᱢᱟᱱᱮ ᱯᱩᱨᱩᱥ ᱠᱚᱣᱟᱜ ᱫᱚ ᱦᱩᱭᱩᱜ ᱠᱟᱱᱟ ᱟᱨᱠᱤ ᱵᱤᱥᱥᱚᱠᱟᱯ᱾ ᱩᱱ ᱠᱷᱚᱱᱟᱜ ᱠᱨᱤᱠᱮᱴ ᱵᱤᱥᱥᱚᱠᱟᱯ ᱱᱤᱛᱚᱜ ᱫᱷᱟᱹᱵᱤᱡ 2025 ᱫᱷᱟᱹᱵᱤᱡ ᱟᱞᱳᱪᱚᱱᱟ ᱞᱮᱠᱷᱟᱱ ᱡᱮ ᱡᱚᱛᱚ ᱠᱷᱚᱱᱟᱜ ᱵᱮᱥᱤ ᱠᱨᱤᱠᱮᱴ ᱵᱤᱥᱥᱚᱠᱟᱯ ᱫᱚᱠᱚ ᱫᱟᱲᱮ ᱠᱟᱱᱟ ᱚᱥᱴᱨᱮᱞᱤᱭᱟ᱾ ᱚᱥᱴᱨᱮᱞᱤᱭᱟ ᱱᱤᱛ ᱫᱷᱟᱹᱵᱤᱡ ᱛᱮ, ᱢᱟᱱᱮ 1975 ᱠᱷᱚᱱᱟᱜ 2023 ᱫᱷᱟᱹᱵᱤᱡ ᱪᱷᱚ ᱵᱟᱨ ᱠᱚ ᱫᱟᱲᱮ ᱠᱟᱱᱟ᱾ ᱯᱨᱚᱛᱷᱚᱢ ᱫᱚ ᱦᱩᱭᱩᱜ ᱠᱟᱱᱟ 1987 ᱨᱮ, 1999 ᱨᱮ, 2003 ᱨᱮ, 2007 ᱨᱮ, 2015 ᱨᱮ, 2003 ᱨᱮ᱾ ᱛᱟᱦᱞᱮ 1987, 99, 2003, 7, 2015, 23, ᱱᱚᱣᱟ ᱠᱚ ᱪᱷᱚ ᱥᱮᱨᱢᱟ, ᱢᱟᱱᱮ ᱪᱷᱚᱴᱤ ᱵᱟᱨ ᱠᱨᱤᱠᱮᱴ ᱨᱮ ᱚᱥᱴᱨᱮᱞᱤᱭᱟ ᱠᱚ ᱡᱤᱛᱟᱹᱣ ᱠᱟᱱᱟ ᱥᱮ ᱪᱟᱢᱯᱤᱭᱟᱱ ᱠᱟᱱᱟ ᱠᱚ᱾ ᱟᱨ ᱵᱟᱨ ᱫᱷᱟᱣ ᱠᱟᱛᱮ ᱠᱚ ᱫᱟᱲᱮ ᱠᱟᱱᱟ ᱳᱭᱮᱥᱴ ᱤᱱᱰᱤᱡᱽ ᱟᱨ ᱵᱷᱟᱨᱚᱛ᱾ ᱳᱭᱮᱥᱴ ᱤᱱᱰᱤᱡᱽ ᱯᱳᱭᱞᱳ ᱡᱟᱦᱟᱸ ᱤᱭᱟᱹ ᱦᱩᱭ ᱞᱮᱱᱟ, ᱯᱳᱭᱞᱳ ᱮᱰᱤᱥᱚᱱ ᱛᱮ ᱡᱟᱦᱟᱸ ᱠᱷᱮᱞ ᱦᱩᱭ ᱞᱮᱱᱟ ᱵᱤᱥᱥᱚᱠᱟᱯ 1975, 1979, ᱚᱱᱟ ᱠᱤᱱ ᱥᱮᱨᱢᱟ ᱜᱮ, ᱯᱳᱭᱞᱳ ᱵᱟᱨ ᱥᱮᱨᱢᱟ ᱜᱮ ᱳᱭᱮᱥᱴ ᱤᱱᱰᱤᱡᱽ ᱫᱚ ᱢᱟᱱᱮ ᱤᱭᱟᱹ ᱫᱚ ᱪᱟᱢᱯᱤᱭᱟᱱ ᱠᱟᱱᱟ ᱠᱚ᱾ ᱟᱨ ᱟᱵᱚ ᱵᱷᱟᱨᱚᱛ ᱫᱚ 1983 ᱟᱨ 2011, 1983 ᱨᱮ ᱟᱨ 2011 ᱨᱮ ᱟᱵᱚ ᱵᱷᱟᱨᱚᱛ ᱪᱟᱢᱯᱤᱭᱟᱱ ᱠᱟᱱᱟ᱾ ᱟᱨ ᱢᱤᱫ ᱫᱷᱟᱣ ᱠᱟᱛᱮ ᱠᱚ ᱪᱟᱢᱯᱤᱭᱟᱱ ᱟᱠᱟᱱᱟ ᱯᱟᱠᱤᱥᱛᱟᱱ ᱫᱚᱞ 1992 ᱥᱟᱞ ᱨᱮ, ᱥᱨᱤᱞᱚᱝᱠᱟ 1996 ᱨᱮ, ᱟᱨ ᱤᱝᱞᱮᱱᱰ 2015 ᱨᱮ᱾ ᱛᱚ ᱡᱟᱭᱦᱳᱠ, ᱱᱚᱣᱟ ᱦᱚᱸ ᱚᱱᱠᱟ ᱞᱮᱠᱟᱜᱮ ᱡᱟᱦᱟᱸ ᱞᱮᱠᱟ ᱯᱷᱩᱴᱵᱚᱞ ᱯᱳᱭᱞᱳ ᱟᱨ ᱢᱩᱪᱟᱹᱫ, ᱯᱳᱭᱞᱳ ᱫᱚᱵᱚᱱ ᱧᱮᱞᱟ, ᱯᱳᱭᱞᱳ ᱡᱚᱠᱷᱚᱱ ᱮᱛᱚᱦᱚᱵ ᱞᱮᱱᱟ, ᱩᱱ ᱚᱠᱛᱚ ᱚᱠᱚᱭ ᱠᱚ ᱫᱟᱲᱮ ᱞᱮᱱᱟ, ᱱᱚᱣᱟ ᱫᱚ ᱥᱴᱮᱴᱤᱠ ᱡᱤᱠᱮ ᱞᱮᱠᱟ ᱠᱚᱥᱪᱮᱱ᱾ ᱟᱨ ᱢᱩᱪᱟᱹᱫ ᱡᱟᱦᱟᱸ ᱤᱭᱟᱹ ᱠᱚ ᱦᱩᱭᱩᱜᱼᱟ, ᱠᱷᱮᱞ, ᱚᱱᱟ ᱠᱚ ᱞᱟᱹᱭ ᱜᱟᱱᱚᱜᱼᱟ ᱠᱟᱨᱮᱱᱴ ᱮᱯᱷᱮᱭᱟᱨ ᱞᱮᱠᱟᱛᱮ᱾ ᱡᱮᱠᱳᱱᱳ ᱯᱚᱨᱤᱠᱠᱷᱟ ᱨᱮ ᱦᱮᱡ ᱨᱮᱱᱟᱜ ᱥᱚᱢᱵᱷᱚᱵᱚᱱᱟ ᱵᱮᱥᱤ ᱛᱟᱦᱮᱱᱟ᱾ ᱟᱨ ᱚᱱᱟ ᱛᱟᱞᱟᱢᱟᱞᱟ ᱨᱮ ᱡᱩᱫᱤ ᱛᱟᱦᱮᱱᱟ ᱠᱳᱱᱳ ᱮᱠᱥᱮᱯᱥᱚᱱᱟᱞ ᱜᱷᱚᱴᱚᱱᱟ, ᱛᱚ ᱚᱱᱟ ᱠᱚᱦᱚᱸ ᱦᱤᱡᱩᱜ ᱜᱮᱭᱟ᱾ ᱠᱤᱝᱵᱟ ᱟᱵᱚᱨᱮᱱ ᱡᱩᱫᱤ ᱵᱷᱟᱨᱚᱛᱤᱭᱚ ᱠᱳᱱᱳ ᱤᱭᱟᱹ ᱠᱚ ᱛᱟᱦᱮᱱᱟ, ᱚᱱᱟ ᱠᱚ ᱠᱚᱥᱪᱮᱱᱥ ᱦᱮᱡ ᱨᱮᱱᱟᱜ ᱥᱚᱢᱵᱷᱚᱵᱚᱱᱟ ᱠᱷᱩᱵ ᱵᱮᱥᱤ ᱛᱟᱦᱮᱱᱟ᱾ ᱛᱚ ᱚᱱᱠᱟ ᱞᱮᱠᱟᱜᱮ 1975 ᱥᱟᱞ ᱨᱮ ᱡᱚᱠᱷᱚᱱ ᱵᱤᱥᱥᱚᱠᱟᱯ ᱦᱩᱭ ᱞᱮᱱᱟ, ᱩᱱ ᱥᱚᱢᱚᱭ ᱫᱚ ᱱᱚᱣᱟ ᱵᱤᱥᱥᱚᱠᱟᱯ ᱧᱩᱛᱩᱢ ᱛᱮᱫᱚ ᱵᱟᱝ ᱵᱟᱲᱟᱭᱚᱜ ᱠᱟᱱ ᱛᱟᱦᱮᱸᱫ᱾ ᱩᱱ ᱫᱚ ᱱᱚᱣᱟ ᱫᱚ ᱯᱨᱩᱰᱮᱱᱥᱤᱭᱟᱞ ᱠᱟᱯ ᱧᱩᱛᱩᱢ ᱛᱮ ᱟᱨᱠᱤ ᱵᱮᱥᱤ ᱪᱷᱟᱹᱴᱭᱟᱹᱨᱚᱜ ᱠᱟᱱ ᱛᱟᱦᱮᱸᱫ, ᱯᱨᱩᱰᱮᱱᱥᱤᱭᱟᱞ ᱠᱟᱯ᱾ ᱟᱨ ᱩᱱ ᱚᱠᱛᱚ ᱡᱟᱦᱟᱸᱭ ᱠᱚ ᱫᱟᱲᱮ ᱠᱟᱱᱟ ᱯᱳᱭᱞᱳ ᱵᱤᱥᱥᱚᱠᱟᱯ, ᱳᱭᱮᱥᱴ ᱤᱱᱰᱤᱡᱽ, ᱚᱥᱴᱨᱮᱞᱤᱭᱟ ᱦᱟᱨᱟᱣ ᱠᱟᱛᱮ ᱳᱭᱮᱥᱴ ᱤᱱᱰᱤᱡᱽ ᱠᱚ ᱫᱟᱲᱮ ᱠᱟᱱᱟ᱾ ᱤᱱᱟᱹ ᱛᱟᱭᱚᱢ 1979 ᱥᱟᱞ ᱨᱮᱦᱚᱸ ᱯᱷᱟᱥᱴ ᱥᱮᱠᱮᱱᱰ ᱵᱟᱨ ᱫᱷᱟᱣ ᱜᱮ ᱳᱭᱮᱥᱴ ᱤᱱᱰᱤᱡᱽ ᱜᱮᱠᱚ ᱫᱟᱲᱮ ᱠᱟᱱᱟ, ᱠᱤᱱᱛᱩ 1979 ᱥᱟᱞ ᱨᱮᱫᱚ ᱤᱝᱞᱮᱱᱰ ᱦᱟᱨᱟᱣ ᱠᱟᱛᱮ ᱳᱭᱮᱥᱴ ᱤᱱᱰᱤᱡᱽ ᱠᱚ ᱪᱟᱢᱯᱤᱭᱟᱱᱚᱜ ᱠᱟᱱᱟ᱾ ᱟᱨ ᱴᱷᱤᱠ ᱚᱱᱟ 79 ᱯᱚᱨᱮ ᱵᱚᱪᱷᱚᱨ ᱜᱮ, ᱢᱟᱱᱮ 1983 ᱵᱚᱪᱷᱚᱨ ᱨᱮ ᱟᱵᱚ ᱵᱷᱟᱨᱚᱛ ᱠᱚ ᱪᱟᱢᱯᱤᱭᱟᱱᱚᱜ ᱠᱟᱱᱟ, ᱢᱟᱱᱮ ᱛᱨᱤᱛᱤᱭᱚ ᱤᱭᱟᱹ ᱨᱮᱫᱚ᱾ ᱱᱚᱣᱟ ᱦᱚᱸ ᱫᱤᱥᱟᱹ ᱫᱚᱦᱚ ᱠᱟᱜ ᱯᱮ, ᱚᱱᱟᱛᱮ ᱛᱟᱞᱟ ᱨᱮᱱᱟᱜ ᱫᱤᱥᱟᱹ ᱫᱚᱧ ᱢᱮᱛᱟ ᱯᱮ ᱠᱟᱱᱟ ᱡᱮ ᱡᱮᱦᱮᱛᱩ ᱵᱷᱟᱨᱚᱛ ᱪᱟᱢᱯᱤᱭᱟᱱ ᱠᱟᱱᱟ ᱠᱚ ᱟᱨ ᱟᱵᱚ ᱵᱷᱟᱨᱚᱛᱤᱭᱚ ᱯᱚᱨᱤᱠᱠᱷᱟ ᱵᱚᱱ ᱮᱢ ᱮᱫᱟ, ᱛᱟᱦᱞᱮ ᱚᱱᱟ ᱠᱚ ᱠᱷᱚᱱ ᱡᱮ ᱵᱷᱟᱨᱚᱛ ᱛᱤᱥ ᱠᱚ ᱪᱟᱢᱯᱤᱭᱟᱱ ᱠᱟᱱᱟ, 1983 ᱥᱟᱞ ᱨᱮ᱾ ᱱᱚᱣᱟ ᱫᱚ ᱜᱮᱭᱟᱱ ᱨᱮ ᱛᱟᱦᱮᱱ ᱢᱟ, ᱥᱮ ᱱᱚᱣᱟ ᱫᱚ ᱵᱟᱲᱟᱭ ᱫᱚᱦᱚ ᱠᱟᱜ ᱢᱟᱵᱚᱱ, ᱥᱴᱮᱴᱤᱠ ᱡᱤᱠᱮ ᱞᱮᱠᱟᱛᱮ ᱱᱚᱣᱟ ᱠᱚᱥᱪᱮᱱ ᱦᱮᱡ ᱫᱟᱲᱮᱭᱟᱜᱼᱟ᱾ ᱵᱷᱟᱨᱚᱛᱤᱭᱚ ᱠᱨᱤᱠᱮᱴ ᱴᱤᱢ ᱳᱰᱤᱟᱭ 1983 ᱥᱟᱞ ᱨᱮ ᱵᱤᱥᱥᱚᱠᱟᱯ ᱠᱚ ᱫᱟᱲᱮ ᱟᱠᱟᱱᱟ᱾ ᱴᱷᱤᱠ ᱟᱪᱷᱮ, ᱤᱱᱟᱹ ᱛᱟᱭᱚᱢ 2023 ᱠᱨᱤᱠᱮᱴ ᱵᱤᱥᱥᱚᱠᱟᱯ ᱤᱫᱤ ᱠᱟᱛᱮ ᱠᱟᱹᱴᱤᱡ ᱥᱚᱝᱠᱷᱤᱯᱛᱚ ᱵᱚᱱ ᱟᱞᱳᱪᱚᱱᱟ ᱞᱮᱜᱮ᱾ ᱱᱚᱣᱟ 2023 ᱨᱮᱱᱟᱜ ᱡᱟᱦᱟᱸ ᱵᱤᱥᱥᱚᱠᱟᱯ ᱦᱩᱭ ᱯᱟᱨᱚᱢᱮᱱᱟ, ᱚᱱᱟ ᱫᱚ ᱟᱭᱳᱡᱚᱠ ᱞᱮᱠᱟᱛᱮ ᱛᱟᱦᱮᱸ ᱠᱟᱱᱟ ᱟᱵᱚ ᱵᱷᱟᱨᱚᱛ ᱨᱮᱱ ᱜᱮ, ᱵᱷᱟᱨᱚᱛ ᱥᱚᱨᱠᱟᱨᱮ ᱟᱭᱳᱡᱚᱱ ᱞᱮᱫᱟ᱾ ᱟᱨ ᱱᱚᱣᱟ ᱡᱟᱦᱟᱸ 2023 ᱨᱮᱱᱟᱜ ᱵᱤᱥᱥᱚᱠᱟᱯ, ᱱᱚᱣᱟ ᱫᱚ 13 ᱛᱚᱢᱚ ᱵᱤᱥᱥᱚᱠᱟᱯ ᱞᱮᱠᱟᱛᱮ ᱟᱨᱠᱤ ᱦᱤᱥᱟᱹᱵᱚᱜ ᱠᱟᱱᱟ᱾ 13ᱛᱚᱢᱚ ᱵᱤᱥᱥᱚᱠᱟᱯ ᱨᱮ ᱯᱟᱲᱟᱣ ᱠᱟᱱᱟ, ᱠᱨᱤᱠᱮᱴ ᱵᱤᱥᱥᱚᱠᱟᱯ᱾ ᱱᱚᱰᱮ ᱢᱤᱥᱴᱮᱠ ᱠᱟᱱᱟ, ᱩᱫᱽᱵᱳᱫᱚᱱᱤ ᱢᱮᱪ ᱛᱤᱥ ᱦᱩᱭᱩᱜᱼᱟ ᱦᱟᱸᱜ? ᱟᱯᱟᱱ ᱟᱹᱯᱤᱱ ᱱᱚᱣᱟ ᱥᱟᱨᱪ ᱠᱟᱛᱮ ᱚᱞ ᱠᱟᱛᱟ ᱵᱚᱱ ᱯᱮ ᱡᱮ ᱯᱷᱟᱭᱱᱟᱞ ᱢᱮᱪ, ᱩᱫᱽᱵᱳᱫᱚᱱᱤ ᱢᱮᱪ ᱫᱚ ᱡᱟᱦᱟᱸ ᱛᱤᱥ ᱦᱩᱭ ᱞᱮᱱᱟ, ᱟᱵᱚ ᱵᱷᱟᱨᱚᱛᱤᱭᱚ ᱤᱭᱟᱹ ᱨᱮᱜᱮ ᱦᱩᱭ ᱞᱮᱱᱟ ᱥᱚᱢᱵᱷᱚᱵᱚᱛᱚ᱾ ᱱᱚᱣᱟ ᱫᱚ ᱱᱚᱨᱮᱱᱫᱨᱚ ᱢᱳᱫᱤ ᱥᱴᱮᱰᱤᱭᱟᱢ ᱨᱮᱜᱮ ᱦᱩᱭ ᱞᱮᱱᱟ᱾ ᱤᱧᱟᱹᱜ ᱦᱚᱸ ᱱᱤᱛᱚᱜ ᱫᱤᱥᱟᱹ ᱵᱟᱝ ᱦᱤᱡᱩᱜ ᱠᱟᱱᱟ᱾ ᱛᱚ ᱚᱸᱰᱮ ᱥᱠᱤᱯ ᱠᱟᱜ ᱯᱮ, ᱟᱯᱮ ᱜᱩᱜᱩᱞ ᱵᱟ ᱤᱭᱟᱹ ᱠᱚᱨᱮ ᱥᱟᱨᱪ ᱠᱟᱛᱮ ᱚᱞ ᱠᱟᱜ ᱯᱮ ᱩᱫᱽᱵᱳᱫᱚᱱᱤ ᱢᱮᱪ᱾ ᱟᱨ ᱯᱷᱟᱭᱱᱟᱞ ᱠᱷᱮᱞᱟ ᱫᱚ ᱦᱩᱭ ᱞᱮᱱᱟ ᱱᱚᱰᱮ ᱦᱚᱸ, ᱢᱟᱱᱮ ᱱᱚᱨᱮᱱᱫᱨᱚ ᱢᱳᱫᱤ ᱥᱴᱮᱰᱤᱭᱟᱢ ᱨᱮᱜᱮ, ᱟᱦᱢᱮᱫᱟᱵᱟᱫᱽ ᱨᱮᱱᱟᱜ ᱱᱚᱨᱮᱱᱫᱨᱚ ᱢᱳᱫᱤ ᱥᱴᱮᱰᱤᱭᱟᱢ ᱨᱮ ᱯᱷᱟᱭᱱᱟᱞ ᱠᱷᱮᱞ ᱫᱚ ᱦᱩᱭ ᱞᱮᱱᱟ᱾ ᱱᱚᱣᱟ ᱨᱮᱭᱟᱜ ᱢᱮᱥᱠᱚᱴ ᱡᱟᱦᱟᱸ ᱠᱟᱱᱟ, ᱢᱟᱱᱮ ᱳᱰᱤᱟᱭ ᱵᱤᱥᱥᱚᱠᱟᱯ ᱨᱮᱱᱟᱜ, ᱠᱨᱤᱠᱮᱴ ᱣᱟᱨᱞᱰ ᱠᱟᱯ ᱨᱮᱱᱟᱜ ᱢᱮᱥᱠᱚᱴ ᱛᱟᱦᱮᱸ ᱠᱟᱱᱟ ᱵᱞᱮᱡᱽ ᱮᱱᱰ ᱴᱚᱝ᱾ ᱵᱞᱮᱡᱽ ᱮᱱᱰ ᱴᱚᱝ ᱧᱩᱛᱩᱢ ᱛᱮ ᱢᱟᱥᱠᱚᱴ ᱫᱚ᱾ ᱟᱨ ᱱᱚᱣᱟ ᱨᱮᱱᱟᱜ ᱛᱷᱤᱢ ᱥᱚᱝ ᱡᱟᱦᱟᱸ ᱠᱟᱱᱟ, ᱛᱷᱤᱢ ᱥᱚᱝ ᱫᱚ ᱦᱩᱭᱩᱜ ᱠᱟᱱᱟ ᱫᱤᱞ ᱡᱟᱥᱟᱱ ᱵᱚᱞᱮ᱾ ᱫᱤᱞ ᱡᱟᱥᱟᱱ ᱵᱚᱞᱮ 2023 ᱠᱨᱤᱠᱮᱴ ᱵᱤᱥᱥᱚᱠᱟᱯ ᱨᱮᱱᱟᱜ ᱛᱷᱤᱢ ᱥᱚᱝ ᱛᱟᱦᱮᱸ ᱠᱟᱱᱟ᱾ ᱟᱨ ᱡᱮᱦᱮᱛᱩ ᱟᱵᱚ ᱤᱭᱟᱹ ᱨᱮᱜᱮ ᱦᱩᱭ ᱠᱟᱱᱟ, ᱮᱱᱛᱮ ᱨᱮᱦᱚᱸ ᱵᱨᱟᱱᱰ ᱮᱢᱵᱟᱥᱮᱰᱟᱨ ᱞᱮᱠᱟᱛᱮ ᱛᱟᱦᱮᱸ ᱠᱟᱱᱟᱭ ᱥᱟᱦᱨᱩᱠ ᱠᱷᱟᱱ, ᱟᱨ ᱜᱞᱳᱵᱟᱞ ᱵᱨᱟᱱᱰ ᱮᱢᱵᱟᱥᱮᱰᱟᱨ ᱞᱮᱠᱟᱛᱮ ᱛᱟᱦᱮᱸ ᱠᱟᱱᱟᱭ ᱥᱚᱪᱤᱱ ᱴᱮᱱᱰᱩᱞᱠᱟᱨ᱾ 2023 ᱠᱨᱤᱠᱮᱴ ᱵᱤᱥᱥᱚᱠᱟᱯ ᱨᱮ ᱡᱟᱦᱟᱸ ᱡᱟᱦᱟᱸ ᱯᱨᱟᱭᱤᱡᱽ ᱵᱟ ᱤᱭᱟᱹ ᱠᱟᱱᱟ ᱠᱚ, ᱪᱟᱢᱯᱤᱭᱟᱱ ᱠᱟᱱᱟ ᱠᱚ, ᱩᱱᱠᱩ ᱠᱚ ᱢᱩᱫᱽᱨᱮ ᱪᱟᱢᱯᱤᱭᱟᱱ ᱫᱚ ᱚᱥᱴᱨᱮᱞᱤᱭᱟ, ᱪᱟᱢᱯᱤᱭᱟᱱ ᱠᱟᱱᱟ ᱠᱚ ᱚᱥᱴᱨᱮᱞᱤᱭᱟ ᱟᱨ ᱨᱟᱱᱟᱨᱥ ᱟᱯ ᱠᱟᱱᱟ ᱠᱚ ᱵᱷᱟᱨᱚᱛ᱾ ᱥᱮᱢᱤᱯᱷᱟᱭᱱᱟᱞ ᱨᱮ ᱚᱠᱚᱭ ᱠᱤᱱ ᱴᱤᱢ ᱫᱟᱲᱮ ᱠᱟᱱᱟ ᱠᱤᱱ, ᱚᱱᱟ ᱫᱚ ᱦᱩᱭᱩᱜ ᱠᱟᱱᱟ ᱱᱤᱣᱡᱤᱞᱮᱱᱰ ᱟᱨ ᱫᱚᱠᱠᱷᱤᱱ ᱟᱯᱷᱨᱤᱠᱟ᱾ ᱛᱚ ᱪᱟᱢᱯᱤᱭᱟᱱ ᱴᱤᱢ ᱡᱟᱦᱟᱸ ᱛᱤᱱᱟᱹᱜ ᱯᱩᱨᱚᱥᱠᱟᱨ ᱢᱩᱞᱞᱚ ᱠᱚ ᱧᱟᱢ ᱟᱠᱟᱫᱟ, ᱟᱵᱚ ᱚᱥᱴᱨᱮᱞᱤᱭᱟ ᱠᱚ ᱧᱟᱢ ᱟᱠᱟᱫᱟ 4 ᱢᱤᱞᱤᱭᱚᱱ USD, ᱢᱮᱱᱫᱚ ᱵᱷᱟᱨᱚᱛᱤᱭᱚ ᱴᱟᱠᱟ ᱛᱮ ᱦᱩᱭᱩᱜᱼᱟ 33 ᱠᱳᱴᱤ ᱯᱨᱟᱭ᱾ ᱟᱨ ᱟᱵᱚ ᱵᱷᱟᱨᱚᱛᱤᱭᱚ ᱫᱚᱠᱚ ᱧᱟᱢ ᱟᱠᱟᱫᱟ 2 ᱢᱤᱞᱤᱭᱚᱱ USD, ᱢᱮᱱᱫᱚ ᱯᱨᱟᱭ 16 ᱠᱳᱴᱤ ᱴᱟᱠᱟ᱾ ᱛᱟᱦᱚᱞᱮ ᱵᱩᱡᱷᱟᱹᱣ ᱫᱟᱲᱮᱭᱟᱜ ᱠᱟᱱ ᱜᱮᱭᱟ ᱯᱮ ᱯᱷᱩᱴᱵᱚᱞ ᱟᱨ ᱠᱨᱤᱠᱮᱴ ᱨᱮᱱᱟᱜ ᱡᱚᱱᱚᱯᱨᱤᱭᱚᱛᱟ ᱛᱤᱱᱟᱹᱜ ᱟᱠᱟᱥ ᱯᱟᱛᱟᱞ ᱯᱟᱨᱛᱷᱚᱠᱠᱚ᱾ ᱱᱚᱣᱟ ᱴᱟᱠᱟ ᱨᱮᱱᱟᱜ ᱚᱝᱠᱚ ᱯᱮ ᱧᱮᱞ ᱞᱮᱠᱷᱟᱱ ᱯᱮ ᱵᱩᱡᱽ ᱫᱟᱲᱮᱭᱟᱜᱼᱟ᱾ ᱟᱨ ᱥᱮᱢᱤᱯᱷᱟᱭᱱᱟᱞ ᱨᱮ ᱡᱟᱦᱟᱸ ᱠᱤᱱ ᱧᱟᱢᱟ, ᱩᱱᱠᱤᱱ ᱫᱚᱠᱤᱱ ᱧᱟᱢᱟ ᱟᱵᱚ ᱵᱷᱟᱨᱚᱛᱤᱭᱚ ᱴᱟᱠᱟ ᱛᱮ 6.5 ᱠᱳᱴᱤ ᱴᱟᱠᱟ ᱠᱟᱛᱮ ᱠᱨᱤᱠᱮᱴ ᱵᱤᱥᱥᱚᱠᱟᱯ᱾ ᱟᱨ ᱠᱨᱤᱠᱮᱴ ᱨᱮᱱᱟᱜ ᱤᱭᱟᱹᱨᱮ ᱠᱤᱪᱷᱩ ᱠᱤᱪᱷᱩ ᱡᱤᱱᱤᱥ ᱵᱟᱲᱟᱭ ᱦᱩᱭᱩᱜᱼᱟ, ᱡᱮ ᱯᱷᱟᱭᱱᱟᱞ ᱨᱮ ᱢᱮᱱ ᱚᱯᱷ the match ᱡᱟᱦᱟᱸᱭ ᱦᱩᱭ ᱞᱮᱱᱟ, ᱩᱱᱤ ᱫᱚ ᱚᱠᱚᱭ ᱠᱟᱱᱟᱭ? Travis head. Man of the series ᱡᱟᱦᱟᱸᱭ ᱛᱟᱦᱮᱸ ᱠᱟᱱᱟ, ᱥᱤᱨᱤᱡ ᱮ ᱧᱟᱢ ᱟᱠᱟᱫᱟ, ᱩᱱᱤ ᱫᱚ ᱦᱩᱭᱩᱜ ᱠᱟᱱᱟ ᱵᱤᱨᱟᱴ ᱠᱳᱦᱞᱤ, 765 ᱨᱟᱱ᱾ ᱟᱨ ᱥᱚᱨᱵᱚᱪᱪᱚ ᱩᱭᱠᱮᱴ ᱥᱤᱠᱟᱨᱤ, ᱢᱮᱱᱫᱚ ᱡᱚᱛᱚ ᱠᱷᱚᱱᱟᱜ ᱵᱮᱥᱤ ᱡᱟᱦᱟᱸᱭ ᱩᱭᱠᱮᱴ ᱮ ᱧᱟᱢ ᱟᱠᱟᱫᱟ, ᱩᱱᱤ ᱫᱚ ᱟᱵᱚ ᱵᱷᱟᱨᱚᱛᱤᱭᱚ ᱜᱮ ᱢᱚᱦᱚᱢᱢᱚᱫ ᱥᱟᱢᱤ, 24ᱴᱤ ᱩᱭᱠᱮᱴ ᱠᱟᱛᱮ᱾ ᱛᱚ 2023 ᱠᱨᱤᱠᱮᱴ ᱵᱤᱥᱥᱚᱠᱟᱯ ᱤᱫᱤ ᱠᱟᱛᱮ ᱢᱤᱫ ᱡᱷᱚᱞᱚᱠ ᱛᱮ ᱫᱤᱥᱟᱹ ᱫᱚᱦᱚ ᱠᱟᱜ ᱦᱩᱭᱩᱜᱼᱟ ᱡᱮ ᱱᱚᱣᱟ ᱟᱭᱳᱡᱚᱠ ᱫᱮᱥ ᱞᱮᱠᱟᱛᱮ ᱫᱚ ᱵᱷᱟᱨᱚᱛ ᱠᱚ ᱛᱟᱦᱮᱸ ᱠᱟᱱᱟ᱾ ᱠᱚᱛᱚ ᱡᱟᱦᱟᱸ ᱛᱤᱱᱟᱹᱜ ᱛᱚᱢᱚ ᱛᱟᱦᱮᱸ ᱠᱟᱱᱟ, ᱮᱰᱤᱥᱚᱱ ᱛᱟᱦᱮᱸ ᱠᱟᱱᱟ, ᱚᱱᱟ ᱫᱚ ᱦᱩᱭᱩᱜ ᱠᱟᱱᱟ 10ᱛᱚᱢᱚ᱾ ᱯᱳᱭᱞᱳ ᱩᱫᱽᱵᱳᱫᱚᱱᱤ ᱢᱮᱪ, ᱚᱱᱟ ᱵᱟᱲᱟᱭ ᱦᱩᱭᱩᱜᱼᱟ᱾ ᱚᱱᱟ ᱥᱟᱶ ᱥᱟᱶᱛᱮ ᱢᱩᱪᱟᱹᱫ ᱡᱟᱦᱟᱸ ᱨᱮ ᱦᱩᱭᱩᱜ ᱠᱟᱱᱟ ᱠᱷᱮᱞ, ᱢᱟᱱᱮ ᱚᱱᱟ ᱵᱟᱲᱟᱭ ᱠᱟᱜ ᱦᱩᱭᱩᱜᱼᱟ, ᱢᱮᱱᱫᱚ ᱱᱚᱨᱮᱱᱫᱨᱚ ᱢᱳᱫᱤ ᱥᱴᱮᱰᱤᱭᱟᱢ ᱟᱦᱢᱮᱫᱟᱵᱟᱫᱽ ᱨᱮ ᱦᱩᱭ ᱞᱮᱱᱟ᱾ ᱢᱮᱥᱠᱚᱴ ᱛᱟᱦᱮᱱ ᱠᱷᱟᱱ ᱢᱮᱥᱠᱚᱴ ᱦᱚᱸ ᱫᱤᱥᱟᱹᱭ ᱦᱩᱭᱩᱜᱼᱟ ᱡᱮ ᱵᱞᱮᱡᱽ ᱮᱱᱰ ᱴᱚᱝ 2023 ᱨᱮᱱᱟᱜ ᱡᱟᱦᱟᱸ ᱢᱮᱥᱠᱚᱴ, ᱛᱷᱤᱢ ᱥᱚᱝ ᱠᱚ ᱡᱩᱫᱤ ᱠᱚ ᱠᱚᱨᱟᱣᱟ, ᱛᱷᱤᱢ ᱥᱚᱝ ᱦᱚᱸ ᱫᱤᱥᱟᱹ ᱫᱚᱦᱚᱭ ᱦᱩᱭᱩᱜᱼᱟ᱾ ᱱᱚᱣᱟ ᱠᱚᱫᱚ ᱡᱚᱛᱚ ᱜᱮ ᱫᱤᱥᱟᱹ ᱨᱮᱱᱟᱜ ᱯᱟᱨᱴ ᱠᱟᱱᱟ, ᱢᱟᱱᱮ ᱠᱟᱹᱴᱤᱡ ᱫᱚ ᱢᱟᱱᱮ ᱨᱤᱵᱷᱟᱭᱤᱡᱽ ᱞᱟᱜᱟᱜᱼᱟ ᱯᱚᱨᱤᱠᱠᱷᱟ ᱞᱟᱦᱟ ᱞᱟᱦᱟ ᱫᱚ ᱱᱚᱣᱟ ᱠᱚ ᱤᱫᱤ ᱠᱟᱛᱮ᱾ ᱛᱚ ᱡᱟᱭᱦᱳᱠ, ᱠᱨᱤᱠᱮᱴ ᱵᱤᱥᱥᱚᱠᱟᱯ ᱤᱫᱤ ᱠᱟᱛᱮ ᱦᱚᱸ ᱱᱚᱝᱠᱟ ᱞᱮᱠᱟᱜᱮ ᱵᱟᱲᱟᱭ ᱫᱚᱦᱚ ᱠᱟᱜ ᱯᱮ᱾ ᱩᱱᱟᱹᱜ ᱰᱤᱴᱮᱞᱥ ᱵᱟ ᱤᱭᱟᱹ ᱫᱚ ᱟᱞᱚ, ᱢᱟᱱᱮ ᱵᱟᱵᱚᱱ ᱪᱟᱞᱟᱜᱼᱟ᱾ ᱟᱨᱦᱚᱸ ᱚᱱᱮᱠ ᱠᱤᱪᱷᱩ ᱠᱚᱥᱪᱟᱱᱥ ᱵᱟ ᱟᱨᱦᱚᱸ ᱚᱱᱮᱠ ᱠᱤᱪᱷᱩ ᱡᱤᱱᱤᱥ ᱦᱩᱭᱩᱜᱼᱟ᱾ ᱡᱮᱢᱚᱱ ᱱᱤᱭᱟᱹ ᱵᱟᱨ ᱢᱤᱫᱴᱟᱝ ᱜᱷᱚᱴᱚᱱᱟ ᱜᱷᱚᱴᱟᱣ ᱠᱟᱱᱟ᱾ ᱚᱱᱟ ᱫᱚᱠᱚ ᱞᱟᱹᱭ ᱮᱫᱟ ᱡᱮ ᱯᱞᱟᱴᱤᱱᱟᱢ ᱰᱟᱠ ᱧᱩᱛᱩᱢ ᱛᱮ ᱢᱤᱫᱴᱟᱝ ᱠᱨᱤᱠᱮᱴ ᱨᱮ ᱦᱩᱭ ᱠᱟᱱᱟ, ᱵᱤᱥᱥᱚ ᱠᱨᱤᱠᱮᱴ ᱨᱮᱱᱟᱜ ᱤᱛᱤᱦᱟᱥ ᱨᱮ ᱯᱨᱚᱛᱷᱚᱢ ᱦᱩᱭ ᱠᱟᱱᱟ᱾ ᱚᱱᱟᱛᱮ ᱱᱚᱣᱟ ᱫᱚ ᱠᱟᱹᱴᱤᱡ ᱫᱤᱥᱟᱹ ᱫᱚᱦᱚ ᱞᱟᱜᱟᱣ ᱯᱮᱭᱟ᱾ ᱮᱧᱡᱮᱞ ᱢᱮᱛᱷᱤᱭᱩᱥ ᱧᱩᱛᱩᱢᱟᱱ ᱢᱤᱫ ᱥᱨᱤᱞᱚᱝᱠᱟᱱ ᱯᱞᱮᱭᱟᱨ, ᱡᱚᱠᱷᱚᱱ ᱢᱟᱱᱮ ᱱᱚᱣᱟ ᱪᱮᱫ ᱞᱮᱠᱟ ᱵᱷᱟᱵᱛᱮ ᱦᱩᱭ ᱞᱮᱱᱟ, ᱱᱚᱣᱟ ᱫᱚ ICC ᱨᱮᱱᱟᱜ ᱡᱟᱦᱟᱸ ᱢᱤᱫᱴᱟᱝ ᱨᱩᱞᱥ ᱢᱮᱱᱟᱜᱼᱟ, ᱚᱱᱟ ᱨᱩᱞᱥ ᱨᱮᱱᱟᱜ ᱤᱭᱟᱹᱨᱮ ᱱᱚᱝᱠᱟᱱᱟᱜ ᱦᱚᱭᱛᱳ ᱱᱤᱭᱚᱢ ᱵᱟ ᱟᱭᱤᱱ ᱠᱚ ᱢᱮᱱᱟᱜᱼᱟ ᱡᱮ ᱢᱤᱫᱴᱟᱝ ᱯᱞᱮᱭᱟᱨ ᱟᱣᱩᱴ ᱯᱚᱨᱮ ᱩᱱᱤ ᱢᱟᱱᱮ ᱨᱟᱠᱟᱵ ᱪᱟᱞᱟᱜᱼᱟᱭ, ᱚᱱᱟ ᱩᱱᱤ ᱟᱣᱩᱴ ᱠᱟᱱᱟᱭ ᱛᱚ, ᱛᱟᱨᱯᱚᱨᱮ ᱩᱱᱤ ᱦᱟᱸᱜ ᱡᱚᱠᱷᱚᱱ ᱨᱟᱠᱟᱵ ᱪᱟᱞᱟᱜᱼᱟᱭ, ᱚᱱᱟ ᱢᱟᱱᱮ ᱩᱱᱠᱩ ᱨᱮᱱ ᱡᱟᱦᱟᱸᱭ ᱟᱨᱚ ᱯᱚᱨᱚᱵᱚᱨᱛᱤ ᱯᱞᱮᱭᱟᱨ ᱠᱚ ᱛᱟᱦᱮᱱᱟ, ᱩᱱᱠᱩ ᱟᱬᱜᱚ ᱦᱤᱡᱩᱜ ᱞᱟᱜᱟᱣ ᱠᱚᱣᱟ᱾ ᱢᱮᱱᱫᱚ 2 ᱢᱤᱱᱤᱴ ᱵᱷᱤᱛᱤᱨ ᱛᱮ ᱩᱱᱠᱩ ᱜᱚᱰᱟ ᱥᱮ ᱜᱨᱟᱣᱩᱱᱰ ᱵᱚᱞᱚ ᱞᱟᱜᱟᱣ ᱠᱚᱣᱟ᱾ ᱚᱱᱟᱨᱮ ᱱᱚᱝᱠᱟ ᱦᱩᱭ ᱠᱟᱱᱟ ᱡᱮ 2 ᱢᱤᱱᱤᱴ ᱵᱷᱤᱛᱤᱨ ᱛᱮ ᱥᱮ 2 ᱢᱤᱱᱤᱴ ᱠᱷᱚᱱ ᱴᱟᱭᱤᱢ ᱯᱟᱨᱚᱢ ᱟᱠᱟᱱ ᱛᱮ ᱮᱧᱡᱮᱞ ᱢᱮᱛᱷᱤᱭᱩᱥ ᱫᱚ ᱴᱟᱭᱤᱢ ᱟᱣᱩᱴ ᱞᱮᱫᱮᱭᱟ ᱠᱚ, ᱢᱮᱱᱫᱚ ᱯᱞᱟᱴᱤᱱᱟᱢ ᱰᱟᱠ ᱞᱮᱠᱟᱛᱮ ᱩᱱᱤᱜᱮ ᱤᱭᱟᱹ ᱞᱮᱱᱟ, ᱢᱮᱱᱫᱚ ᱵᱟᱝ ᱠᱷᱮᱞ ᱠᱟᱛᱮ ᱩᱱᱤ ᱫᱚᱭ ᱟᱣᱩᱴ ᱟᱠᱟᱱᱟ᱾ ᱠᱳᱱᱳ ᱵᱚᱞ ᱠᱷᱮᱞ ᱵᱟᱭ ᱧᱟᱢᱟ, ᱩᱱᱤ ᱫᱚ ᱩᱱ ᱟᱬᱜᱚ ᱠᱟᱛᱮ ᱜᱮ ᱟᱨᱚᱭ ᱨᱟᱠᱟᱵ ᱪᱟᱞᱟᱜᱼᱟ᱾ ᱱᱚᱝᱠᱟᱱᱟᱜ ᱢᱤᱫᱴᱮᱱ ᱜᱷᱚᱴᱚᱱᱟ ᱜᱷᱚᱴᱟᱣ ᱠᱟᱱᱟ᱾ ᱟᱨ ᱱᱚᱣᱟ ᱫᱚ ᱡᱮᱦᱮᱛᱩ ᱠᱨᱤᱠᱮᱴ ᱵᱤᱥᱥᱚᱠᱟᱯ ᱨᱮ ᱯᱳᱭᱞᱳ ᱦᱩᱭᱩᱜ ᱠᱟᱱᱟ, ᱮᱛᱮ ᱱᱚᱣᱟ ᱫᱚ ᱢᱤᱫᱴᱟᱝ ᱥᱴᱨᱮᱴᱮᱡᱤᱠ ᱯᱟᱨᱴ ᱠᱟᱱ ᱜᱮᱭᱟ, ᱡᱟᱦᱟᱸ ᱫᱚ ᱫᱤᱥᱟᱹ ᱫᱚᱦᱚ ᱞᱟᱜᱟᱣ ᱯᱮᱭᱟ ᱡᱮ ᱚᱠᱚᱭ ᱯᱞᱟᱴᱤᱱᱟᱢ ᱰᱟᱠ ᱵᱟ ᱰᱟᱭᱢᱚᱱᱰ ᱤᱭᱟᱹᱭ ᱦᱩᱭ ᱞᱮᱱᱟ, ᱰᱟᱠ ᱦᱩᱭ ᱞᱮᱱᱟ, ᱢᱟᱱᱮ ᱮᱧᱡᱮᱞ ᱢᱮᱛᱷᱤᱭᱩᱥ, ᱥᱨᱤᱞᱚᱝᱠᱟᱱ ᱯᱞᱮᱭᱟᱨ᱾ ᱛᱚ ᱴᱷᱤᱠ ᱟᱪᱷᱮ, ᱱᱚᱝᱠᱟ ᱜᱮ ᱟᱨᱦᱚᱸ ᱟᱞᱳᱪᱚᱱᱟ ᱨᱮᱱᱟᱜ ᱫᱚ ᱵᱟᱹᱱᱩᱜᱼᱟ ᱤᱢᱯᱚᱨᱴᱮᱱᱥ᱾ ᱛᱚ ᱦᱩᱭᱱᱟ ᱟᱹᱰᱤ ᱤᱭᱟᱹ, ᱟᱫᱚ ᱠᱨᱤᱠᱮᱴ ᱫᱚ ᱱᱚᱰᱮ ᱜᱮ ᱢᱩᱪᱟᱹᱫ ᱮᱱᱟ᱾ ᱤᱱᱟᱹ ᱛᱟᱭᱚᱢ ᱟᱨᱦᱚᱸ ᱡᱟᱦᱟᱸ ᱪᱮᱯᱴᱟᱨ ᱟᱞᱳᱪᱚᱱᱟ ᱦᱩᱭᱩᱜᱼᱟ, ᱠᱨᱤᱠᱮᱴ ᱣᱟᱨᱞᱰ ᱠᱟᱯ ᱦᱩᱭᱱᱟ, ᱮᱨᱯᱚᱨᱮ ᱱᱟᱥᱮ ᱱᱟᱥᱮ ᱠᱟᱹᱴᱤᱡ ᱵᱚᱱ ᱟᱞᱳᱪᱚᱱᱟᱭᱟ ᱡᱮ ᱟᱵᱚ ᱵᱷᱟᱨᱚᱛᱤᱭᱚ ᱢᱟᱱᱮ ᱠᱨᱤᱠᱮᱴ ᱨᱮ ᱠᱷᱩᱵ ᱜᱮ ᱥᱩᱱᱟᱢ ᱥᱮ ᱠᱷᱩᱵ ᱜᱮ ᱤᱭᱟᱹ ᱫᱚᱠᱚ ᱧᱟᱢ ᱟᱠᱟᱫᱟ, ᱚᱱᱟᱛᱮ ᱠᱟᱹᱴᱤᱡ ᱵᱚᱱ ᱟᱞᱳᱪᱚᱱᱟᱣᱟᱜ ᱜᱮ᱾ ICC T20 World Cup, ᱱᱚᱰᱮ ᱦᱚᱸ ᱟᱵᱚ ᱵᱷᱟᱨᱚᱛᱤᱭᱚ ᱴᱤᱢ ᱥᱟᱯᱷᱚᱞᱞᱚ ᱠᱚ ᱧᱟᱢ ᱠᱟᱫᱟ ᱥᱮ ᱥᱚᱯᱷᱚᱞ ᱠᱟᱱᱟ ᱠᱚ᱾ ᱱᱚᱣᱟ ᱦᱚᱸ ICC ᱫᱟᱨᱟᱭᱛᱮ, ᱤᱱᱴᱟᱨᱱᱮᱥᱱᱟᱞ, ᱢᱮᱱᱫᱚ ᱤᱱᱴᱟᱨᱱᱮᱥᱱᱟᱞ ᱠᱨᱤᱠᱮᱴ ᱠᱟᱣᱩᱱᱥᱤᱞ ᱫᱟᱨᱟᱭᱛᱮ ᱟᱨᱠᱤ ᱦᱩᱭᱩᱜᱼᱟ, ᱢᱟᱱᱮ ᱩᱱᱤ ᱯᱚᱨᱤᱪᱟᱞᱚᱱᱟᱭᱟ᱾ ᱛᱚ ᱱᱚᱣᱟ ICC T20 world ᱠᱟᱯ ᱫᱚ 2007 ᱠᱷᱚᱱᱟᱜ ᱦᱩᱭᱩᱜ ᱠᱟᱱᱟ, ᱢᱮᱱᱫᱚ 2007 ᱨᱮ ᱯᱳᱭᱞᱳ ᱮᱛᱚᱦᱚᱵ ᱞᱮᱱᱟ᱾ 2007 ᱠᱷᱚᱱᱟᱜ 9 ᱯᱚᱨᱡᱚᱱᱛᱚ ᱢᱟᱱᱮ ᱵᱤᱡᱳᱲ ᱵᱚৎᱥᱚᱨ ᱨᱮ ᱦᱩᱭᱩᱜ ᱠᱟᱱ ᱛᱟᱦᱮᱸᱫ᱾ ᱢᱮᱱᱠᱷᱟᱱ 2010 ᱠᱷᱚᱱᱟᱜ ᱧᱮᱞ ᱯᱮ, ᱱᱤᱛᱚᱜ ᱫᱷᱟᱹᱵᱤᱡ ᱯᱨᱚᱛᱮᱠ ᱡᱚᱲ ᱤᱭᱟᱨ ᱨᱮ ᱦᱩᱭᱩᱜᱼᱟ, ᱟᱨ ᱱᱚᱣᱟ ᱫᱚ ᱯᱨᱚᱛᱤ 2 ᱥᱮᱨᱢᱟ ᱚᱱᱛᱚᱨ ᱚᱱᱛᱚᱨ ᱠᱷᱮᱞ ᱫᱚ ᱦᱩᱭᱩᱜᱼᱟ᱾ T20 world ᱠᱟᱯ ᱠᱷᱮᱞ ᱟᱫᱚ ᱯᱨᱚᱛᱮᱠ 2 ᱥᱮᱨᱢᱟ ᱚᱱᱛᱚᱨ ᱚᱱᱛᱚᱨ, ᱯᱚᱨᱚᱵᱚᱨᱛᱤ ᱢᱟᱱᱮ 2010 ᱠᱷᱚᱱᱟᱜ ᱯᱚᱨᱚᱵᱚᱨᱛᱤ ᱥᱚᱢᱚᱭ ᱫᱚ ᱚᱱᱟ ᱫᱚ 2 ᱥᱮᱨᱢᱟ ᱠᱟᱛᱮ ᱜᱮ ᱦᱩᱭ ᱠᱟᱱᱟ᱾ ᱥᱩᱫᱷᱩ ᱢᱟᱛᱨᱚ ᱮᱠᱥᱮᱯᱥᱚᱱᱟᱞ ᱵᱤᱥᱚᱭ ᱛᱟᱦᱮᱸ ᱠᱟᱱᱟ, ᱥᱚᱢᱵᱷᱚᱵᱚᱛᱚ 2020 ᱨᱮᱱᱟᱜ ᱡᱟᱦᱟᱸ ᱵᱤᱥᱥᱚᱠᱟᱯ ᱦᱩᱭᱩᱜ ᱨᱮᱱᱟᱜ ᱠᱟᱛᱷᱟ, ᱚᱱᱟ ᱡᱟᱹᱱᱤᱡ ᱵᱟᱝ ᱦᱩᱭ ᱟᱠᱟᱱ ᱛᱟᱦᱮᱸᱫ᱾ ᱚᱱᱟ ᱫᱚ ᱯᱚᱨᱚᱵᱚᱨᱛᱤ ᱠᱟᱞ ᱨᱮ 2021 ᱥᱮ 22 ᱨᱮ ᱦᱩᱭ ᱞᱮᱱᱟ, ᱢᱟᱱᱮ ᱯᱚᱨᱚᱵᱚᱨᱛᱤ ᱤᱵᱷᱮᱱᱴ ᱜᱮ ᱦᱩᱭ ᱞᱮᱱᱟ᱾ ᱚᱱᱟ ᱥᱮᱨᱢᱟ ᱨᱮᱱᱟᱜ ᱫᱚ ᱵᱟᱫ ᱛᱟᱦᱮᱸ ᱠᱟᱱᱟ ᱠᱳᱵᱷᱤᱰ-19 ᱥᱤᱪᱩᱭᱮᱥᱚᱱ ᱦᱚᱛᱮᱛᱮ᱾ ᱛᱚ ᱱᱚᱣᱟ ᱦᱚᱸ ᱫᱤᱥᱟᱹ ᱫᱚᱦᱚᱭ ᱯᱮ ᱡᱮ ᱱᱚᱰᱮᱱᱟᱜ ᱱᱚᱣᱟ T20 world ᱠᱟᱯ ᱟᱭᱳᱡᱚᱠ ᱫᱮᱥ ᱞᱮᱠᱟᱛᱮ ᱡᱟᱦᱟᱸᱭ ᱠᱤᱱ ᱛᱟᱦᱮᱸ ᱠᱟᱱᱟ ᱥᱮ ᱡᱟᱦᱟᱸᱭ ᱠᱚ ᱛᱟᱦᱮᱸ ᱠᱟᱱᱟ, ᱩᱱᱠᱩ ᱫᱚᱠᱚ ᱦᱩᱭᱩᱜ ᱠᱟᱱᱟ ᱱᱚᱜᱼᱚᱭ ᱳᱭᱮᱥᱴ ᱤᱱᱰᱤᱡᱽ ᱟᱨ ᱢᱟᱨᱠᱤᱱ ᱡᱩᱠᱛᱚᱨᱟᱥᱴᱨᱚ᱾ ᱳᱭᱮᱥᱴ ᱤᱱᱰᱤᱡᱽ ᱟᱨ ᱢᱟᱨᱠᱤᱱ ᱡᱩᱠᱛᱚᱨᱟᱥᱴᱨᱚ ᱨᱮ ᱱᱚᱣᱟ ᱨᱮᱱᱟᱜ ᱤᱭᱟᱹ ᱫᱚ ᱦᱩᱭ ᱠᱟᱱᱟ᱾ ᱟᱨ ᱱᱚᱣᱟ ᱨᱮᱱᱟᱜ ᱢᱳᱴ ᱴᱤᱢ ᱱᱚᱰᱮ 20ᱴᱤ ᱠᱚ ᱚᱝᱥᱚᱜᱨᱚᱦᱚᱱ ᱞᱮᱫᱟ ᱟᱨ ᱢᱳᱴ ᱢᱮᱪ ᱥᱚᱝᱠᱷᱟ ᱛᱟᱦᱮᱸ ᱠᱟᱱᱟ, ᱦᱩᱭ ᱞᱮᱱᱟ 55ᱴᱤ᱾ ᱱᱚᱰᱮ ᱦᱚᱸ ᱡᱮᱦᱮᱛᱩ ᱟᱵᱚ ᱵᱷᱟᱨᱚᱛᱤᱭᱚ ᱴᱤᱢ ᱪᱟᱢᱯᱤᱭᱟᱱ ᱟᱨ ᱦᱟᱨᱟᱣ ᱠᱟᱱᱟ ᱠᱚ ᱫᱚᱠᱠᱷᱤᱱ ᱟᱯᱷᱨᱤᱠᱟ᱾ ᱥᱮᱢᱤᱯᱷᱟᱭᱱᱟᱞ ᱨᱮᱫᱚ ᱠᱚ ᱛᱟᱦᱮᱸ ᱠᱟᱱᱟ ᱟᱯᱷᱜᱟᱱᱤᱥᱛᱟᱱ ᱟᱨ ᱤᱝᱞᱮᱱᱰ, ᱱᱩᱠᱤᱱ ᱵᱟᱨᱭᱟ ᱴᱤᱢ᱾ ᱟᱨ Man of the match, man of the series, ᱥᱚᱨᱵᱳᱪᱪᱚ ᱨᱟᱱ ᱥᱚᱝᱜᱨᱚᱦᱚᱠᱟᱨᱤ, ᱱᱩᱠᱩ ᱠᱚ ᱤᱫᱤ ᱠᱟᱛᱮ ᱵᱟ ᱥᱚᱨᱵᱳᱪᱪᱚ ᱩᱭᱠᱮᱴ ᱥᱤᱠᱟᱨᱤ, ᱱᱩᱠᱩ ᱠᱚ ᱤᱫᱤ ᱠᱟᱛᱮ ᱤᱭᱟᱹ ᱫᱚ ᱫᱚᱦᱚᱭ ᱜᱮ ᱞᱟᱜᱟᱣ ᱵᱚᱱᱟ ᱥᱮ ᱵᱟᱲᱟᱭ ᱞᱟᱜᱟᱣ ᱵᱚᱱᱟ᱾ ᱴᱤ20 ᱠᱨᱤᱠᱮᱴ ᱵᱤᱥᱥᱚᱠᱟᱯ ᱨᱮ ᱯᱞᱮᱭᱟᱨ ᱚᱯᱷ the series ᱞᱮᱱᱟᱭ ᱥᱮ ᱯᱞᱮᱭᱟᱨ ᱚᱯᱷ the tournament ᱞᱮᱱᱟᱭ ᱡᱚᱥᱯᱨᱤᱛ ᱵᱩᱢᱨᱟ᱾ ᱱᱩᱭ ᱫᱚ ᱟᱵᱚ ᱵᱷᱟᱨᱚᱛ ᱨᱮᱱ ᱡᱚᱥᱯᱨᱤᱛ ᱵᱩᱢᱨᱟ ᱯᱞᱮᱭᱟᱨ ᱚᱯᱷ the tournament ᱦᱩᱭ ᱞᱮᱱᱟ᱾ ᱟᱨ ᱢᱮᱱ ᱚᱯᱷ the match ᱫᱚᱭ ᱦᱩᱭ ᱞᱮᱱᱟ ᱟᱵᱚᱨᱮᱱ ᱵᱤᱨᱟᱴ ᱠᱳᱦᱞᱤ᱾ ᱚᱱᱟ ᱢᱮᱪ ᱨᱮ ᱵᱷᱟᱞᱮ ᱠᱷᱮᱞ ᱦᱚᱛᱮᱛᱮ᱾ ᱟᱨ ᱥᱚᱨᱵᱳᱪᱪᱚ ᱨᱟᱱ ᱥᱚᱝᱜᱨᱚᱦᱚᱠᱟᱨᱤ ᱛᱟᱦᱮᱸ ᱠᱟᱱᱟ ᱨᱚᱦᱢᱟᱱᱩল্ᱞᱟ ᱜᱩᱨᱵᱟᱡᱽ, ᱟᱯᱷᱜᱟᱱᱤᱥᱛᱟᱱ ᱯᱞᱮᱭᱟᱨ ᱨᱚᱦᱢᱟᱱᱩল্ᱞᱟ ᱜᱩᱨᱵᱟᱡᱽ ᱮ ᱛᱟᱦᱮᱸ ᱠᱟᱱᱟ ᱥᱚᱨᱵᱳᱪᱪᱚ ᱨᱟᱱ ᱥᱚᱝᱜᱨᱚᱦᱚᱠᱟᱨᱤ᱾ ᱟᱨ ᱥᱚᱨᱵᱳᱪᱪᱚ ᱩᱭᱠᱮᱴ ᱥᱚᱝᱜᱨᱚᱦᱚᱠᱟᱨᱤ ᱠᱤᱱ ᱛᱟᱦᱮᱸ ᱠᱟᱱᱟ ᱵᱟᱨ ᱦᱚᱲ᱾ ᱢᱤᱫ ᱫᱚ ᱯᱷᱚᱡᱚᱞ ᱦᱚᱠ ᱯᱷᱟᱨᱩᱠᱤ ᱟᱨ ᱫᱚᱥᱟᱨ ᱫᱚ ᱚᱨᱥᱚᱫᱤᱯ ᱥᱤᱝ᱾ ᱵᱟᱱᱟ ᱦᱚᱲ ᱜᱮ 17ᱴᱤ ᱠᱟᱛᱮ ᱩᱭᱠᱮᱴ ᱠᱤᱱ ᱦᱟᱛᱟᱣ ᱟᱠᱟᱫᱟ᱾ ᱴᱷᱤᱠ ᱟᱪᱷᱮ, ᱟᱨ ᱱᱚᱣᱟ ᱵᱟᱨᱮ ᱛᱮᱦᱚᱸ ᱠᱷᱩᱵ ᱵᱮᱥᱤ ᱵᱟᱵᱚᱱ ᱟᱞᱳᱪᱚᱱᱟᱭᱟ ᱟᱫᱚ, ᱡᱮᱦᱮᱛᱩ ᱢᱮᱱ ᱢᱮᱱ ᱴᱚᱯᱤᱠᱥ ᱵᱟᱲᱟᱭ ᱫᱚᱦᱚ ᱠᱟᱜ ᱦᱩᱭᱩᱜ ᱛᱟᱵᱚᱱᱟ ᱡᱮ ᱚᱠᱟᱨᱮ ᱦᱩᱭ ᱞᱮᱱᱟ, ᱟᱭᱳᱡᱚᱠ ᱫᱮᱥ ᱚᱠᱟᱨᱮ ᱛᱟᱦᱮᱸ ᱠᱟᱱᱟ, ᱚᱠᱚᱭ ᱯᱷᱟᱭᱱᱮᱞ ᱠᱚ ᱧᱟᱢ ᱠᱟᱫᱟ ᱟᱨ ᱚᱠᱚᱭ ᱪᱮᱫ ᱪᱮᱫ ᱯᱩᱨᱚᱥᱠᱟᱨ ᱠᱚ ᱧᱟᱢ ᱠᱟᱫᱟ, ᱟᱨ ᱚᱱᱠᱟᱱᱟᱜ ᱡᱤᱱᱤᱥ ᱛᱟᱦᱮᱱ ᱠᱷᱟᱱ, ᱢᱮᱥᱠᱚᱴ ᱦᱳᱠ, ᱛᱷᱤᱢ ᱥᱚᱝ ᱦᱳᱠ, ᱱᱚᱝᱠᱟᱱᱟᱜ ᱡᱤᱱᱤᱥ ᱠᱚ ᱛᱟᱦᱮᱱ ᱠᱷᱟᱱ ᱵᱟ ᱮᱠᱥᱮᱯᱥᱚᱱᱟᱞ ᱠᱤᱪᱷᱩ ᱛᱟᱦᱮᱱ ᱠᱷᱟᱱ, ᱚᱱᱟ ᱠᱚ ᱤᱫᱤ ᱠᱟᱛᱮ ᱟᱞᱳᱪᱚᱱᱟᱭᱟᱵᱚᱱ᱾ ᱚᱱᱟ ᱠᱷᱚᱱᱟᱜ ᱵᱟᱹᱲᱛᱤ ᱟᱞᱳᱪᱚᱱᱟ ᱞᱮᱠᱷᱟᱱ ᱵᱟ ᱚᱱᱟ ᱠᱷᱚᱱᱟᱜ ᱵᱟᱹᱲᱛᱤ ᱯᱟᱲᱦᱟᱣ ᱞᱮᱠᱷᱟᱱ ᱱᱤᱡᱮᱨᱟᱜ ᱦᱚᱸᱛᱚ ᱴᱟᱭᱤᱢ ᱞᱚᱥ ᱦᱩᱭᱩᱜᱼᱟ ᱵᱟ ᱜᱮᱭᱟᱱ ᱛᱮᱫ ᱵᱟᱹᱲᱛᱤᱜᱼᱟ᱾ ᱯᱚᱨᱤᱠᱠᱷᱟ ᱨᱮ ᱦᱚᱭᱛᱳ ᱱᱚᱝᱠᱟᱱᱟᱜ ᱠᱚᱥᱪᱮᱱᱥ ᱵᱟᱝ ᱦᱚᱸ ᱦᱤᱡᱩᱜᱼᱟ᱾ ᱛᱚ ᱡᱟᱦᱟᱸ ᱡᱟᱦᱟᱸ ᱠᱷᱚᱱ ᱠᱚᱥᱪᱮᱱᱥ ᱵᱮᱥᱤ ᱦᱤᱡᱩᱜᱼᱟ, ᱚᱱᱟ ᱠᱚ ᱡᱤᱱᱤᱥ ᱟᱵᱚ ᱯᱷᱳᱠᱟᱥ ᱞᱟᱜᱟᱣ ᱵᱚᱱᱟ᱾ ᱴᱷᱤᱠ ᱟᱪᱷᱮ? ᱛᱚ ᱦᱮᱸ, ᱮᱨᱯᱚᱨᱮ ᱱᱚᱜᱼᱚᱭ ᱡᱮ ᱴᱤ20 ᱣᱟᱨᱞᱰ ᱠᱟᱯ ᱦᱩᱭᱱᱟ 2024 ᱨᱮ, ᱱᱚᱣᱟ ᱫᱚ ᱳᱭᱮᱥᱴ ᱤᱱᱰᱤᱡ ᱟᱨ ᱢᱟᱨᱠᱤᱱ ᱡᱩᱠᱛᱚᱨᱟᱥᱴᱨᱚ ᱨᱮ ᱦᱩᱭ ᱠᱟᱱᱟ᱾ ᱤᱱᱟᱹ ᱛᱟᱭᱚᱢ ᱨᱮᱱᱟᱜ ᱡᱟᱦᱟᱸ ᱤᱭᱟᱹ, ᱚᱱᱟ ᱟᱯᱠᱟᱢᱤᱝ ᱤᱵᱷᱮᱱᱴ, ᱱᱚᱣᱟ ᱨᱮᱱᱟᱜ ᱜᱮ ᱯᱚᱨᱚᱵᱚᱨᱛᱤ ᱥᱚᱝᱥᱠᱚᱨᱚᱱ ᱡᱟᱦᱟᱸ ᱨᱮ ᱦᱩᱭᱩᱜᱼᱟ, ᱚᱱᱟ ᱤᱫᱤ ᱠᱟᱛᱮ ᱦᱚᱸ ᱵᱟᱲᱟᱭ ᱫᱚᱦᱚ ᱠᱟᱜ ᱦᱩᱭᱩᱜᱼᱟ᱾ ᱯᱚᱨᱚᱵᱚᱨᱛᱤ ᱤᱭᱟᱹ ᱫᱚ ᱦᱩᱭᱩᱜᱼᱟ 2026 ᱥᱟᱞ ᱨᱮ, ᱛᱟᱦᱞᱮ 2 ᱥᱮᱨᱢᱟ ᱚᱱᱛᱚᱨ ᱚᱱᱛᱚᱨ ᱱᱚᱣᱟ ᱯᱨᱚᱛᱤᱡᱳᱜᱤᱛᱟ ᱦᱩᱭᱩᱜᱼᱟ᱾ 2024 ᱨᱮ ᱦᱩᱭ ᱞᱮᱱᱟ ᱳᱭᱮᱥᱴ ᱤᱱᱰᱤᱡ ᱟᱨ ᱢᱟᱨᱠᱤᱱ ᱡᱩᱠᱛᱚᱨᱟᱥᱴᱨᱚ, ᱛᱟᱦᱞᱮ 2026 ᱨᱮᱫᱚ ᱦᱩᱭᱩᱜᱼᱟ ᱵᱷᱟᱨᱚᱛ ᱥᱨᱤᱞᱚᱝᱠᱟ, ᱱᱚᱝᱠᱟ ᱞᱮᱠᱟ ᱜᱮ᱾ ᱴᱷᱤᱠ ᱟᱪᱷᱮ, ᱠᱨᱤᱠᱮᱴ ᱵᱤᱥᱥᱚᱠᱟᱯ ᱢᱟᱱᱮ T20 world ᱠᱟᱯ ᱦᱚᱸ ᱦᱩᱭᱱᱟ᱾ ᱟᱨ ᱤᱱᱟᱹ ᱛᱟᱭᱚᱢ ᱟᱨ ᱢᱤᱫᱴᱟᱝ ᱠᱨᱤᱠᱮᱴ ᱵᱤᱥᱥᱚᱠᱟᱯ ᱨᱮ ᱵᱷᱟᱨᱚᱛᱤᱭᱚ ᱴᱤᱢ ᱵᱷᱟᱞᱮ ᱟᱨᱠᱤ ᱤᱭᱟᱹ ᱠᱚ ᱧᱟᱢ ᱠᱟᱫᱟ, ᱯᱟᱨᱯᱷᱚᱨᱢᱮᱱᱥ ᱢᱮᱱᱫᱚ ᱠᱨᱤᱠᱮᱴ ᱨᱮ ᱪᱟᱢᱯᱤᱭᱟᱱ ᱟᱠᱟᱱᱟ ᱠᱚ᱾ ᱚᱱᱟ ᱦᱚᱸ ICC event ᱨᱮᱱᱟᱜ ᱜᱮ ᱠᱷᱮᱞᱟ, ᱠᱨᱤᱠᱮᱴ ᱨᱮᱱᱟᱜ ᱜᱮ, ICC champions trophy 2025᱾ ᱟᱭᱳᱡᱚᱠ ᱫᱮᱥ ᱞᱮᱠᱟᱛᱮ ᱛᱟᱦᱮᱸ ᱠᱟᱱᱟᱭ ᱯᱳᱭᱞᱳ ᱛᱮ ᱯᱟᱠᱤᱥᱛᱟᱱ, ᱛᱟᱭᱚᱢ ᱛᱮ ᱠᱳᱱᱳ ᱢᱟᱱᱮ ᱯᱨᱚᱛᱤᱫᱽᱫᱚᱱᱫᱤᱛᱟ ᱵᱟ ᱚᱱᱠᱟᱱᱟᱜ ᱠᱳᱱᱳ ᱵᱤᱥᱚᱭ ᱵᱟᱨᱮ ᱤᱭᱟᱹ ᱛᱟᱦᱮᱸ ᱠᱟᱱᱛᱮ ᱟᱵᱚᱨᱮᱱ ᱵᱷᱟᱨᱚᱛᱤᱭᱚ ᱴᱤᱢ, ᱵᱟᱲᱟᱭ ᱜᱮᱭᱟᱯᱮ ᱡᱮ ᱯᱟᱠᱤᱥᱛᱟᱱ ᱥᱟᱶᱛᱮ ᱟᱵᱚ ᱵᱷᱟᱨᱚᱛ ᱨᱮᱱᱟᱜ ᱚᱠᱟ ᱞᱮᱠᱟ ᱥᱚᱢᱯᱚᱨᱠᱚ, ᱚᱱᱟ ᱦᱚᱛᱮ ᱛᱮᱜᱮ ᱯᱟᱞᱮᱱ ᱟᱵᱚ ᱵᱷᱟᱨᱚᱛᱤᱭᱚ ᱴᱤᱢ ᱯᱟᱠᱤᱥᱛᱟᱱ ᱨᱮ ᱚᱱᱩᱥᱴᱷᱤᱛ ᱞᱮᱱ ᱵᱟ ᱟᱭᱳᱡᱚᱠ ᱞᱮᱫ ᱠᱷᱮᱞ ᱫᱚ ᱵᱟᱠᱚ ᱠᱷᱮᱞ ᱟᱠᱟᱫᱟ᱾ ᱟᱠᱚ ᱵᱷᱟᱨᱚᱛᱤᱭᱚ ᱴᱤᱢ ᱡᱟᱦᱟᱸ ᱛᱤᱱᱟᱹᱜ ᱠᱷᱮᱞ ᱦᱩᱭ ᱟᱠᱟᱱ ᱛᱟᱠᱚ ᱡᱟᱦᱟᱸ ᱠᱚ ᱜᱮ, ᱥᱟᱱᱟᱢ ᱠᱷᱮᱞ ᱜᱮ ᱫᱩᱵᱟᱭ ᱨᱮᱠᱚ ᱠᱷᱮᱞ ᱟᱠᱟᱫᱟ, ᱢᱮᱱᱫᱚ ᱟᱨᱚᱵ ᱟᱢᱤᱨ ᱥᱟᱦᱤ ᱨᱮ᱾ ᱟᱨ 2025 ᱥᱟᱞ ᱨᱮᱱᱟᱜ ᱡᱟᱦᱟᱸ ᱮᱰᱤᱥᱚᱱ, ᱚᱱᱟ ᱫᱚ ᱦᱩᱭᱩᱜ ᱠᱟᱱᱟ 9th addition. ᱛᱟᱹᱨᱤᱠᱷ 19 ᱯᱷᱮᱵᱽᱨᱩᱣᱟᱨᱤ, 9 ᱢᱟᱨᱪ, ᱱᱚᱣᱟ ᱩᱱᱟᱹᱜ ᱤᱭᱟᱹ ᱫᱚ ᱵᱟᱝ ᱠᱟᱱᱟ᱾ ᱛᱚ ᱟᱵᱚ ᱵᱷᱟᱨᱚᱛᱤᱭᱚ ᱵᱨᱟᱱᱰ ᱮᱢᱵᱟᱥᱮᱰᱟᱨ ᱛᱟᱦᱮᱸ ᱠᱟᱱᱟ ᱥᱤᱠᱷᱚᱨ ᱫᱷᱟᱣᱟᱱ᱾ ᱵᱨᱟᱱᱰ ᱮᱢᱵᱟᱥᱮᱰᱟᱨ ᱞᱮᱠᱟᱛᱮ ᱛᱟᱦᱮᱸ ᱠᱟᱱᱟ ᱥᱤᱠᱷᱚᱨ ᱫᱷᱟᱣᱟᱱ᱾ ᱟᱨ ᱚᱯᱷᱤᱥᱤᱭᱟᱞ ᱥᱚᱝ ᱛᱟᱦᱮᱸ ᱠᱟᱱᱟ ᱱᱚᱣᱟ ᱨᱮᱱᱟᱜ ᱡᱤᱛᱳ ᱵᱟᱡᱤ ᱠᱷᱮᱞ ᱠᱮ, ᱡᱤᱛᱳ ᱵᱟᱡᱤ ᱠᱷᱮᱞ ᱠᱮ ᱚᱯᱷᱤᱥᱤᱭᱟᱞ ᱥᱚᱝ᱾ ᱟᱨ ᱯᱷᱟᱭᱱᱟᱞ ᱠᱷᱮᱞᱟ ᱦᱩᱭ ᱞᱮᱱᱟ ᱱᱚᱣᱟ ᱨᱮᱭᱟᱜ ᱪᱟᱢᱯᱤᱭᱟᱱᱥ ᱴᱨᱚᱯᱷᱤ ᱫᱩᱵᱟᱭ ᱤᱱᱴᱟᱨᱱᱮᱥᱱᱟᱞ ᱥᱴᱮᱰᱤᱭᱟᱢ ᱨᱮ᱾ ᱡᱮᱦᱮᱛᱩ ᱪᱟᱢᱯᱤᱭᱟᱱ ᱵᱷᱟᱨᱚᱛ, ᱨᱟᱱᱟᱨᱥ ᱟᱯ ᱫᱚ ᱱᱤᱣᱡᱤᱞᱮᱱᱰ, ᱚᱱᱟ ᱞᱮᱠᱟᱛᱮ ᱪᱟᱢᱯᱤᱭᱟᱱ ᱫᱚᱞ 20 ᱠᱳᱴᱤ ᱴᱟᱠᱟ ᱠᱚ ᱧᱟᱢᱟ, ᱨᱟᱱᱟᱨᱥ ᱫᱚᱞ 10 ᱠᱳᱴᱤ ᱴᱟᱠᱟ, ᱟᱨ ᱥᱮᱢᱤᱯᱷᱟᱭᱱᱟᱞ ᱠᱤᱱ ᱫᱚ 6.5 ᱠᱳᱴᱤ ᱴᱟᱠᱟ ᱠᱟᱛᱮ ᱠᱤᱱ ᱧᱟᱢᱟ᱾ ᱟᱨ ᱪᱟᱢᱯᱤᱭᱟᱱᱥ ᱴᱨᱚᱯᱷᱤ ᱨᱮᱱᱟᱜ ᱯᱨᱚᱛᱷᱚᱢ ᱥᱚᱝᱥᱠᱚᱨᱚᱱ ᱡᱟᱦᱟᱸ ᱨᱮ ᱦᱩᱭ ᱞᱮᱱᱟ, ᱚᱱᱟ ᱫᱚ ᱦᱩᱭᱩᱜ ᱠᱟᱱᱟ 1998 ᱥᱟᱞ ᱨᱮ ᱵᱟᱝᱞᱟᱫᱮᱥ ᱨᱮ᱾ ᱵᱟᱝᱞᱟᱫᱮᱥ ᱨᱮ ᱪᱟᱢᱯᱤᱭᱟᱱᱥ ᱴᱨᱚᱯᱷᱤ ᱨᱮᱱᱟᱜ ᱯᱨᱚᱛᱷᱚᱢ ᱥᱚᱝᱥᱠᱚᱨᱚᱱ ᱫᱚ ᱦᱩᱭ ᱞᱮᱱᱟ᱾ ᱛᱚ ᱚᱱᱟ ᱚᱠᱛᱚ ᱵᱟ ᱚᱱᱟ ᱚᱠᱛᱚ ᱡᱟᱦᱟᱸ ᱠᱷᱮᱞ ᱦᱩᱭ ᱞᱮᱱᱟ, ᱚᱱᱟᱨᱮ ᱫᱟᱲᱮ ᱞᱮᱱᱟ ᱫᱚᱠᱠᱷᱤᱱ ᱟᱯᱷᱨᱤᱠᱟᱱ ᱴᱤᱢ ᱵᱟ ᱫᱚᱠᱠᱷᱤᱱ ᱟᱯᱷᱨᱤᱠᱟ 1998 ᱥᱟᱞ ᱨᱮᱱᱟᱜ ᱯᱨᱚᱛᱷᱚᱢ ᱥᱚᱝᱥᱠᱚᱨᱚᱱ ᱠᱚ ᱫᱟᱲᱮ ᱞᱮᱱᱟ᱾ ᱛᱚ ᱱᱤᱛᱚᱜ 2025 ᱥᱟᱞ ᱨᱮ ᱟᱵᱚ ᱵᱷᱟᱨᱚᱛᱤᱭᱚ ᱴᱤᱢ ᱟᱨ ᱱᱤᱣᱡᱤᱞᱮᱱᱰ ᱯᱷᱟᱭᱱᱟᱞ ᱠᱚ ᱠᱷᱮᱞ ᱠᱮᱫᱟ, ᱯᱷᱟᱭᱱᱟᱞ ᱨᱮ ᱪᱟᱢᱯᱤᱭᱟᱱ ᱟᱠᱟᱱᱟ ᱠᱚ ᱟᱵᱚ ᱵᱷᱟᱨᱚᱛᱤᱭᱚ ᱴᱤᱢ, ᱟᱨ ᱨᱟᱱᱟᱨ ᱫᱚ ᱱᱤᱣᱡᱤᱞᱮᱱᱰ᱾ ᱱᱚᱣᱟ ᱠᱷᱮᱞ ᱨᱮ ᱢᱮᱱ ᱚᱯᱷ the match ᱞᱮᱱᱟᱭ ᱟᱵᱚᱨᱮᱱ ᱵᱷᱟᱨᱚᱛᱤᱭᱚ ᱴᱤᱢ ᱨᱮᱱ ᱠᱮᱯᱴᱮᱱ ᱨᱳᱦᱤᱛ ᱥᱚᱨᱢᱟ, ᱟᱨ ᱴᱩᱨᱱᱟᱢᱮᱱᱴ ᱚᱯᱷ the series ᱞᱮᱱᱟᱭ, ᱢᱮᱱᱫᱚ ᱢᱮᱱ ᱚᱯᱷ the series ᱞᱮᱱᱟᱭ, ᱢᱟᱱᱮ ᱥᱚᱢᱚᱜᱨᱚ ᱤᱭᱟᱹᱛᱮ, ᱠᱷᱮᱞ ᱛᱮ, ᱩᱱᱤ ᱦᱩᱭᱩᱜ ᱠᱟᱱᱟ ᱨᱟᱪᱤᱱ ᱨᱚᱵᱤᱱᱫᱨᱚ᱾ ᱟᱨ ᱥᱚᱨᱵᱳᱪᱪᱚ ᱩᱭᱠᱮᱴ ᱥᱤᱠᱟᱨᱤ ᱜᱳᱞᱰᱮᱱ ᱵᱚᱞ ᱞᱮᱠᱟᱛᱮ ᱥᱤᱨᱯᱟᱹ ᱫᱚᱠᱚ ᱮᱢᱟ ᱠᱚᱣᱟ, ᱩᱱᱤ ᱫᱚ ᱦᱩᱭᱩᱜ ᱠᱟᱱᱟ ᱢᱮᱴ ᱦᱮᱱᱨᱤ᱾ ᱩᱱᱤ ᱫᱚ ᱥᱤᱨᱯᱟᱹᱭ ᱧᱟᱢ ᱞᱮᱫᱟ ᱪᱟᱨᱴᱤ, ᱢᱟᱱᱮ ᱯᱩᱱᱭᱟ ᱢᱮᱪ ᱨᱮ 10ᱴᱤ ᱩᱭᱠᱮᱴ ᱦᱚᱛᱮ ᱛᱮ᱾ ᱛᱚ ᱴᱷᱤᱠ ᱜᱮᱭᱟ, ᱪᱟᱢᱯᱤᱭᱟᱱᱥ ᱴᱨᱚᱯᱷᱤ ᱵᱟᱨᱮ ᱛᱮᱦᱚᱸ ᱟᱨᱚ ᱵᱮᱥᱤ ᱵᱟᱵᱚᱱ ᱟᱞᱳᱪᱚᱱᱟᱭᱟ, ᱥᱩᱫᱷᱩᱢᱟᱛᱨᱚ ᱱᱚᱣᱟ ᱨᱮᱱᱟᱜ ᱢᱮᱱ ᱢᱮᱱ ᱡᱤᱱᱤᱥ ᱠᱚ ᱵᱟᱲᱟᱭ ᱞᱟᱜᱟᱣ ᱵᱚᱱᱟ᱾ ᱟᱭᱳᱡᱚᱠ ᱫᱮᱥ, ᱮᱰᱤᱥᱚᱱ ᱠᱚ, ᱚᱠᱚᱭ ᱠᱚ ᱫᱟᱲᱮ ᱠᱟᱱᱟ, ᱚᱯᱷᱤᱥᱤᱭᱟᱞ ᱥᱚᱝ ᱡᱩᱫᱤ ᱛᱟᱦᱮᱱᱟ, ᱮᱢᱵᱮᱥᱮᱰᱟᱨ ᱠᱚ ᱡᱩᱫᱤ ᱚᱱᱠᱟ ᱠᱚ ᱛᱟᱦᱮᱱᱟ, ᱩᱱᱠᱩ ᱠᱚ ᱫᱤᱥᱟᱹ ᱠᱟᱠᱚ ᱦᱩᱭᱩᱜᱼᱟ᱾ ᱟᱨ ᱠᱤᱪᱷᱩ ᱯᱩᱨᱚᱥᱠᱟᱨ ᱨᱮᱱᱟᱜ ᱵᱮᱯᱟᱨ ᱛᱮ, ᱵᱷᱟᱞᱮ ᱠᱷᱮᱞ, man of the match, man of the series, ᱵᱮᱥᱤ ᱤᱭᱟᱹ, ᱱᱚᱝᱠᱟᱱᱟᱜ ᱡᱤᱱᱤᱥ ᱵᱟᱲᱟᱭ ᱫᱚᱦᱚ ᱞᱟᱜᱟᱣ ᱵᱚᱱᱟ᱾ ᱟᱯᱠᱟᱢᱤᱝ ᱪᱟᱢᱯᱤᱭᱟᱱᱥ ᱴᱨᱚᱯᱷᱤ, ᱡᱟᱦᱟᱸ ᱱᱤᱛᱚᱜ 2025 ᱨᱮ ᱦᱩᱭᱱᱟ, ᱟᱨ ᱱᱚᱣᱟ ᱪᱟᱢᱯᱤᱭᱟᱱᱥ ᱴᱨᱚᱯᱷᱤ ᱫᱚ 4 ᱥᱮᱨᱢᱟ ᱚᱱᱛᱚᱨ ᱚᱱᱛᱚᱨ ᱦᱩᱭᱩᱜᱼᱟ᱾ ᱴᱤ20 2 ᱥᱮᱨᱢᱟ ᱚᱱᱛᱚᱨ ᱚᱱᱛᱚᱨ ᱦᱩᱭᱩᱜᱼᱟ᱾ ᱟᱨ ᱪᱟᱢᱯᱤᱭᱟᱱᱥ ᱴᱨᱚᱯᱷᱤ ᱫᱚ ᱱᱚᱣᱟ ᱦᱚᱸ ᱳᱰᱤᱟᱭ, ᱱᱚᱣᱟ ᱫᱚ ᱳᱰᱤᱟᱭ ᱯᱷᱚᱨᱢᱮᱴ ᱛᱮᱜᱮ ᱦᱩᱭᱩᱜᱼᱟ, 50 ᱳᱵᱷᱟᱨ ᱨᱮᱱᱟᱜ ᱠᱷᱮᱞ ᱠᱟᱱᱟ, ᱢᱟᱱᱮ ᱣᱟᱨᱞᱰ ᱠᱟᱯ ᱠᱚ ᱞᱮᱠᱟ᱾ ᱟᱨ 4 ᱥᱮᱨᱢᱟ ᱚᱱᱛᱚᱨ ᱚᱱᱛᱚᱨ ᱦᱩᱭᱩᱜᱼᱟ᱾ ᱡᱮᱦᱮᱛᱩ 2025 ᱨᱮ ᱯᱟᱠᱤᱥᱛᱟᱱ ᱨᱮ ᱦᱩᱭ ᱞᱮᱱᱟ ᱥᱮ ᱦᱩᱭ ᱠᱟᱱᱟ, ᱟᱨ 2029 ᱨᱮᱫᱚ ᱟᱵᱚ ᱵᱷᱟᱨᱚᱛ ᱫᱤᱥᱚᱢ ᱜᱮ 29 ᱨᱮ ᱯᱚᱨᱤᱪᱟᱞᱚᱱᱟ ᱵᱟ ᱟᱭᱳᱡᱚᱠ ᱫᱮᱥ ᱞᱮᱠᱟᱛᱮ ᱤᱭᱟᱹ ᱨᱮᱠᱚ ᱧᱟᱢ ᱠᱟᱫᱟ, ᱫᱟᱭᱤᱛᱛᱚ ᱠᱚ ᱧᱟᱢ ᱠᱟᱫᱟ᱾ ᱴᱷᱤᱠ ᱟᱪᱷᱮ, ᱪᱟᱢᱯᱤᱭᱟᱱᱥ ᱴᱨᱚᱯᱷᱤ ᱦᱚᱸ ᱱᱚᱝᱠᱟ ᱞᱮᱠᱟ ᱜᱮᱵᱚᱱ ᱟᱞᱳᱪᱚᱱᱟᱭᱟ᱾ ᱤᱱᱟᱹ ᱛᱟᱭᱚᱢ ᱟᱵᱚ ᱵᱷᱟᱨᱚᱛᱤᱭᱚ ᱠᱤᱪᱷᱩ ᱠᱤᱪᱷᱩ ᱜᱮᱢ, ᱢᱟᱱᱮ ᱯᱷᱮᱢᱟᱥᱟ ᱥᱮ ᱟᱞᱳᱪᱚᱱᱟ ᱨᱮ ᱢᱮᱱᱟᱜᱼᱟ, ᱚᱱᱟ ᱠᱚ ᱤᱫᱤ ᱠᱟᱛᱮ ᱠᱟᱹᱴᱤᱡ ᱵᱚᱱ ᱵᱟᱲᱟᱭᱟ᱾ ᱱᱮᱥᱱᱟᱞ ᱜᱮᱢᱥ, ᱱᱮᱥᱱᱟᱞ ᱜᱮᱢᱥ ᱧᱩᱛᱩᱢ ᱫᱚᱯᱮ ᱟᱸᱡᱚᱢ ᱟᱠᱟᱫ ᱜᱮᱭᱟ, ᱯᱮᱯᱟᱨ ᱠᱚᱨᱮ ᱦᱳᱠ, ᱡᱮ ᱠᱳᱱᱳ ᱡᱟᱭᱜᱟ ᱨᱮ ᱦᱳᱠ, ᱵᱟ ᱱᱤᱭᱩᱡᱽ ᱠᱚᱨᱮ ᱦᱚᱸᱯᱮ ᱟᱸᱡᱚᱢ ᱟᱠᱟᱫ ᱜᱮᱭᱟ᱾ ᱱᱮᱥᱱᱟᱞ ᱜᱮᱢᱥ ᱫᱚ ᱠᱟᱱᱟ ᱟᱵᱚ ᱵᱷᱟᱨᱚᱛᱤᱭᱚ ᱠᱚᱣᱟᱜ ᱜᱮ, ᱵᱷᱟᱨᱚᱛ ᱫᱤᱥᱚᱢ ᱨᱮᱱᱟᱜ ᱜᱮ ᱵᱤᱵᱷᱤᱱᱱᱚ ᱨᱟᱡᱽᱡᱚ ᱨᱮᱱ ᱢᱟᱱᱮ ᱠᱨᱤᱲᱟᱵᱤᱫ, ᱥᱚᱯᱷᱚᱞ ᱠᱨᱤᱲᱟᱵᱤᱫ ᱠᱚ ᱢᱟᱱᱮ ᱢᱤᱫᱴᱟᱝ ᱴᱷᱟᱲᱚ ᱜᱚᱴᱟ ᱴᱷᱟᱶ ᱨᱮ ᱱᱚᱣᱟ ᱤᱵᱷᱮᱱᱴ ᱡᱟᱦᱟᱸ ᱨᱮ ᱦᱩᱭᱩᱜᱼᱟ, ᱦᱚᱭᱛᱚ ᱢᱤᱫᱴᱟᱝ ᱯᱞᱮᱥ ᱨᱮ ᱦᱩᱭᱱᱟ, ᱚᱸᱰᱮ ᱵᱤᱵᱷᱤᱱᱱᱚ ᱨᱟᱡᱽᱡᱚ ᱠᱷᱚᱱᱟᱜ ᱯᱨᱚᱛᱤᱵᱷᱟᱵᱟᱱ ᱯᱞᱮᱭᱟᱨ ᱠᱚ ᱚᱝᱥᱚᱜᱨᱚᱦᱚᱱ ᱨᱮ ᱫᱟᱣ ᱠᱚ ᱧᱟᱢᱟ᱾ ᱟᱨ ᱱᱚᱜᱼᱚᱭ ᱡᱮ ᱱᱚᱜᱼᱚᱭ ᱱᱚᱝᱠᱟᱱᱟᱜ ᱱᱮᱥᱱᱟᱞ ᱜᱮᱢᱥ, ᱱᱚᱣᱟ ᱫᱚ ᱩᱱ ᱚᱠᱛᱚ ᱚᱵᱤᱵᱷᱚᱠᱛᱚ ᱯᱟᱧᱡᱟᱵᱽ, ᱢᱮᱱᱫᱚ 1924 ᱥᱟᱞ ᱨᱮ ᱯᱟᱧᱡᱟᱵᱽ ᱫᱚ ᱵᱟᱝ ᱦᱟᱹᱴᱤᱧ, ᱯᱟᱧᱡᱟᱵᱽ ᱢᱟᱱᱮ ᱯᱟᱠᱤᱥᱛᱟᱱ ᱥᱟᱶᱛᱮ ᱩᱱ ᱫᱚ ᱦᱟᱹᱴᱤᱧ ᱵᱟᱝ ᱛᱟᱦᱮᱸ ᱠᱟᱱᱟ᱾ 1924 ᱥᱟᱞ ᱨᱮ ᱯᱟᱧᱡᱟᱵᱽ ᱨᱮᱱᱟᱜ ᱞᱟᱦᱳᱨ ᱨᱮ ᱦᱩᱭ ᱞᱮᱱᱟ᱾ ᱟᱨ ᱱᱮᱥᱱᱟᱞ ᱜᱮᱢᱥ ᱯᱨᱚᱛᱤ 2 ᱥᱮᱨᱢᱟ ᱚᱱᱛᱚᱨ ᱚᱱᱛᱚᱨ ᱦᱩᱭᱩᱜ ᱨᱮᱱᱟᱜ ᱠᱟᱛᱷᱟ, ᱢᱮᱱᱠᱷᱟᱱ ᱠᱳᱱᱳ ᱠᱳᱱᱳ ᱥᱚᱢᱚᱭ, ᱠᱚᱠᱷᱚᱱᱳ ᱠᱚᱠᱷᱚᱱᱳ ᱚᱱᱟ ᱠᱷᱚᱱᱟᱜ ᱵᱮᱥᱤ ᱥᱮᱨᱢᱟ ᱯᱟᱨᱚᱢ ᱠᱟᱛᱮ ᱱᱮᱥᱱᱟᱞ ᱜᱮᱢ ᱫᱚᱠᱚ ᱤᱭᱟᱹ ᱦᱚᱪᱚ ᱠᱟᱫᱟ᱾ ᱛᱚ ᱱᱚᱰᱮᱱᱟᱜ ᱥᱴᱮᱴᱤᱠ ᱡᱤᱠᱮ ᱵᱟ ᱥᱴᱮᱴᱤᱠ ᱯᱚᱭᱮᱱᱴ ᱫᱚ ᱠᱟᱱᱟ ᱱᱮᱥᱱᱟᱞ ᱜᱮᱢᱥ ᱨᱮᱱᱟᱜ ᱡᱟᱦᱟᱸ ᱯᱳᱭᱞᱳ ᱮᱰᱤᱥᱚᱱ 1924 ᱥᱟᱞ ᱨᱮ ᱡᱟᱦᱟᱸ ᱨᱮ ᱦᱩᱭ ᱞᱮᱱᱟ ᱯᱟᱧᱡᱟᱵᱽ ᱨᱮᱱᱟᱜ ᱞᱟᱦᱳᱨ ᱨᱮ, ᱚᱱᱟ ᱵᱟᱲᱟᱭ ᱫᱚᱦᱚ ᱠᱟᱜ ᱦᱩᱭᱩᱜᱼᱟ᱾ ᱟᱨ ᱱᱤᱛᱚᱜ ᱯᱚᱨᱡᱚᱱᱛᱚ ᱡᱟᱦᱟᱸ ᱛᱤᱱᱟᱹᱜ ᱮᱰᱤᱥᱚᱱ ᱨᱮ ᱦᱤᱡᱩᱜ ᱠᱟᱱᱟ, ᱱᱚᱣᱟ ᱫᱚ ᱠᱟᱱᱟ ᱱᱤᱛᱚᱜ 2024 ᱨᱮ ᱡᱟᱦᱟᱸ ᱦᱩᱭ ᱟᱠᱟᱱᱟ, ᱚᱱᱟ ᱫᱚ 38ᱛᱚᱢᱚ ᱡᱟᱛᱤᱭᱚ ᱜᱮᱢᱥ, 38ᱛᱚᱢᱚ ᱡᱟᱛᱤᱭᱚ ᱜᱮᱢ, ᱥᱚᱨᱤ, ᱡᱟᱦᱟᱸ 24 ᱤᱧ ᱞᱟᱹᱭ ᱠᱮᱫᱟ, 24 ᱫᱚ ᱵᱟᱝ, 24-25 ᱥᱮᱥᱚᱱ ᱦᱩᱭᱩᱜᱼᱟ᱾ 38ᱛᱚᱢᱚ ᱡᱟᱛᱤᱭᱚ ᱜᱮᱢᱥ ᱟᱭᱳᱡᱚᱠ ᱞᱮᱠᱟᱛᱮ ᱛᱟᱦᱮᱸ ᱠᱟᱱᱟᱭ, ᱢᱟᱱᱮ ᱡᱮᱦᱮᱛᱩ ᱟᱵᱚ ᱵᱷᱟᱨᱚᱛᱤᱭᱚ ᱜᱮᱢᱥ ᱠᱟᱱᱟ ᱱᱚᱣᱟ ᱫᱚ, ᱟᱫᱚ ᱢᱟᱱᱮ ᱮᱴᱟᱜ ᱫᱤᱥᱚᱢ ᱨᱮᱱᱟᱜ ᱠᱳᱱᱳ ᱤᱭᱟᱹ ᱜᱮ ᱵᱟᱹᱱᱩᱜᱼᱟ ᱱᱚᱰᱮ ᱫᱚ᱾ ᱛᱚ ᱵᱤᱵᱷᱤᱱᱱᱚ ᱨᱟᱡᱽᱡᱚ ᱨᱮᱱ ᱤᱭᱟᱹ ᱠᱚ ᱤᱭᱟᱹᱭᱟ ᱟᱨᱠᱤ, ᱯᱚᱨᱤᱪᱟᱞᱚᱱᱟᱭᱟᱠᱚ᱾ ᱟᱨ ᱱᱚᱣᱟ ᱠᱷᱮᱞ ᱡᱟᱦᱟᱸᱭ ᱠᱚᱣᱟᱜ ᱜᱚᱲᱚ ᱥᱚᱯᱚᱦᱚᱫ ᱛᱮ ᱦᱩᱭᱩᱜᱼᱟ ᱵᱟ ᱡᱟᱦᱟᱸᱭ ᱠᱚᱣᱟᱜ ᱤᱭᱟᱹᱛᱮ, ᱢᱟᱱᱮ ᱢᱮᱱ ᱞᱮᱠᱟᱛᱮ ᱡᱟᱦᱟᱸᱭ ᱠᱚ ᱛᱟᱦᱮᱱᱟ ᱱᱚᱣᱟ ᱤᱭᱟᱹᱨᱮ, ᱱᱮᱥᱱᱟᱞ ᱜᱮᱢᱥ ᱨᱮ, ᱵᱷᱟᱨᱚᱛ ᱥᱚᱨᱠᱟᱨᱟᱜ ᱵᱤᱵᱷᱤᱱᱱᱚ ᱢᱟᱱᱮ ᱢᱮᱱ ᱠᱷᱮᱞ ᱫᱚᱯᱛᱚᱨ ᱛᱟᱦᱮᱱᱟ, ᱚᱱᱟ ᱥᱟᱶᱛᱮ ᱡᱟᱦᱟᱸ ᱨᱟᱡᱽᱡᱚ ᱨᱮ ᱦᱩᱭᱩᱜᱼᱟ ᱚᱱᱟ ᱨᱟᱡᱽᱡᱚ ᱨᱮᱱ ᱵᱳᱨᱰ, ᱤᱱᱟᱹ ᱥᱟᱶᱛᱮ ICC ᱵᱷᱟᱨᱚᱛᱤᱭᱚ ᱤᱭᱟᱹ ᱡᱟᱦᱟᱸᱭ ᱠᱚ ᱛᱟᱦᱮᱱᱟ, ᱚᱞᱤᱢᱯᱤᱠ ᱦᱚᱠᱤ ᱠᱚᱢᱤᱴᱤ, ᱩᱱᱠᱩ ᱦᱚᱸ ᱱᱚᱣᱟ ᱠᱷᱮᱞ ᱨᱮ ᱢᱟᱱᱮ ᱢᱮᱱᱴᱚᱨ ᱞᱮᱠᱟᱛᱮ ᱵᱟ ᱢᱮᱱ ᱞᱮᱠᱟᱛᱮ ᱞᱟᱹᱭ ᱜᱟᱱᱚᱜᱼᱟ ᱡᱮ ᱩᱱᱠᱩ ᱜᱚᱲᱚ ᱤᱭᱟᱹ ᱨᱮ ᱛᱟᱦᱮᱱᱟᱠᱚ, ᱢᱮᱱ ᱵᱚᱰᱤ ᱨᱮ ᱟᱨᱠᱤ᱾ ᱛᱚ 38ᱛᱚᱢ ᱡᱟᱛᱤᱭᱚ ᱜᱮᱢᱥ ᱫᱚ ᱩᱛᱛᱚᱨᱟᱠᱷᱚᱸᱰ ᱨᱮ ᱦᱩᱭ ᱞᱮᱱᱟ᱾ ᱚᱱᱟᱨᱮ ᱚᱝᱥᱚᱜᱨᱚᱦᱚᱱᱠᱟᱨᱤ ᱫᱚᱞ ᱞᱮᱠᱟᱛᱮ ᱠᱚ ᱛᱟᱦᱮᱸ ᱠᱟᱱᱟ 37ᱴᱤ᱾ ᱢᱳᱴ ᱠᱷᱮᱞᱟ ᱨᱮᱱᱟᱜ ᱥᱚᱝᱠᱷᱟ ᱫᱚ ᱛᱟᱦᱮᱸ ᱠᱟᱱᱟ 35ᱴᱤ᱾ ᱟᱨ ᱡᱮᱦᱮᱛᱩ ᱵᱷᱟᱨᱚᱛ ᱨᱮ ᱦᱩᱭᱩᱜ ᱠᱟᱱᱟ, ᱚᱸᱰᱮ ᱚᱵভিᱭᱟᱥᱞᱤ ᱟᱵᱚ ᱵᱷᱟᱨᱚᱛ ᱫᱤᱥᱚᱢ ᱨᱮᱱ ᱜᱮ ᱢᱩᱠᱷᱤᱭᱟᱹ, ᱢᱮᱱᱫᱚ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ ᱱᱚᱣᱟ ᱠᱷᱮᱞ ᱫᱚ ᱩᱫᱽᱵᱳᱫᱚᱱ ᱟᱠᱟᱫᱟ᱾ ᱚᱱᱟ ᱥᱟᱶ ᱥᱟᱶᱛᱮ ᱚᱸᱰᱮᱱᱤᱡ ᱤᱭᱟᱹ ᱦᱚᱸᱠᱚ ᱛᱟᱦᱮᱸ ᱠᱟᱱᱟ, ᱚᱱᱟ ᱩᱛᱛᱚᱨᱟᱠᱷᱚᱸᱰ ᱨᱮᱱ ᱢᱩᱠᱷᱭᱚᱢᱚᱱᱛᱨᱤ, ᱨᱟᱡᱽᱡᱚᱯᱟᱞ, ᱚᱱᱟ ᱥᱟᱶᱛᱮ ᱯᱟᱨᱤᱯᱟᱨᱥᱤᱠ ᱥᱴᱮᱴ ᱨᱮᱱ ᱤᱭᱟᱹ ᱦᱚᱸᱠᱚ ᱛᱟᱦᱮᱱ ᱜᱮᱭᱟ, ᱟᱨᱠᱤ ᱢᱩᱠᱷᱤᱭᱟᱹ ᱠᱚ ᱛᱟᱦᱮᱱᱟ, ᱢᱩᱠᱷᱭᱚᱢᱚᱱᱛᱨᱤ ᱠᱚ, ᱩᱱᱠᱩ ᱠᱚᱦᱚᱸ ᱤᱱᱵᱷᱟᱭᱴᱤᱝ ᱜᱮᱥᱴ ᱞᱮᱠᱟᱛᱮ᱾ ᱛᱚ ᱢᱮᱱ ᱤᱭᱟᱹ ᱡᱟᱦᱟᱸ ᱠᱟᱱᱟ, ᱩᱫᱽᱵᱳᱫᱚᱠ ᱞᱮᱠᱟᱛᱮ ᱛᱟᱦᱮᱸ ᱠᱟᱱᱟ ᱱᱚᱨᱮᱱᱫᱨᱚ ᱢᱳᱫᱤ᱾ ᱟᱨ ᱢᱩᱪᱟᱹᱫ ᱚᱱᱩᱥᱴᱷᱟᱱ ᱨᱮᱦᱚᱸ ᱡᱟᱦᱟᱸᱭ ᱥᱚᱢᱟᱯᱚᱱᱤ ᱚᱱᱩᱥᱴᱷᱟᱱ ᱨᱮ ᱤᱭᱟᱹ ᱛᱟᱦᱮᱱᱟ, ᱠᱞᱳᱡᱤᱝ ᱥᱮᱨᱮᱢᱚᱱᱤ, ᱩᱱᱤ ᱫᱚᱭ ᱛᱟᱦᱮᱸ ᱠᱟᱱᱟ ᱚᱢᱤᱛ ᱥᱟᱦᱟ᱾ ᱟᱨ ᱱᱚᱣᱟ 38ᱛᱚᱢᱚ ᱡᱟᱛᱤᱭᱚ ᱜᱮᱢᱥ ᱨᱮᱱᱟᱜ ᱢᱤᱫᱴᱟᱝ ᱢᱚᱴᱳ ᱵᱟ ᱴᱮᱜᱽᱞᱟᱭᱤᱱ ᱛᱟᱦᱮᱱᱟ, ᱚᱱᱟ ᱫᱚ ᱦᱩᱭᱩᱜ ᱠᱟᱱᱟ ᱥᱚᱝᱠᱚᱞᱯ ᱥᱮ ᱥᱤᱠᱷᱚᱨ ᱛᱚᱠ᱾ ᱱᱚᱣᱟ ᱫᱤᱥᱟᱹ ᱫᱚᱦᱚ ᱠᱟᱜ ᱯᱮ ᱡᱮ 38ᱛᱚᱢᱚ ᱡᱟᱛᱤᱭᱚ ᱜᱮᱢᱥ ᱨᱮ ᱢᱚᱴᱳ ᱡᱟᱦᱟᱸ ᱛᱟᱦᱮᱸ ᱠᱟᱱᱟ, ᱚᱱᱟ ᱫᱚ ᱦᱩᱭᱩᱜ ᱠᱟᱱᱟ ᱥᱚᱝᱠᱚᱞᱯ ᱥᱮ ᱥᱤᱠᱷᱚᱨ ᱛᱚᱠ, ᱢᱮᱱᱫᱚ ᱵᱟᱝᱞᱟᱛᱮ ᱱᱚᱣᱟ ᱫᱚ ᱥᱚᱢᱟᱫᱷᱟᱱᱮᱨ ᱥᱟᱛᱷᱮ ᱩᱪᱪᱚᱛᱟᱭ ᱯᱳᱸᱣᱪᱷᱟᱱᱳ᱾ 38ᱛᱚᱢᱚ ᱡᱟᱛᱤᱭᱚ ᱜᱮᱢᱥ ᱩᱛᱛᱚᱨᱟᱠᱷᱚᱸᱰ ᱨᱮ ᱦᱩᱭ ᱞᱮᱱᱟ᱾ ᱟᱨ ᱱᱚᱣᱟ ᱨᱮᱱᱟᱜ ᱢᱚᱴᱳ ᱥᱚᱝᱠᱚᱞᱯ ᱥᱮ ᱥᱤᱠᱷᱚᱨ ᱛᱚᱠ᱾ ᱟᱨ ᱡᱚᱛᱚ ᱠᱷᱚᱱᱟᱜ ᱵᱮᱥᱤ ᱥᱤᱨᱯᱟᱹ ᱡᱟᱦᱟᱸᱭ ᱠᱚ ᱧᱟᱢ ᱟᱠᱟᱫᱟ, ᱩᱱᱠᱩ ᱫᱚᱠᱚ ᱦᱩᱭᱩᱜ ᱠᱟᱱᱟ ᱥᱟᱨᱵᱷᱤᱥᱮᱥ ᱧᱩᱛᱩᱢᱟᱱ ᱜᱟᱶᱛᱟ ᱥᱮ ᱥᱚᱝᱥᱛᱷᱟ, ᱱᱩᱠᱩ ᱤᱭᱟᱹ ᱠᱚ ᱧᱟᱢ ᱟᱠᱟᱫᱟ, ᱢᱟᱱᱮ ᱡᱚᱛᱚ ᱠᱷᱚᱱᱟᱜ ᱵᱮᱥᱤ ᱥᱤᱨᱯᱟᱹ ᱠᱚ ᱧᱟᱢ ᱟᱠᱟᱫᱟ ᱱᱩᱠᱩ ᱜᱮ, ᱚᱨᱛᱷᱟᱛ 121ᱴᱤ ᱥᱤᱨᱯᱟᱹ ᱠᱚ ᱧᱟᱢ ᱟᱠᱟᱫᱟ, ᱥᱚᱱᱟ, ᱨᱩᱯᱟᱹ, ᱵᱨᱚᱧᱡᱽ ᱢᱮᱥᱟ ᱠᱟᱛᱮ᱾ ᱥᱚᱱᱟ 68ᱴᱤ, 26ᱴᱤ ᱨᱩᱯᱟᱹ ᱟᱨ 27ᱴᱤ ᱵᱨᱚᱧᱡᱽ᱾ ᱟᱨ ᱱᱚᱣᱟ ᱱᱮᱥᱱᱟᱞ ᱜᱮᱢᱥ ᱡᱟᱦᱟᱸ ᱡᱟᱦᱟᱸ ᱥᱚᱦᱚᱨ ᱨᱮ ᱦᱩᱭ ᱞᱮᱱᱟ, ᱩᱛᱛᱚᱨᱟᱠᱷᱚᱸᱰ ᱨᱮᱱᱟᱜ ᱫᱮᱨᱟᱫᱩᱱ ᱨᱮ, ᱦᱚᱨᱤᱫᱣᱟᱨ ᱨᱮ, ᱥᱤᱵᱽᱯᱩᱨ ᱨᱮ, ᱯᱳᱭᱦᱟᱨᱤ ᱨᱮ, ᱱᱚᱭᱱᱤᱛᱟᱞ ᱨᱮ, ᱦᱚᱞᱫᱟᱱᱤ ᱨᱮ, ᱨᱩᱫᱽᱨᱚᱯᱩᱨ ᱨᱮ, ᱯᱤᱛᱷᱚᱨᱜᱚᱲ ᱨᱮ, ᱱᱚᱜᱼᱚ ᱱᱚᱝᱠᱟᱱᱟᱜ ᱯᱞᱮᱥ ᱨᱮ ᱠᱷᱮᱞ ᱦᱩᱭ ᱞᱮᱱᱟ᱾ ᱱᱚᱣᱟ ᱠᱚᱦᱚᱸ ᱫᱤᱥᱟᱹ ᱫᱚᱦᱚ ᱠᱟᱜ ᱯᱮ, ᱡᱮᱠᱳᱱᱳ ᱥᱚᱢᱚᱭ ᱱᱚᱝᱠᱟ ᱦᱚᱭᱛᱳ ᱠᱚᱥᱪᱮᱱ ᱦᱮᱡ ᱮᱱᱟ, 38ᱛᱚᱢᱚ ᱱᱮᱥᱱᱟᱞ ᱜᱮᱢᱥ ᱠᱳᱱ ᱡᱟᱭᱜᱟᱭ ᱦᱚᱭᱱᱤ? ᱦᱚᱭᱛᱳ ᱱᱚᱣᱟ ᱠᱚ ᱡᱚᱛᱚ ᱠᱚ ᱮᱢᱟᱜᱼᱟ, ᱚᱱᱟ ᱥᱟᱶᱛᱮ ᱢᱤᱫᱴᱟᱝ ᱡᱟᱭᱜᱟ ᱠᱚ ᱮᱢ ᱠᱮᱫ ᱜᱮ, ᱦᱚᱭᱛᱳ ᱯᱟᱧᱡᱟᱵᱽ ᱯᱨᱚᱫᱮᱥ ᱨᱮᱱᱟᱜ ᱵᱟ ᱜᱩᱡᱽᱨᱟᱴ ᱨᱮᱱᱟᱜ ᱠᱳᱱᱳ ᱡᱟᱭᱜᱟ ᱠᱚ ᱮᱢ ᱠᱮᱫ ᱜᱮ, ᱡᱮ ᱠᱳᱛᱷᱟᱭ ᱦᱚᱭᱱᱤ᱾ ᱛᱟᱦᱞᱮ ᱱᱚᱣᱟ ᱦᱚᱸ ᱢᱤᱫᱴᱟᱝ ᱫᱤᱥᱟᱹᱣᱟᱱ ᱯᱟᱨᱴ ᱠᱟᱱᱟ, ᱡᱮ ᱫᱮᱨᱟᱫᱩᱱ, ᱦᱚᱨᱤᱫᱣᱟᱨ, ᱥᱤᱵᱽᱯᱩᱨ, ᱱᱤᱭᱩ ᱛᱮᱦᱚᱨᱤᱱ, ᱱᱚᱭᱱᱤᱛᱟᱞ, ᱦᱚᱞᱫᱟᱱᱤ, ᱨᱩᱫᱽᱨᱚᱯᱩᱨ, ᱱᱚᱣᱟ ᱠᱚ ᱥᱚᱦᱚᱨ ᱨᱮ ᱥᱮ ᱱᱚᱣᱟ ᱠᱚ ᱡᱟᱭᱜᱟ ᱨᱮ ᱦᱩᱭ ᱞᱮᱱᱟ᱾ ᱯᱳᱭᱞᱳ ᱥᱤᱨᱯᱟᱹ ᱵᱟ ᱵᱮᱥᱤ ᱤᱭᱟᱹ ᱠᱚ ᱧᱟᱢ ᱠᱟᱫᱟ ᱥᱟᱨᱵᱷᱤᱥᱮᱥ, ᱤᱱᱟᱹ ᱛᱟᱭᱚᱢ ᱢᱚᱦᱟᱨᱟᱥᱴᱨᱚ 54, ᱢᱟᱱᱮ ᱤᱭᱟᱹ, 201ᱴᱤ᱾ ᱡᱮᱦᱮᱛᱩ ᱢᱚᱦᱟᱨᱟᱥᱴᱨᱚᱣᱟᱜ 201ᱴᱤ ᱧᱟᱢ ᱠᱟᱛᱮ ᱦᱚᱸ ᱱᱩᱠᱩ ᱥᱮᱠᱮᱱᱰ ᱟᱠᱟᱱᱟ ᱠᱚ, ᱧᱮᱞ ᱯᱮ ᱡᱮ ᱥᱚᱵ ᱥᱚᱢᱚᱭ ᱥᱚᱱᱟ ᱵᱷᱤᱛᱛᱤ ᱛᱮ ᱤᱭᱟᱹ ᱫᱚᱠᱚ ᱦᱤᱥᱟᱹᱵᱟ, ᱢᱟᱱᱮ ᱨᱮᱝᱠᱤᱝ ᱫᱚᱠᱚ ᱦᱤᱥᱟᱹᱵᱟ᱾ ᱡᱟᱦᱟᱸᱭ ᱴᱤᱢ ᱡᱟᱦᱟᱸ ᱛᱤᱱᱟᱹᱜ ᱵᱮᱥᱤ ᱥᱚᱱᱟᱭ ᱧᱟᱢᱟ, ᱩᱱᱤ ᱴᱤᱢ ᱫᱚ ᱯᱷᱟᱥᱴ ᱞᱮᱠᱟ ᱛᱮᱠᱚ ᱞᱮᱠᱷᱟᱭᱮᱭᱟ᱾ ᱢᱮᱱᱫᱚ ᱧᱮᱞ ᱯᱮ ᱡᱮ ᱥᱟᱨᱵᱷᱤᱥᱮᱥ ᱧᱩᱛᱩᱢᱟᱱ ᱴᱤᱢ 68ᱴᱤ ᱤᱭᱟᱹ ᱢᱮᱱᱟᱜ ᱛᱟᱠᱚᱣᱟ, ᱟᱨ ᱴᱳᱴᱟᱞ ᱯᱚᱫᱚᱠ ᱥᱚᱝᱠᱷᱟ ᱦᱩᱭᱩᱜ ᱠᱟᱱ ᱛᱟᱠᱚᱣᱟ 121ᱴᱤ᱾ ᱟᱨ ᱢᱚᱦᱟᱨᱟᱥᱴᱨᱚ ᱯᱚᱫᱚᱠ ᱥᱚᱝᱠᱷᱟ ᱧᱮᱞ ᱯᱮ 201ᱴᱤ ᱠᱟᱱᱟ, ᱛᱤᱱᱟᱹᱜ ᱯᱷᱟᱨᱟᱠᱟ ᱯᱚᱫᱚᱠ ᱥᱚᱝᱠᱷᱟ ᱨᱮᱱᱟᱜ ᱦᱤᱥᱟᱹᱵ ᱛᱮ᱾ ᱮᱱᱛᱮ ᱨᱮᱦᱚᱸ ᱱᱩᱠᱩ ᱫᱚ ᱥᱮᱠᱮᱱᱰ ᱟᱠᱟᱱᱟ ᱠᱚ᱾ ᱮᱭ ᱡᱮ ᱢᱟᱱᱮ ᱱᱚᱣᱟ ᱦᱚᱛᱮ ᱛᱮᱜᱮ, ᱠᱟᱨᱚᱱ ᱱᱩᱠᱩᱣᱟᱜ ᱥᱚᱱᱟ ᱨᱮᱱᱟᱜ ᱤᱭᱟᱹ ᱫᱚ 54ᱴᱤ᱾ ᱴᱷᱤᱠ ᱟᱪᱷᱮ, ᱡᱟᱛᱤᱭᱚ ᱜᱮᱢᱥ ᱦᱚᱸ ᱱᱚᱝᱠᱟ ᱞᱮᱠᱟᱜᱮ ᱫᱤᱥᱟᱹ ᱫᱚᱦᱚᱭ ᱛᱟᱵᱚᱱ ᱯᱮ᱾ ᱡᱟᱛᱤᱭᱚ ᱜᱮᱢᱥ ᱫᱚ ᱟᱵᱚ ᱵᱷᱟᱨᱚᱛᱤᱭᱚ ᱠᱷᱮᱞ ᱠᱟᱱ ᱜᱮᱭᱟ᱾ ᱵᱷᱟᱨᱚᱛ ᱫᱤᱥᱚᱢ ᱨᱮᱱᱟᱜ ᱜᱮ ᱱᱟᱱᱟ ᱦᱩᱱᱟᱹᱨ ᱠᱷᱮᱞ ᱤᱫᱤ ᱠᱟᱛᱮ, ᱢᱟᱱᱮ ᱥᱚᱨᱵᱚ ᱤᱭᱟᱹ ᱛᱮ ᱟᱨᱠᱤ, ᱥᱚᱨᱵᱚ ᱨᱟᱡᱽᱡᱚ, ᱠᱮᱱᱫᱨᱚ ᱥᱟᱥᱤᱛ ᱚᱧᱪᱚᱞ ᱵᱟ ᱚᱱᱠᱟᱱ ᱠᱚ ᱡᱟᱦᱟᱸᱭ ᱥᱯᱮᱥᱟᱞ ᱠᱳᱱᱳ ᱤᱭᱟᱹ ᱠᱚ ᱛᱟᱦᱮᱱᱟ, ᱥᱚᱝᱥᱛᱷᱟ ᱠᱚ ᱛᱟᱦᱮᱱᱟ, ᱩᱱᱠᱩ ᱦᱚᱸᱠᱚ ᱱᱚᱣᱟ ᱨᱮ ᱯᱟᱨᱴᱤᱥᱤᱯᱮᱴ ᱫᱟᱲᱮᱭᱟᱜᱼᱟ ᱠᱚ᱾ ᱛᱚ ᱚᱱᱟᱛᱮ 37ᱴᱤ ᱫᱚᱞ ᱠᱚ ᱛᱟᱦᱮᱸ ᱠᱟᱱᱟ, 28 8 36 ᱟᱨ ᱢᱤᱫᱴᱟᱝ 9 ᱥᱟᱨᱵᱷᱤᱥᱮᱥ ᱫᱚᱞ ᱩᱱᱠᱩ ᱠᱚ ᱛᱟᱦᱮᱸ ᱠᱟᱱᱟ᱾ ᱴᱷᱤᱠ ᱜᱮᱭᱟ, ᱱᱚᱣᱟ ᱤᱫᱤ ᱠᱟᱛᱮ ᱦᱚᱸ ᱠᱚᱥᱪᱮᱱᱥ ᱫᱚ ᱦᱮᱡ ᱵᱟᱲᱟᱜᱼᱟ, ᱱᱚᱣᱟ ᱦᱚᱸ ᱫᱤᱥᱟᱹ ᱫᱚᱦᱚᱭ ᱯᱮ᱾ 38ᱛᱚᱢᱚ ᱡᱟᱛᱤᱭᱚ ᱜᱮᱢᱥ ᱩᱛᱛᱚᱨᱟᱠᱷᱚᱸᱰ ᱨᱮ ᱦᱩᱭ ᱞᱮᱱᱟ᱾ ᱟᱨ ᱢᱚᱴᱳ ᱠᱟᱱᱟ ᱥᱚᱝᱠᱚᱞᱯ ᱥᱮ ᱥᱤᱠᱷᱚᱨ ᱛᱚᱠ᱾ ᱟᱨ ᱡᱚᱛᱚ ᱠᱷᱚᱱᱟᱜ ᱵᱮᱥᱤ ᱤᱭᱟᱹ ᱠᱚ ᱧᱟᱢ ᱠᱟᱫᱟ ᱥᱟᱨᱵᱷᱤᱥᱮᱥ, ᱯᱷᱟᱥᱴ ᱯᱚᱡᱤᱥᱚᱱ᱾ ᱤᱱᱟᱹ ᱛᱟᱭᱚᱢ ᱟᱨᱦᱚᱸ ᱛᱟᱭᱚᱢ ᱫᱟᱨᱟᱢ ᱟᱨᱦᱚᱸ ᱡᱟᱦᱟᱸ ᱠᱚ ᱤᱫᱤ ᱠᱟᱛᱮ ᱟᱞᱳᱪᱚᱱᱟ ᱦᱩᱭᱩᱜᱼᱟ, ᱵᱟ ᱪᱟᱢᱯᱤᱭᱟᱱᱥ ᱴᱨᱚᱯᱷᱤ ᱦᱩᱭ ᱠᱟᱱᱟ, ᱱᱮᱥᱱᱟᱞ ᱜᱮᱢᱥ ᱦᱩᱭᱱᱟ᱾ ᱱᱮᱛᱟᱨᱟᱜ ᱠᱤᱪᱷᱩ ᱠᱤᱪᱷᱩ ᱯᱚᱨᱤᱠᱠᱷᱟ ᱨᱮ ᱱᱚᱣᱟ ᱠᱚ ᱠᱚᱥᱪᱮᱱᱥ ᱠᱤᱪᱷᱩ ᱴᱨᱮᱱᱰᱤᱝ ᱢᱮᱱᱟᱜᱼᱟ, ᱧᱮᱞ ᱯᱮ ᱦᱟᱸᱜ᱾ ᱠᱷᱮᱞᱳ India youth games, Khelo India youth games, Khelo India university games, ᱱᱚᱝᱠᱟᱱᱟᱜ ᱤᱫᱤ ᱠᱟᱛᱮ ᱦᱚᱸ ᱠᱚᱥᱪᱮᱱᱥ ᱠᱚ ᱦᱤᱡᱩᱜ ᱠᱟᱱ ᱜᱮᱭᱟ ᱵᱚᱪᱷᱚᱨ ᱵᱚᱪᱷᱚᱨ, ᱧᱮᱞ ᱦᱩᱭᱩᱜ ᱠᱟᱱᱟ ᱵᱤᱵᱷᱤᱱᱱᱚ ᱯᱚᱨᱤᱠᱠᱷᱟ ᱨᱮ᱾ ᱱᱚᱣᱟ ᱠᱚᱦᱚᱸ ᱚᱱᱠᱟᱱᱟᱜ ᱜᱮ ᱢᱤᱫᱴᱟᱝ ᱤᱭᱟᱹ ᱠᱟᱱᱟ ᱡᱮ ᱟᱵᱚ ᱵᱷᱟᱨᱚᱛᱤᱭᱚ ᱠᱷᱮᱞ ᱠᱟᱱ ᱜᱮᱭᱟ ᱱᱚᱣᱟ ᱠᱚᱫᱚ, ᱡᱮᱦᱮᱛᱩ ᱧᱩᱛᱩᱢ ᱛᱟᱞᱟ ᱛᱮᱜᱮ ᱯᱮ ᱵᱩᱡᱽ ᱫᱟᱲᱮᱭᱟᱜᱼᱟ, ᱠᱷᱮᱞᱳ ᱤᱱᱰᱤᱭᱟ ᱭᱩᱛᱷ ᱜᱮᱢᱥ ᱟᱨ ᱠᱷᱮᱞᱳ ᱤᱱᱰᱤᱭᱟ ᱤᱭᱩᱱᱤᱵᱷᱟᱨᱥᱤᱴᱤ ᱜᱮᱢᱥ᱾ ᱱᱚᱣᱟ ᱨᱮᱱᱟᱜ ᱤᱭᱟᱹ ᱫᱚ ᱪᱮᱫ ᱛᱟᱦᱮᱸ ᱠᱟᱱᱟ ᱡᱮ ᱵᱷᱟᱨᱚᱛ ᱨᱮᱱᱟᱜ ᱜᱮ ᱵᱟᱨᱥᱤᱠ ᱤᱭᱟᱹᱨᱮ ᱡᱟᱛᱤᱭᱚ ᱥᱛᱚᱨ ᱨᱮᱱᱟᱜ ᱜᱮ ᱵᱚᱦᱩ ᱵᱤᱵᱷᱟᱜᱤᱭᱚ ᱠᱷᱮᱞᱟ, ᱱᱚᱰᱮ ᱦᱚᱸ ᱱᱟᱱᱟ ᱦᱩᱱᱟᱹᱨ ᱠᱷᱮᱞᱟ ᱱᱚᱣᱟ ᱠᱷᱮᱞᱳ ᱤᱱᱰᱤᱭᱟ ᱭᱩᱛᱷ ᱜᱮᱢᱥ ᱤᱭᱟᱹᱛᱮ ᱦᱩᱭᱩᱜᱼᱟ᱾ ᱛᱚ ᱱᱚᱣᱟ ᱠᱷᱮᱞ ᱫᱚ ᱡᱟᱱᱩᱣᱟᱨᱤ ᱢᱟᱥ ᱱᱟᱜᱟᱫ, ᱯᱨᱚᱛᱛᱮᱠ ᱵᱚᱪᱷᱚᱨ ᱡᱟᱱᱩᱣᱟᱨᱤ ᱢᱟᱥ ᱱᱟᱜᱟᱫ ᱦᱩᱭᱩᱜᱼᱟ, ᱢᱩᱪᱟᱹᱫᱚᱜᱼᱟ ᱯᱷᱮᱵᱽᱨᱩᱣᱟᱨᱤ ᱥᱮᱫ᱾ ᱱᱚᱣᱟ ᱨᱮᱱᱟᱜ ᱥᱚᱫᱚᱨ ᱫᱚᱯᱛᱚᱨ ᱫᱚ ᱠᱟᱱᱟ ᱱᱤᱭᱩ ᱫᱤᱞᱞᱤ᱾ ᱧᱮᱞ ᱯᱮ, ᱱᱤᱭᱩ ᱫᱤᱞᱞᱤ ᱨᱮ᱾ ᱟᱨ ᱡᱟᱱᱩᱣᱟᱨᱤ ᱢᱟᱥ, ᱯᱷᱮᱵᱽᱨᱩᱣᱟᱨᱤ ᱢᱟᱥ ᱱᱟᱜᱟᱫ, ᱢᱟᱱᱮ ᱡᱟᱱᱩᱣᱟᱨᱤ ᱢᱟᱥ ᱥᱮᱫ ᱮᱛᱚᱦᱚᱵᱚᱜᱼᱟ, ᱯᱷᱮᱵᱽᱨᱩᱣᱟᱨᱤ ᱢᱟᱥ ᱱᱟᱜᱟᱫ ᱪᱟᱵᱟᱜᱼᱟ ᱱᱚᱣᱟ ᱠᱷᱮᱞ᱾ ᱟᱨ ᱠᱷᱮᱞᱳ ᱤᱱᱰᱤᱭᱟ ᱭᱩᱛᱷ ᱜᱮᱢᱥ ᱵᱟᱨᱭᱟ ᱠᱮᱴᱟᱜᱚᱨᱤ ᱛᱮ ᱦᱩᱭᱩᱜ ᱛᱟᱦᱮᱸᱫ ᱥᱮ ᱦᱩᱭᱩᱜᱼᱟ᱾ ᱢᱤᱫ ᱫᱚ ᱦᱩᱭᱩᱜ ᱠᱟᱱᱟ 17 ᱵᱚᱪᱷᱚᱨᱮ ᱠᱚᱢ ᱵᱚᱭᱮᱥᱤ ᱥᱠᱩᱞ ᱪᱷᱟᱛᱨᱚ ᱪᱷᱟᱛᱨᱤ, ᱥᱠᱩᱞ ᱪᱷᱟᱛᱨᱚ ᱪᱷᱟᱛᱨᱤ ᱦᱩᱭᱩᱜ ᱞᱟᱜᱟᱜᱼᱟ 17 ᱵᱚᱪᱷᱚᱨ ᱠᱚᱢ, ᱢᱤᱫᱴᱟᱝ ᱠᱮᱴᱟᱜᱚᱨᱤ᱾ ᱟᱨ ᱢᱤᱫᱴᱟᱝ ᱫᱚ ᱦᱩᱭᱩᱜ ᱠᱟᱱᱟ ᱚᱱᱩᱨᱫᱷᱚ 19 ᱵᱚᱪᱷᱚᱨᱮᱨ ᱪᱷᱟᱛᱨᱚ ᱪᱷᱟᱛᱨᱤ, ᱢᱟᱱᱮ 19 ᱵᱚᱪᱷᱚᱨ ᱵᱮᱥᱤ ᱵᱚᱭᱮᱥ ᱵᱟᱝ ᱦᱩᱭᱩᱜᱼᱟ, ᱢᱟᱱᱮ ᱚᱱᱠᱟᱱ ᱠᱚ ᱠᱮᱴᱟᱜᱚᱨᱤ ᱨᱮᱱ ᱪᱷᱟᱛᱨᱚ ᱪᱷᱟᱛᱨᱤ ᱟᱛᱮ ᱱᱚᱣᱟ ᱠᱷᱮᱞᱳ ᱤᱱᱰᱤᱭᱟ ᱭᱩᱛᱷ ᱜᱮᱢᱥ ᱫᱚ ᱦᱩᱭᱩᱜᱼᱟ᱾ ᱛᱚ ᱠᱷᱮᱞᱳ ᱤᱱᱰᱤᱭᱟ ᱭᱩᱛᱷ ᱜᱮᱢᱥ ᱯᱨᱚᱛᱷᱚᱢ ᱥᱚᱝᱥᱠᱚᱨᱚᱱ ᱡᱟᱦᱟᱸ ᱠᱟᱱᱟ, ᱚᱱᱟ ᱫᱚ ᱦᱩᱭᱩᱜ ᱠᱟᱱᱟ 2018 ᱥᱟᱞ ᱨᱮ᱾ 2018 ᱥᱟᱞ ᱨᱮ ᱯᱳᱭᱞᱳ ᱠᱷᱮᱞᱳ ᱤᱱᱰᱤᱭᱟ ᱨᱮᱱᱟᱜ ᱥᱩᱪᱚᱱᱟ ᱫᱚ ᱦᱩᱭ ᱞᱮᱱᱟ, ᱠᱷᱮᱞᱳ ᱤᱱᱰᱤᱭᱟ ᱭᱩᱛᱷ ᱜᱮᱢᱥ ᱨᱮᱱᱟᱜ᱾ ᱩᱱ ᱥᱚᱢᱚᱭ ᱟᱭᱳᱡᱚᱱ ᱞᱮᱫᱟ ᱠᱚ ᱱᱤᱭᱩ ᱫᱤᱞᱞᱤ ᱨᱮ᱾ ᱟᱨ ᱥᱚᱨᱵᱳᱪᱪᱚ, ᱢᱟᱱᱮ ᱯᱚᱫᱚᱠ ᱫᱚᱠᱚ ᱧᱟᱢ ᱞᱮᱫᱟ ᱵᱤᱵᱷᱤᱱᱱᱚ ᱵᱤᱵᱷᱟᱜᱽ ᱨᱮ ᱠᱷᱮᱞ ᱠᱟᱛᱮ᱾ ᱱᱚᱣᱟ ᱦᱚᱸ ᱚᱱᱠᱟᱱᱟᱜ ᱤᱭᱟᱹ ᱠᱟᱱ ᱜᱮᱭᱟ, ᱵᱤᱵᱷᱤᱱᱱᱚ ᱨᱟᱡᱽᱡᱚ ᱨᱮᱱ, ᱨᱟᱡᱽᱡᱚ ᱨᱮᱭᱟᱜ ᱦᱤᱥᱟᱹᱵᱚᱜᱼᱟ ᱡᱮ ᱵᱤᱵᱷᱤᱱᱱᱚ ᱨᱟᱡᱽᱡᱚ ᱠᱷᱚᱱᱟᱜ ᱡᱮᱦᱮᱛᱩ ᱠᱚ ᱪᱟᱞᱟᱜᱼᱟ ᱯᱟᱨᱴᱤᱥᱤᱯᱮᱱᱴ ᱵᱟ ᱚᱝᱥᱚᱜᱨᱚᱦᱚᱱᱠᱟᱨᱤ ᱠᱷᱮᱞᱳᱣᱟᱲ ᱠᱚ, ᱴᱷᱤᱠ ᱚᱱᱠᱟ ᱦᱤᱥᱟᱹᱵ ᱛᱮᱜᱮ ᱟᱨᱠᱤ ᱡᱚᱛᱚ ᱠᱷᱚᱱᱟᱜ ᱵᱮᱥᱤ ᱥᱤᱨᱯᱟᱹ ᱫᱚᱠᱚ ᱦᱟᱢᱮᱴ ᱟᱠᱟᱫᱟ ᱦᱚᱨᱤᱭᱟᱱᱟ ᱠᱷᱚᱱᱟᱜ᱾ ᱧᱮᱞ ᱯᱮ, ᱦᱚᱨᱤᱭᱟᱱᱟ, ᱢᱚᱦᱟᱨᱟᱥᱴᱨᱚ, ᱛᱟᱢᱤᱞᱱᱟᱲᱩ, ᱱᱚᱣᱟ ᱠᱚ ᱨᱟᱡᱽᱡᱚ ᱨᱮᱱᱟᱜ ᱠᱷᱮᱞ ᱤᱫᱤ ᱠᱟᱛᱮ ᱤᱭᱟᱹ ᱫᱚ ᱠᱷᱩᱵ ᱜᱮ ᱤᱭᱟᱹ ᱛᱟᱠᱚ᱾ ᱵᱮᱥᱤᱨ ᱵᱷᱟᱜᱽ ᱢᱟᱱᱮ ᱵᱷᱟᱨᱚᱛᱤᱭᱚ ᱜᱮᱢᱥ ᱠᱚᱯᱮ ᱧᱮᱞᱟ, ᱵᱟ ᱥᱩᱫᱷᱩ ᱵᱷᱟᱨᱚᱛᱤᱭᱚ ᱜᱮᱢᱥ ᱪᱮᱫᱟᱜ, ᱮᱴᱟᱜ ᱤᱭᱟᱹ ᱠᱚᱨᱮ ᱦᱚᱸ ᱧᱮᱞ ᱯᱮ, ᱛᱟᱛᱮ ᱚᱞᱤᱢᱯᱤᱠ ᱯᱮ ᱞᱟᱹᱭ ᱠᱮᱫ, ᱮᱥᱤᱭᱟᱱ ᱠᱳᱱᱳ ᱴᱤᱢ ᱢᱟᱱᱮ ᱠᱷᱮᱞ ᱜᱮᱯᱮ ᱞᱟᱹᱭ ᱠᱮᱫ, ᱵᱤᱵᱷᱤᱱᱱᱚ ᱥᱯᱳᱨᱴᱥ ᱠᱮᱴᱟᱜᱚᱨᱤ ᱨᱮᱱᱟᱜ ᱠᱷᱮᱞ ᱜᱮᱯᱮ ᱞᱟᱹᱭ ᱠᱮᱫ, ᱵᱮᱥᱤᱨ ᱵᱷᱟᱜᱽ ᱯᱮ ᱧᱟᱢ ᱠᱚᱣᱟ ᱦᱚᱨᱤᱭᱟᱱᱟ ᱠᱚᱨᱮᱱ, ᱢᱚᱦᱟᱨᱟᱥᱴᱨᱚ ᱠᱚᱨᱮᱱ ᱠᱷᱮᱞᱳᱣᱟᱲ᱾ ᱟᱵᱚ ᱯᱚᱥᱪᱤᱢ ᱵᱟᱝᱞᱟ, ᱡᱷᱟᱲᱠᱷᱚᱸᱰ, ᱵᱤᱦᱟᱨ ᱠᱷᱚᱱᱟᱜ ᱠᱷᱩᱵ ᱠᱚᱢ ᱯᱮ ᱧᱟᱢ ᱠᱚᱣᱟ, ᱢᱮᱱᱠᱷᱟᱱ ᱱᱚᱣᱟ ᱠᱚ ᱡᱟᱭᱜᱟ ᱨᱮᱱ ᱦᱚᱨᱤᱭᱟᱱᱟ, ᱢᱚᱦᱟᱨᱟᱥᱴᱨᱚ, ᱛᱟᱢᱤᱞᱱᱟᱲᱩ, ᱱᱚᱣᱟ ᱠᱚᱨᱮᱱ ᱫᱚ ᱠᱷᱩᱵ ᱵᱮᱥᱤ ᱜᱮᱯᱮ ᱧᱮᱞ ᱠᱚᱣᱟ ᱦᱟᱸᱜ᱾ ᱡᱟᱭᱦᱳᱠ, ᱚᱱᱟ ᱫᱚ ᱱᱚᱰᱮᱱᱟᱜ ᱯᱨᱚᱥᱚᱝᱜᱚ ᱫᱚ ᱵᱟᱝ ᱠᱟᱱᱟ, ᱛᱚᱵᱩ ᱟᱞᱳᱪᱚᱱᱟ ᱦᱩᱭᱱᱟ᱾ ᱫᱤᱛᱤᱭᱚ ᱥᱚᱝᱥᱠᱚᱨᱚᱱ ᱦᱩᱭ ᱞᱮᱱᱟ 2019 ᱨᱮ᱾ ᱟᱭᱳᱡᱚᱱ ᱥᱚᱦᱚᱨ ᱫᱚ ᱛᱟᱦᱮᱸ ᱠᱟᱱᱟ ᱢᱚᱦᱟᱨᱟᱥᱴᱨᱚ᱾ ᱟᱨ ᱫᱤᱛᱤᱭᱚ ᱥᱚᱝᱥᱠᱚᱨᱚᱱ ᱡᱚᱛᱚ ᱠᱷᱚᱱᱟᱜ ᱵᱮᱥᱤ ᱯᱚᱫᱚᱠ ᱥᱚᱝᱠᱷᱟ ᱠᱚ ᱧᱟᱢ ᱟᱠᱟᱫᱟ ᱢᱚᱦᱟᱨᱟᱥᱴᱨᱚ, 228ᱴᱤ᱾ ᱴᱷᱤᱠ ᱚᱱᱠᱟ ᱞᱮᱠᱟ 2020 ᱨᱮ ᱦᱩᱭ ᱞᱮᱱᱟ ᱟᱥᱟᱢ ᱨᱮ, ᱚᱸᱰᱮ ᱦᱚᱸ ᱡᱚᱛᱚ ᱠᱷᱚᱱᱟᱜ ᱵᱮᱥᱤ ᱯᱚᱫᱚᱠ ᱥᱚᱝᱠᱷᱟ ᱠᱚ ᱧᱟᱢ ᱟᱠᱟᱫᱟ ᱢᱚᱦᱟᱨᱟᱥᱴᱨᱚ, 256ᱴᱤ᱾ ᱤᱱᱟᱹ ᱛᱟᱭᱚᱢ ᱪᱚᱛᱩᱨᱛᱷᱚ ᱥᱚᱝᱥᱠᱚᱨᱚᱱ 2021 ᱨᱮ ᱦᱩᱭ ᱞᱮᱱᱟ, ᱚᱱᱟ ᱦᱩᱭ ᱞᱮᱱᱟ, ᱟᱭᱳᱡᱚᱱ ᱞᱮᱫᱟ ᱠᱚ ᱦᱚᱨᱤᱭᱟᱱᱟ, ᱥᱚᱨᱵᱳᱪᱪᱚ ᱯᱚᱫᱚᱠ ᱫᱚᱠᱚ ᱧᱟᱢ ᱠᱟᱫᱟ ᱦᱚᱨᱤᱭᱟᱱᱟ ᱜᱮ᱾ ᱟᱨ ᱯᱚᱧᱪᱚᱢ ᱥᱚᱝᱥᱠᱚᱨᱚᱱ ᱦᱩᱭ ᱞᱮᱱᱟ 2023 ᱥᱟᱞ ᱨᱮ ᱢᱚᱫᱽᱫᱷᱚ ᱯᱨᱚᱫᱮᱥ ᱨᱮ᱾ ᱱᱚᱰᱮ ᱢᱮᱥᱠᱚᱴ ᱛᱟᱦᱮᱸ ᱠᱟᱱᱟ, ᱚᱱᱟ ᱢᱮᱥᱠᱚᱴ ᱨᱮᱱᱟᱜ ᱧᱩᱛᱩᱢ ᱫᱚ ᱠᱟᱱᱟ ᱟᱥᱟ᱾ ᱠᱷᱮᱞᱳ ᱤᱱᱰᱤᱭᱟ ᱭᱩᱛᱷ ᱜᱮᱢᱥ ᱨᱮᱱᱟᱜ ᱢᱮᱥᱠᱚᱴ ᱛᱟᱦᱮᱸ ᱠᱟᱱᱟ ᱟᱥᱟ᱾ ᱟᱨ ᱢᱩᱪᱟᱹᱫ ᱛᱚᱢᱚ ᱥᱚᱝᱥᱠᱚᱨᱚᱱ ᱡᱟᱦᱟᱸ 2023-24 ᱥᱚᱝᱥᱠᱚᱨᱚᱱ ᱦᱩᱭ ᱟᱠᱟᱱᱟ ᱠᱷᱮᱞ, ᱠᱷᱮᱞᱳ ᱤᱱᱰᱤᱭᱟ ᱜᱮᱢ, ᱱᱚᱣᱟ ᱫᱚ ᱛᱟᱢᱤᱞᱱᱟᱲᱩ ᱨᱮ ᱦᱩᱭ ᱟᱠᱟᱱᱟ᱾ ᱟᱨ ᱢᱮᱥᱠᱚᱴ ᱫᱚ ᱛᱟᱦᱮᱸ ᱠᱟᱱᱟ ᱵᱤᱨᱟ ᱢᱟᱝᱜᱟᱭ᱾ ᱱᱚᱣᱟ ᱨᱮᱱᱟᱜ ᱢᱮᱥᱠᱚᱴ ᱥᱚᱥᱴᱷᱚ ᱛᱚᱢᱚ ᱥᱚᱝᱥᱠᱚᱨᱚᱱ ᱨᱮ 23-24 ᱨᱮ ᱡᱟᱦᱟᱸ ᱦᱩᱭ ᱟᱠᱟᱱᱟ ᱛᱟᱢᱤᱞᱱᱟᱲᱩ ᱨᱮ᱾ ᱟᱨ ᱱᱚᱰᱮ ᱥᱚᱨᱵᱚᱪᱪᱚ ᱯᱚᱫᱚᱠ ᱫᱚᱠᱚ ᱧᱟᱢ ᱟᱠᱟᱫᱟ ᱢᱚᱦᱟᱨᱟᱥᱴᱨᱚ, 158ᱴᱤ᱾ ᱢᱮᱥᱠᱚᱴ ᱫᱤᱥᱟᱹ ᱫᱚᱦᱚᱭ ᱯᱮ, ᱥᱚᱥᱴᱷᱚ ᱥᱚᱝᱥᱠᱚᱨᱚᱱ ᱨᱮᱱᱟᱜ ᱢᱮᱥᱠᱚᱴ ᱠᱷᱮᱞᱳ ᱤᱱᱰᱤᱭᱟ ᱜᱮᱢᱥ ᱨᱮᱱᱟᱜ ᱵᱤᱨᱟ ᱢᱟᱝᱜᱟᱭ᱾ ᱱᱚᱣᱟ ᱠᱚ ᱯᱚᱨᱤᱠᱠᱷᱟ ᱨᱮ, ᱡᱮ ᱠᱳᱱᱳ ᱯᱚᱨᱤᱠᱠᱷᱟ ᱨᱮ ᱦᱤᱡᱩᱜ ᱨᱮᱱᱟᱜ ᱥᱚᱢᱵᱷᱚᱵᱚᱱᱟ ᱠᱷᱩᱵ ᱜᱮ ᱵᱮᱥᱤᱭᱟ ᱛᱟᱦᱮᱸ ᱞᱮᱱᱠᱷᱟᱱ᱾ ᱠᱷᱮᱞᱳ ᱤᱱᱰᱤᱭᱟ ᱤᱭᱩᱱᱤᱵᱷᱟᱨᱥᱤᱴᱤ ᱜᱮᱢᱥ, ᱱᱚᱣᱟ ᱦᱚᱸ ᱢᱟᱱᱮ ᱵᱷᱟᱨᱚᱛ ᱨᱮ ᱡᱟᱦᱟᱸ ᱛᱤᱱᱟᱹᱜ ᱟᱨᱠᱤ ᱡᱟᱛᱤᱭᱚ ᱥᱛᱚᱨ ᱨᱮᱱᱟᱜ ᱟᱨᱠᱤ ᱤᱭᱟᱹ ᱠᱚ ᱢᱮᱱᱟᱜᱼᱟ, ᱱᱚᱣᱟ ᱦᱚᱸ ᱡᱟᱛᱤᱭᱚ ᱥᱛᱚᱨ ᱨᱮᱱᱟᱜ ᱵᱚᱦᱩ ᱵᱤᱵᱷᱟᱜᱽ ᱨᱮᱱᱟᱜ ᱤᱵᱷᱮᱱᱴ ᱠᱟᱱᱟ᱾ ᱟᱨ ᱱᱚᱣᱟ ᱫᱚ ᱵᱤᱵᱷᱤᱱᱱᱚ ᱤᱭᱩᱱᱤᱵᱷᱟᱨᱥᱤᱴᱤ ᱨᱮᱱᱟᱜ ᱤᱭᱟᱹᱨᱮ ᱠᱨᱤᱲᱟᱵᱤᱫ ᱠᱚ ᱟᱨᱠᱤ ᱱᱚᱣᱟ ᱤᱭᱟᱹᱨᱮ ᱚᱝᱥᱚᱜᱨᱚᱦᱚᱱ ᱫᱟᱲᱮᱭᱟᱜᱼᱟ ᱠᱚ ᱥᱮ ᱯᱟᱨᱴᱤᱥᱤᱯᱮᱴ ᱫᱟᱲᱮᱭᱟᱜᱼᱟ ᱠᱚ᱾ ᱵᱤᱵᱷᱤᱱᱱᱚ ᱤᱭᱩᱱᱤᱵᱷᱟᱨᱥᱤᱴᱤ ᱠᱷᱚᱱᱟᱜ ᱡᱟᱦᱟᱸ ᱠᱚ ᱠᱷᱮᱞ ᱵᱟ ᱡᱟᱦᱟᱸ ᱠᱚ ᱤᱭᱟᱹ ᱦᱩᱭᱩᱜᱼᱟ, ᱵᱤᱵᱷᱤᱱᱱᱚ ᱵᱤᱵᱷᱟᱜᱽ ᱨᱮᱱᱟᱜ, ᱚᱱᱟ ᱠᱚ ᱤᱫᱤ ᱠᱟᱛᱮ ᱜᱮ ᱠᱷᱮᱞᱳ ᱤᱱᱰᱤᱭᱟ ᱤᱭᱩᱱᱤᱵᱷᱟᱨᱥᱤᱴᱤ ᱜᱮᱢᱥ ᱫᱚ ᱦᱩᱭᱩᱜᱼᱟ᱾ ᱱᱚᱣᱟ ᱦᱚᱸ ᱯᱨᱚᱛᱛᱮᱠ ᱥᱮᱨᱢᱟ ᱦᱩᱭ ᱦᱤᱡᱩᱜ ᱠᱟᱱᱟ᱾ ᱟᱨ ᱱᱚᱣᱟ ᱠᱤᱱ ᱵᱟᱱᱟᱨ ᱨᱮᱱᱟᱜ ᱤᱭᱟᱹ ᱜᱮ ᱠᱟᱱᱟ, ᱩᱫᱽᱫᱮᱥᱥᱚ ᱫᱚ ᱠᱟᱱᱟ ᱡᱮ ᱵᱷᱟᱨᱚᱛᱤᱭᱚ ᱢᱟᱱᱮ ᱯᱨᱚᱛᱤᱵᱷᱟᱵᱟᱱ ᱤᱭᱟᱹ ᱠᱚ ᱟᱨᱠᱤ ᱨᱟᱠᱟᱵ ᱤᱫᱤ ᱠᱚ ᱦᱩᱭᱩᱜᱼᱟ᱾ ᱯᱚᱨᱚᱵᱚᱨᱛᱤ ᱠᱟᱞ ᱨᱮ ᱩᱱᱠᱩ ᱱᱟᱯᱟᱭ ᱱᱟᱯᱟᱭ ᱵᱟ ᱵᱷᱟᱞᱮ ᱵᱷᱟᱞᱮ ᱠᱷᱮᱞ ᱠᱚ, ᱚᱞᱤᱢᱯᱤᱠ ᱜᱮᱢᱥ ᱠᱚ, ᱠᱚᱢᱚᱱᱣᱮᱞᱛᱷ ᱜᱮᱢᱥ ᱠᱚ, ᱮᱥᱤᱭᱟᱱ ᱜᱮᱢᱥ ᱠᱚ, ᱱᱚᱝᱠᱟᱱᱟᱜ ᱜᱮᱢᱥ ᱠᱚᱨᱮ ᱠᱚ ᱯᱟᱨᱴᱤᱥᱤᱯᱮᱴ ᱫᱟᱲᱮᱭᱟᱜᱼᱟ᱾ ᱵᱟ ᱱᱚᱝᱠᱟᱱ ᱯᱨᱚᱛᱤᱵᱷᱟ ᱛᱟᱦᱮᱱ ᱛᱟᱠᱚ ᱠᱷᱟᱱ ᱱᱩᱠᱩ ᱢᱟᱱᱮ ᱱᱤᱛᱚᱜ ᱠᱷᱚᱱᱟᱜ ᱱᱚᱝᱠᱟᱱ ᱤᱭᱟᱹ ᱮᱢᱟ ᱠᱚ ᱠᱷᱟᱱ, ᱜᱚᱲᱚ ᱥᱚᱯᱚᱦᱚᱫ ᱥᱮ ᱠᱷᱮᱞ ᱠᱚᱨᱮ ᱫᱟᱣ ᱮᱢᱟ ᱠᱚ ᱠᱷᱟᱱ, ᱱᱚᱝᱠᱟᱱᱟᱜ ᱤᱵᱷᱮᱱᱴ ᱠᱚ ᱠᱚᱨᱟᱣ ᱞᱮᱠᱷᱟᱱ ᱦᱟᱯᱮᱱ ᱫᱤᱱ ᱱᱚᱝᱠᱟᱱᱟᱜ ᱢᱤᱫᱴᱟᱝ ᱡᱟᱭᱜᱟ ᱨᱮ ᱪᱟᱞᱟᱜ ᱨᱮᱱᱟᱜ ᱥᱮ ᱠᱷᱮᱞ ᱠᱟᱛᱮ ᱥᱤᱨᱯᱟᱹ ᱦᱟᱢᱮᱴ ᱨᱮᱱᱟᱜ ᱢᱤᱫᱴᱟᱝ ᱯᱨᱚᱭᱟᱥ, ᱚᱱᱟ ᱥᱟᱶᱛᱮ ᱫᱤᱥᱚᱢ ᱨᱮᱱᱟᱜ ᱧᱩᱛᱩᱢ, ᱱᱚᱜᱼᱚᱭ ᱱᱚᱣᱟ ᱠᱚ ᱵᱤᱥᱚᱭ ᱵᱟ ᱩᱫᱽᱫᱮᱥᱥᱚ ᱦᱚᱛᱮᱡ ᱛᱮ ᱱᱚᱜᱼᱚ ᱱᱚᱝᱠᱟᱱᱟᱜ ᱠᱷᱮᱞ ᱠᱚ, ᱠᱷᱮᱞᱳ India youth games, ᱠᱷᱮᱞᱳ ᱤᱱᱰᱤᱭᱟ ᱤᱭᱩᱱᱤᱵᱷᱟᱨᱥᱤᱴᱤ ᱜᱮᱢᱥ ᱦᱩᱭ ᱦᱤᱡᱩᱜ ᱠᱟᱱᱟ᱾ ᱱᱚᱣᱟ ᱨᱮᱱᱟᱜ ᱦᱚᱸ ᱥᱚᱫᱚᱨ ᱫᱚᱯᱛᱚᱨ ᱠᱷᱮᱞᱳ ᱤᱱᱰᱤᱭᱟ ᱤᱭᱩᱱᱤᱵᱷᱟᱨᱥᱤᱴᱤ ᱜᱮᱢ ᱨᱮᱱᱟᱜ ᱥᱚᱫᱚᱨ ᱫᱚᱯᱛᱚᱨ ᱠᱟᱱᱟ ᱱᱤᱭᱩ ᱫᱤᱞᱞᱤ᱾ ᱱᱚᱣᱟ ᱦᱚᱸ ᱱᱤᱭᱩ ᱫᱤᱞᱞᱤ ᱨᱮ ᱠᱟᱱᱟ᱾ ᱟᱨ ᱱᱚᱣᱟ ᱨᱮᱱᱟᱜ ᱯᱨᱚᱛᱷᱚᱢ ᱥᱚᱝᱥᱠᱚᱨᱚᱱ ᱡᱟᱦᱟᱸ ᱠᱟᱱᱟ, ᱚᱱᱟ ᱫᱚ 2020 ᱥᱟᱞ, ᱠᱷᱮᱞᱳ ᱤᱱᱰᱤᱭᱟ ᱤᱭᱩᱱᱤᱵᱷᱟᱨᱥᱤᱴᱤ ᱜᱮᱢᱥ 2020 ᱥᱟᱞ ᱨᱮ ᱯᱳᱭᱞᱳ ᱮᱛᱚᱦᱚᱵ ᱞᱮᱱᱟ᱾ ᱱᱚᱣᱟ ᱫᱚ ᱩᱲᱤᱥᱥᱟ ᱨᱮᱱᱟᱜ ᱠᱚᱞᱤᱝᱜᱚ ᱤᱭᱩᱱᱤᱵᱷᱟᱨᱥᱤᱴᱤ ᱨᱮ ᱯᱳᱭᱞᱳ ᱛᱮ ᱱᱚᱣᱟ ᱜᱮᱢ ᱨᱮᱱᱟᱜ ᱥᱩᱛᱨᱚᱯᱟᱛ ᱵᱟ ᱤᱭᱟᱹ ᱫᱚᱠᱚ ᱦᱩᱭ ᱞᱮᱱᱟ ᱟᱨᱠᱤ, ᱩᱫᱽᱵᱳᱫᱚᱱ ᱫᱚ ᱦᱩᱭ ᱞᱮᱱᱟ ᱩᱲᱤᱥᱥᱟ ᱨᱮᱱᱟᱜ Kalinga University of Industrial Technology, ᱚᱱᱟ ᱤᱭᱟᱹ ᱠᱷᱚᱱ᱾ ᱟᱨ ᱩᱱ ᱚᱠᱛᱚ ᱥᱚᱨᱵᱳচ্ᱪᱚ ᱯᱚᱫᱚᱠ ᱞᱮᱠᱟᱛᱮ ᱠᱚ ᱧᱟᱢ ᱟᱠᱟᱫᱟ ᱯᱟᱧᱡᱟᱵᱽ ᱵᱤᱥᱥᱚᱵᱤᱫᱽᱫᱟᱞᱚᱭ, ᱪᱚᱱᱰᱤᱜᱚᱲ ᱨᱮᱱᱟᱜ ᱯᱟᱧᱡᱟᱵᱽ ᱵᱤᱥᱥᱚᱵᱤᱫᱽᱫᱟᱞᱚᱭ ᱡᱚᱛᱚ ᱠᱷᱚᱱᱟᱜ ᱵᱮᱥᱤ ᱯᱚᱫᱚᱠ ᱠᱚ ᱧᱟᱢ ᱟᱠᱟᱫᱟ 2020 ᱨᱮ᱾ ᱫᱤᱛᱤᱭᱚ ᱥᱚᱝᱥᱠᱚᱨᱚᱱ 2021, ᱡᱮᱦᱮᱛᱩ ᱯᱨᱚᱛᱮᱠ ᱥᱮᱨᱢᱟ ᱱᱚᱣᱟ ᱫᱚ ᱦᱩᱭᱩᱜᱼᱟ, ᱫᱤᱛᱤᱭᱚ ᱥᱚᱝᱥᱠᱚᱨᱚᱱ ᱫᱚ ᱠᱳᱵᱷᱤᱰ-19 ᱦᱚᱛᱮᱛᱮ, ᱠᱳᱵᱷᱤᱰ-19 ᱢᱚᱦᱟᱢᱟᱨᱤ ᱦᱚᱛᱮᱛᱮ ᱠᱷᱮᱞ ᱵᱟᱝ ᱦᱩᱭ ᱟᱠᱟᱱᱟ᱾ 2022 ᱫᱚ, 2022 ᱛᱨᱤᱛᱤᱭᱚ ᱥᱚᱝᱥᱠᱚᱨᱚᱱ, ᱱᱚᱣᱟ ᱨᱮᱱᱟᱜ ᱠᱷᱮᱞ ᱫᱚᱭ ᱟᱭᱳᱡᱚᱱ ᱞᱮᱫᱟ School of Engineering and Technology Chaitanya Vishwavidyalaya, ᱢᱮᱱᱫᱚ ᱠᱚᱨᱱᱟᱴᱚᱠ ᱨᱮᱱᱟᱜ School of Engineering and Technology Chaitanya Vishwavidyalaya. ᱱᱚᱣᱟ ᱨᱮ ᱥᱚᱨᱵᱳচ্ᱪᱚ ᱯᱚᱫᱚᱠ ᱠᱚ ᱧᱟᱢ ᱟᱠᱟᱫᱟ ᱩᱱᱠᱩ ᱪᱳᱭᱛᱚᱱᱱᱚ ᱵᱤᱥᱥᱚᱵᱤᱫᱽᱫᱟᱞᱚᱭ ᱨᱮᱱ ᱜᱮ᱾ ᱤᱱᱟᱹ ᱛᱟᱭᱚᱢ ᱪᱚᱛᱩᱨᱛᱷᱚ ᱥᱚᱝᱥᱠᱚᱨᱚᱱ 2023-24 ᱡᱟᱦᱟᱸ ᱦᱩᱭ ᱟᱠᱟᱱᱟ, ᱚᱱᱟ ᱫᱚ ᱦᱩᱭᱩᱜ ᱠᱟᱱᱟ ᱟᱥᱟᱢ ᱨᱮᱱᱟᱜ ᱜᱩᱣᱟᱦᱟᱴᱤ ᱨᱮ᱾ ᱟᱥᱟᱢ ᱨᱮᱱᱟᱜ ᱜᱩᱣᱟᱦᱟᱴᱤ ᱨᱮ ᱪᱚᱛᱩᱨᱛᱷᱚ ᱥᱚᱝᱥᱠᱚᱨᱚᱱ ᱠᱷᱮᱞᱳ ᱤᱱᱰᱤᱭᱟ ᱤᱭᱩᱱᱤᱵᱷᱟᱨᱥᱤᱴᱤ ᱜᱮᱢᱥ ᱦᱩᱭ ᱟᱠᱟᱱᱟ᱾ ᱢᱮᱥᱠᱚᱴ ᱢᱮᱱᱟᱜᱼᱟ ᱱᱚᱣᱟ ᱜᱮᱢ ᱨᱮ ᱚᱥᱴᱚᱞᱚᱠᱠᱷᱤ᱾ ᱟᱨ ᱥᱚᱨᱵᱳচ্ᱪᱚ ᱯᱚᱫᱚᱠ ᱥᱚᱝᱠᱷᱟ ᱪᱚᱱᱰᱤᱜᱚᱲ ᱤᱭᱩᱱᱤᱵᱷᱟᱨᱥᱤᱴᱤ, ᱵᱟ ᱥᱚᱨᱵᱳচ্ᱪᱚ ᱯᱚᱫᱚᱠ ᱠᱚ ᱧᱟᱢ ᱟᱠᱟᱫᱟ ᱪᱚᱱᱰᱤᱜᱚᱲ ᱤᱭᱩᱱᱤᱵᱷᱟᱨᱥᱤᱴᱤ, ᱢᱳᱴ 71ᱴᱤ ᱯᱚᱫᱚᱠ ᱠᱚ ᱧᱟᱢ ᱟᱠᱟᱫᱟ᱾ ᱛᱚ ᱴᱷᱤᱠ ᱜᱮᱭᱟ, ᱱᱚᱝᱠᱟ ᱞᱮᱠᱟᱜᱮ ᱠᱷᱮᱞᱳ India university games, Khelo India youth games ᱦᱚᱸ ᱟᱞᱳᱪᱚᱱᱟ ᱦᱩᱭᱱᱟ, ᱱᱚᱣᱟ ᱨᱮᱱᱟᱜ ᱵᱟᱨᱮ ᱛᱮᱦᱚᱸ ᱵᱟᱲᱟᱭ ᱠᱮᱫᱟ ᱯᱮ᱾ ᱤᱱᱟᱹ ᱛᱟᱭᱚᱢ ᱠᱤᱪᱷᱩ ᱠᱤᱪᱷᱩ ᱡᱤᱱᱤᱥ ᱠᱚ ᱤᱫᱤ ᱠᱟᱛᱮ ᱟᱵᱚ ᱟᱨᱦᱚᱸ ᱵᱚᱱ ᱟᱞᱳᱪᱚᱱᱟᱭᱟ, ᱡᱟᱦᱟᱸ ᱞᱮᱠᱟ ᱟᱨᱠᱤ ᱥᱯᱳᱨᱴᱥ ᱤᱵᱷᱮᱱᱴ ᱠᱷᱚᱱᱟᱜ ᱡᱟᱦᱟᱸ ᱞᱮᱠᱟ ᱠᱚᱥᱪᱮᱱᱥ ᱠᱚ ᱦᱤᱡᱩᱜᱼᱟ, ᱡᱮᱞᱮᱠᱟ ᱵᱤᱵᱷᱤᱱᱱᱚ ᱠᱷᱮᱞ ᱥᱟᱞᱟᱜ ᱥᱚᱢᱯᱚᱨᱠᱤᱛᱚ ᱠᱟᱯ ᱤᱫᱤ ᱠᱟᱛᱮ ᱦᱚᱸ ᱠᱚᱥᱪᱮᱱᱥ ᱦᱤᱡᱩᱜᱼᱟ᱾ ᱦᱚᱭᱛᱚ ᱠᱚᱥᱪᱮᱱᱥ ᱨᱮ ᱱᱚᱝᱠᱟ ᱛᱟᱦᱮᱱᱟ ᱡᱮ ᱥᱤ ᱠᱮ ᱱᱟᱭᱰᱩ ᱴᱨᱚᱯᱷᱤ ᱚᱠᱟ ᱠᱷᱮᱞ ᱥᱟᱞᱟᱜ ᱥᱚᱢᱯᱚᱨᱠᱤᱛᱚ? ᱛᱟᱦᱞᱮ ᱵᱟᱵᱚᱱ ᱯᱟᱲᱦᱟᱣ ᱠᱟᱜ ᱠᱷᱟᱱ ᱥᱮ ᱵᱟᱵᱚᱱ ᱵᱟᱲᱟᱭ ᱠᱟᱜ ᱠᱷᱟᱱ, ᱢᱟᱱᱮ ᱵᱟᱵᱚᱱ ᱮᱱᱥᱟᱨ ᱫᱟᱲᱮᱭᱟᱜᱼᱟ ᱥᱮ ᱵᱟᱵᱚᱱ ᱠᱚᱨᱟᱣ ᱫᱟᱲᱮᱭᱟᱜᱼᱟ᱾ ᱚᱱᱟᱛᱮ ᱱᱚᱣᱟ ᱠᱚᱦᱚᱸ ᱟᱵᱚ ᱵᱟᱲᱟᱭ ᱫᱚᱦᱚ ᱠᱟᱜ ᱦᱩᱭᱩᱜ ᱛᱟᱵᱚᱱᱟ᱾ ᱚᱱᱟ ᱮᱢᱚᱱ ᱪᱮᱫ ᱥᱩᱫᱷᱩ ᱢᱟᱛᱨᱚ ᱱᱚᱣᱟ ᱫᱚ ᱴᱨᱚᱯᱷᱤ ᱦᱩᱭᱱᱟ, ᱠᱷᱮᱞ ᱥᱟᱶ ᱥᱟᱶᱛᱮ ᱠᱷᱮᱞ ᱨᱮᱱᱟᱜ ᱠᱤᱪᱷᱩ ᱠᱤᱪᱷᱩ ᱴᱟᱨᱢ ᱥᱮ ᱥᱚᱵᱫᱚ ᱠᱚᱦᱚᱸ ᱯᱚᱨᱤᱠᱠᱷᱟ ᱠᱚᱨᱮ ᱦᱤᱡᱩᱜ ᱜᱮᱭᱟ᱾ ᱚᱱᱟ ᱠᱚᱦᱚᱸ ᱵᱚᱱ ᱧᱮᱞ ᱟᱠᱟᱫ ᱜᱮᱭᱟ᱾ ᱯᱨᱤᱵᱷᱤᱭᱟᱥ ᱤᱭᱟᱨ ᱠᱚᱥᱪᱮᱱ ᱵᱚᱱ ᱧᱮᱞ ᱞᱮᱠᱷᱟᱱ ᱵᱚᱱ ᱯᱟᱸᱡᱟ ᱧᱟᱢᱟ ᱡᱮ ᱵᱤᱵᱷᱤᱱᱱᱚ ᱠᱷᱮᱞ ᱠᱚᱦᱚᱸ, ᱠᱷᱮᱞ ᱠᱚᱨᱮᱱᱟᱜ ᱟᱨᱠᱤ ᱴᱟᱨᱢ ᱥᱮ ᱥᱚᱵᱫᱚ ᱠᱚᱦᱚᱸ ᱦᱮᱡ ᱟᱠᱟᱱᱟ᱾ ᱡᱟᱦᱟᱸ ᱞᱮᱠᱟ ᱠᱨᱤᱠᱮᱴ ᱨᱮ ᱫᱚᱞᱤᱯ ᱴᱨᱚᱯᱷᱤ, ᱫᱚᱞᱤᱯ ᱴᱨᱚᱯᱷᱤ, ᱨᱚᱧᱡᱤ ᱴᱨᱚᱯᱷᱤ, ᱮᱥᱮᱥ ᱠᱟᱯ, ᱣᱟᱨᱞᱰ ᱠᱟᱯ, ᱪᱟᱢᱯᱤᱭᱟᱱᱥ ᱴᱨᱚᱯᱷᱤ, ᱴᱤ20 ᱣᱟᱨᱞᱰ ᱠᱟᱯ, ᱥᱤ ᱠᱮ ᱱᱟᱭᱰᱩ ᱴᱨᱚᱯᱷᱤ, ᱫᱮᱣᱫᱷᱚᱨ ᱴᱨᱚᱯᱷᱤ, ᱤᱨᱟᱱᱤ ᱴᱨᱚᱯᱷᱤ, ᱢᱚᱭᱱᱩᱫᱩᱞᱞᱟ ᱜᱳᱞᱰ ᱠᱟᱯ, ᱱᱚᱣᱟ ᱠᱚ ᱠᱷᱮᱞ ᱠᱚ ᱦᱩᱭᱩᱜ ᱜᱮᱭᱟ ᱟᱨᱠᱤ᱾ ᱱᱚᱝᱠᱟᱱ ᱧᱩᱛᱩᱢᱟᱱ ᱠᱟᱯ ᱠᱚ ᱠᱨᱤᱠᱮᱴ ᱥᱟᱶ ᱡᱩᱠᱛᱚ᱾ ᱱᱚᱝᱠᱟ ᱫᱤᱥᱟᱹ ᱫᱚᱦᱚᱭ ᱯᱮ ᱡᱮ ᱠᱨᱤᱠᱮᱴ ᱨᱮᱱᱟᱜ ᱚᱠᱟ ᱚᱠᱟ ᱠᱟᱯ ᱠᱚ ᱦᱩᱭᱩᱜᱼᱟ, ᱚᱠᱟ ᱚᱠᱟ ᱧᱩᱛᱩᱢ ᱛᱮ ᱠᱟᱯ ᱠᱚ ᱛᱟᱦᱮᱱ ᱜᱮᱭᱟ ᱠᱷᱮᱞ ᱠᱚ᱾ ᱚᱱᱟ ᱥᱟᱶᱛᱮ ᱟᱨᱦᱚᱸ ᱠᱤᱪᱷᱩ ᱠᱤᱪᱷᱩ ᱠᱨᱤᱠᱮᱴ ᱨᱮᱱᱟᱜ ᱤᱭᱟᱹ ᱫᱤᱥᱟᱹ ᱦᱩᱭᱩᱜ ᱛᱟᱯᱮᱭᱟ, ᱡᱟᱦᱟᱸ ᱥᱯᱳᱨᱴᱥ ᱴᱟᱨᱢ ᱠᱚ ᱟᱨᱠᱤ᱾ ᱟᱫᱚ ᱱᱚᱰᱮ ᱫᱚ ᱵᱟᱹᱧ ᱟᱞᱳᱪᱚᱱᱟᱭᱮᱫᱟ, ᱡᱮᱦᱮᱛᱩ ᱚᱱᱟ ᱫᱚ ᱵᱚᱲᱚ ᱜᱮᱭᱟ, ᱠᱷᱩᱵ ᱤᱭᱟᱹ ᱠᱟᱛᱮ ᱜᱮ ᱫᱤᱥᱟᱹ ᱦᱩᱭᱩᱜᱼᱟ, ᱱᱤᱠᱷᱩᱛ ᱱᱤᱠᱷᱩᱛ᱾ ᱟᱞᱟᱫᱟ ᱠᱟᱛᱮ ᱱᱚᱣᱟ ᱢᱤᱫᱴᱟᱝ ᱤᱭᱟᱹᱧ ᱵᱮᱱᱟᱣ ᱠᱟᱫ ᱯᱮᱭᱟ, ᱚᱱᱟ ᱨᱮᱯᱮ ᱧᱮᱞᱟ ᱦᱟᱸᱜ᱾ ᱱᱚᱰᱮ ᱫᱚ ᱥᱩᱫᱷᱩᱢᱟᱛᱨᱚ ᱤᱭᱟᱹ ᱜᱮ ᱟᱞᱳᱪᱚᱱᱟ ᱠᱟᱫᱟ, ᱠᱟᱯ ᱠᱚ ᱤᱫᱤ ᱠᱟᱛᱮ ᱜᱮ᱾ ᱯᱷᱩᱴᱵᱚᱞ ᱥᱟᱶᱛᱮ ᱡᱟᱦᱟᱸ ᱠᱚ ᱠᱟᱯ ᱯᱨᱚᱥᱚᱝᱜᱚ ᱢᱮᱱᱟᱜᱼᱟ ᱵᱟ ᱯᱷᱩᱴᱵᱚᱞ ᱥᱟᱶᱛᱮ ᱡᱚᱲᱤᱛᱚ᱾ ᱟᱨ ᱦᱮᱸ, ᱠᱤᱪᱷᱩ ᱠᱤᱪᱷᱩ ᱟᱨᱦᱚᱸ ᱱᱚᱝᱠᱟᱱᱟᱜ ᱤᱭᱟᱹ ᱦᱤᱡᱩᱜ ᱜᱮᱭᱟ ᱡᱮ ᱠᱨᱤᱠᱮᱴ ᱠᱷᱮᱞᱟ ᱫᱚ ᱯᱨᱚᱛᱛᱮᱠᱴᱤ ᱥᱟᱭᱤᱰ ᱨᱮ ᱛᱤᱱᱟᱹᱜ ᱜᱟᱱ ᱠᱟᱛᱮ ᱠᱚ ᱠᱷᱮᱞᱟ᱾ ᱛᱟᱦᱞᱮ ᱠᱨᱤᱠᱮᱴ ᱨᱮ ᱧᱮᱞ ᱠᱚᱣᱟ ᱯᱮ 11 ᱡᱚᱱ ᱠᱟᱛᱮ ᱠᱚ ᱠᱷᱮᱞᱟ᱾ ᱛᱟᱛᱮ ᱠᱚᱲᱟ ᱜᱤᱫᱽᱨᱟᱹ ᱠᱨᱤᱠᱮᱴ ᱠᱷᱮᱞ ᱦᱳᱠ, ᱠᱩᱲᱤ ᱜᱤᱫᱽᱨᱟᱹ ᱠᱨᱤᱠᱮᱴ ᱠᱷᱮᱞ ᱦᱳᱠ, ᱚᱱᱟ ᱠᱨᱤᱠᱮᱴ ᱠᱷᱮᱞ ᱨᱮᱜᱮ 11 ᱡᱚᱱ ᱠᱟᱛᱮ ᱯᱞᱮᱭᱟᱨ ᱠᱚ ᱛᱟᱦᱮᱱᱟ, ᱚᱱᱟ ᱦᱚᱸ ᱵᱟᱲᱟᱭ ᱦᱩᱭᱩᱜᱼᱟ᱾ ᱚᱱᱠᱟ ᱞᱮᱠᱟ ᱯᱷᱩᱴᱵᱚᱞ ᱨᱮᱦᱚᱸ, ᱯᱷᱩᱴᱵᱚᱞ ᱦᱚᱸ 11 ᱡᱚᱱ ᱠᱟᱛᱮ ᱠᱚ ᱠᱷᱮᱞᱟ᱾ ᱟᱨ ᱯᱷᱩᱴᱵᱚᱞ ᱥᱟᱶ ᱡᱩᱠᱛᱚ ᱵᱟ ᱯᱷᱩᱴᱵᱚᱞ ᱥᱟᱶ ᱡᱚᱲᱤᱛᱚ ᱢᱮᱱᱟᱜ ᱚᱱᱠᱟᱱᱟᱜ ᱠᱟᱯ ᱠᱚ, ᱡᱟᱦᱟᱸ ᱞᱮᱠᱟ BCS trophy, Rovers ᱠᱟᱯ, ᱥᱚᱱᱛᱳᱥ ᱴᱨᱚᱯᱷᱤ, ᱥᱩᱵᱨᱚᱛᱚ ᱠᱟᱯ, ᱰᱚᱠᱴᱚᱨ BC ᱨᱟᱭ ᱴᱨᱚᱯᱷᱤ, ᱰᱩᱨᱟᱱᱰ ᱠᱟᱯ, IFA field ᱠᱟᱯ, ᱠᱚᱞᱚᱢᱵᱳ ᱠᱟᱯ, ᱯᱷᱤᱯᱷᱟ ᱣᱟᱨᱞᱰ ᱠᱟᱯ, ᱢᱟᱨᱰᱮᱠᱟ ᱠᱟᱯ, ᱩᱭᱮᱯᱷᱟ ᱪᱮᱢᱯᱤᱭᱚᱱᱥ ᱞᱤᱜᱽ, ᱱᱚᱜᱼᱚᱭ ᱱᱚᱝᱠᱟᱱᱟᱜ ᱟᱨᱠᱤ ᱠᱟᱯ ᱠᱚᱦᱚᱸ ᱯᱷᱩᱴᱵᱚᱞ ᱥᱟᱶ ᱡᱩᱠᱛᱚᱜᱼᱟ ᱥᱮ ᱯᱷᱩᱴᱵᱚᱞ ᱥᱟᱶ ᱦᱩᱭᱩᱜᱼᱟ᱾ ᱴᱷᱤᱠ ᱚᱱᱠᱟ ᱜᱮ ᱟᱨᱦᱚᱸ ᱦᱚᱠᱤ ᱥᱟᱶ ᱡᱩᱠᱛᱚ ᱡᱟᱦᱟᱸ ᱡᱟᱦᱟᱸ ᱠᱷᱮᱞ ᱠᱚ, ᱦᱚᱠᱤ ᱥᱟᱶ ᱡᱩᱠᱛᱚ ᱠᱷᱮᱞ, ᱟᱡᱞᱟᱱ ᱥᱟᱦᱚ ᱠᱟᱯ, ᱨᱚᱝᱜᱚᱥᱟᱢᱤ ᱠᱟᱯ, ᱥᱤᱱᱫᱷᱤᱭᱟ ᱜᱳᱞᱰ ᱠᱟᱯ, ᱵᱮᱴᱚᱱ ᱠᱟᱯ, ᱜᱩᱨᱩ ᱱᱟᱱᱚᱠ ᱠᱟᱯ, ᱞᱮᱰᱤ ᱨᱚᱛᱚᱱ ᱴᱟᱴᱟ ᱴᱨᱚᱯᱷᱤ, ᱪᱟᱢᱯᱤᱭᱚᱱᱥ ᱴᱨᱚᱯᱷᱤ, ᱟᱜᱟ ᱠᱷᱟᱱ ᱠᱟᱯ, ᱫᱷᱮᱱᱪᱟᱸᱫᱽ ᱴᱨᱚᱯᱷᱤ, ᱱᱮᱦᱨᱩ ᱴᱨᱚᱯᱷᱤ, ᱜᱳᱞᱰ ᱠᱟᱯ, ᱵᱚᱢᱵᱮ ᱜᱳᱞᱰ ᱠᱟᱯ, ᱱᱚᱝᱠᱟᱱᱟᱜ ᱠᱟᱯ ᱠᱚ ᱦᱚᱠᱤ ᱥᱟᱶᱛᱮ ᱦᱩᱭᱩᱜᱼᱟ᱾ ᱤᱱᱟᱹ ᱢᱩᱫᱽᱨᱮ ᱟᱨ ᱤᱢᱯᱚᱨᱴᱮᱱᱴ ᱢᱮᱱᱟᱜᱼᱟ ᱱᱚᱰᱮ, ᱡᱮ ᱠᱷᱩᱵ ᱵᱮᱥᱤ ᱦᱤᱡᱩᱜᱼᱟ ᱥᱮ ᱦᱮᱡ ᱵᱟᱲᱟ ᱟᱠᱟᱱᱟ, ᱟᱡᱞᱟᱱ ᱥᱟᱦ ᱠᱟᱯ ᱪᱮᱫ ᱥᱟᱶᱛᱮ ᱡᱩᱠᱛᱚ? ᱚᱱᱠᱟ ᱞᱮᱠᱟ ᱫᱷᱮᱱᱪᱟᱸᱫᱽ ᱴᱨᱚᱯᱷᱤ, ᱫᱷᱮᱱᱪᱟᱸᱫᱽ ᱴᱨᱚᱯᱷᱤ ᱫᱚ ᱟᱵᱚ ᱵᱷᱟᱨᱚᱛᱤᱭᱚ ᱤᱭᱟᱹ ᱠᱟᱱᱟ, ᱥᱚᱝᱥᱛᱷᱟ ᱠᱟᱱᱟ᱾ ᱟᱡᱞᱟᱱ ᱥᱟᱦ, ᱱᱚᱣᱟ ᱫᱚ ᱢᱟᱞᱚᱭᱮᱥᱤᱭᱟ ᱨᱮᱱᱟᱜ ᱢᱤᱫᱴᱟᱝ ᱤᱭᱟᱹ ᱠᱟᱱᱟ, ᱢᱟᱞᱚᱭᱮᱥᱤᱭᱟᱱ ᱥᱚᱝᱥᱛᱷᱟ ᱠᱟᱱᱟ, ᱵᱟ ᱚᱸᱰᱮ ᱠᱚ ᱠᱚᱨᱟᱣ ᱜᱮᱭᱟ ᱟᱡᱞᱟᱱ ᱥᱟᱦ ᱠᱟᱯ᱾ ᱟᱨ ᱪᱟᱢᱯᱤᱭᱟᱱᱥ ᱴᱨᱚᱯᱷᱤ, ᱱᱚᱣᱟ ᱦᱚᱸ ᱟᱱᱛᱚᱨᱡᱟᱛᱤᱠ ᱞᱮᱵᱮᱞ ᱨᱮᱱᱟᱜ ᱤᱭᱟᱹ ᱠᱟᱱᱟ, ITF, ᱵᱟ ITF ᱫᱚ ᱵᱟᱝ, ᱱᱚᱣᱟ ᱫᱚ ᱦᱚᱠᱤ ᱯᱷᱮᱰᱟᱨᱮᱥᱚᱱ, FIH, international hockey federation, ᱱᱚᱣᱟ ᱠᱷᱮᱞ ᱫᱚᱠᱚ ᱤᱭᱟᱹ ᱦᱚᱪᱚᱭ ᱜᱮᱭᱟ, ᱪᱟᱢᱯᱤᱭᱟᱱᱥ ᱴᱨᱚᱯᱷᱤ᱾ ᱛᱚ ᱤᱱᱟᱹ ᱛᱟᱭᱚᱢ ᱟᱨᱚ ᱠᱤᱪᱷᱩ ᱤᱭᱟᱹ ᱢᱮᱱᱟᱜ ᱠᱚ, ᱢᱟᱱᱮ ᱠᱷᱮᱞ ᱠᱚ ᱢᱮᱱᱟᱜᱼᱟ, ᱠᱷᱮᱞ ᱠᱚᱨᱮᱱᱟᱜ ᱴᱟᱨᱢ ᱠᱚ, ᱡᱮᱢᱚᱱ ᱞᱚᱱ ᱴᱮᱱᱤᱥ᱾ ᱴᱮᱱᱤᱥ ᱨᱮᱱᱟᱜ ᱡᱟᱦᱟᱸ ᱞᱮᱠᱟ ᱵᱟᱨᱭᱟ ᱴᱟᱨᱢ, ᱢᱟᱱᱮ ᱵᱟᱨᱭᱟ ᱵᱷᱟᱜᱽ ᱢᱮᱱᱟᱜᱼᱟ᱾ ᱢᱤᱫ ᱫᱚ ᱞᱚᱱ ᱴᱮᱱᱤᱥ, ᱢᱤᱫ ᱫᱚ ᱡᱟᱹᱱᱤᱡ ᱴᱮᱵᱤᱞ ᱴᱮᱱᱤᱥ᱾ ᱡᱟᱦᱟᱸ ᱞᱮᱠᱟ ᱞᱚᱱ ᱴᱮᱱᱤᱥ ᱫᱚ ᱠᱳᱨᱴ ᱵᱚᱲᱚ ᱦᱩᱭᱩᱜᱼᱟ, ᱡᱟᱦᱟᱸ ᱞᱮᱠᱟ ᱵᱷᱚᱞᱤᱵᱚᱞ ᱠᱚᱨᱮᱱᱟᱜ ᱜᱚᱰᱟ ᱠᱚ ᱧᱮᱞ ᱟᱠᱟᱫᱟ, ᱚᱱᱠᱟ ᱞᱮᱠᱟᱜᱮ᱾ ᱛᱚᱵᱮ ᱱᱚᱣᱟ ᱨᱮᱱᱟᱜ ᱦᱚᱭᱛᱳ ᱱᱮᱴ ᱛᱮᱫ ᱞᱟᱛᱟᱨ ᱥᱮᱫ ᱛᱟᱦᱮᱱᱟ ᱟᱨ ᱡᱟᱞᱛᱤ ᱟᱛᱮ ᱠᱚ ᱠᱷᱮᱞᱟ᱾ ᱟᱨ ᱴᱮᱱᱤᱥ ᱵᱚᱞ ᱛᱮ ᱚᱱᱟ ᱡᱟᱞᱛᱤ, ᱡᱟᱦᱟᱸ ᱞᱮᱠᱟ ᱵᱮᱰᱢᱤᱱᱴᱚᱱ ᱵᱚᱱ ᱠᱷᱮᱞ ᱜᱮᱭᱟ, ᱚᱱᱠᱟᱱᱟᱜ ᱡᱟᱞᱛᱤ ᱟᱛᱮ ᱴᱮᱱᱤᱥ ᱠᱚ ᱠᱷᱮᱞ ᱜᱮᱭᱟ᱾ ᱛᱚ ᱚᱱᱟ ᱴᱮᱱᱤᱥ ᱥᱟᱶᱛᱮ ᱠᱤᱪᱷᱩ ᱡᱩᱠᱛᱚ ᱠᱟᱯ ᱠᱚ, ᱡᱟᱦᱟᱸ ᱫᱚ ᱠᱟᱱᱟ, ᱡᱟᱦᱟᱸ ᱫᱚ ᱦᱚᱯᱷᱢᱮᱱ ᱠᱟᱯ, ᱦᱮᱱ ᱠᱟᱯ, ᱴᱟᱴᱟ open cup, US open cup, French open cup, Australian open, Wimbledon open ᱟᱨ ᱰᱮᱵᱷᱤᱥ ᱠᱟᱯ᱾ ᱤᱱᱟᱹ ᱛᱟᱭᱚᱢ ᱵᱮᱰᱢᱤᱱᱴᱚᱱ᱾ ᱵᱮᱰᱢᱤᱱᱴᱚᱱ ᱦᱚᱸ ᱥᱤᱝᱜᱮᱞ ᱵᱮᱰᱢᱤᱱᱴᱚᱱ ᱦᱚᱸ ᱦᱩᱭᱩᱜᱼᱟ ᱟᱨ ᱰᱚᱵᱚᱞ ᱰᱚᱵᱚᱞ ᱵᱮᱰᱢᱤᱱᱴᱚᱱ ᱦᱚᱸᱠᱚ ᱠᱷᱮᱞ ᱜᱮᱭᱟ᱾ ᱴᱮᱱᱤᱥ ᱞᱮᱠᱟᱜᱮ ᱥᱤᱝᱜᱮᱞ ᱦᱚᱸᱠᱚ ᱠᱷᱮᱞᱟ ᱟᱨ ᱰᱚᱵᱚᱞ ᱦᱚᱸ ᱠᱷᱮᱞ ᱦᱩᱭᱩᱜᱼᱟ᱾ ᱚᱱᱠᱟ ᱞᱮᱠᱟ ᱯᱳᱞᱳ ᱠᱷᱮᱞ, ᱯᱳᱞᱳ ᱠᱷᱮᱞ ᱫᱚ ᱯᱩᱱ ᱦᱚᱲ ᱠᱟᱛᱮ ᱠᱚ ᱛᱟᱦᱮᱱᱟ᱾ ᱱᱚᱣᱟ ᱠᱷᱮᱞ ᱨᱮᱱᱟᱜ ᱠᱷᱮᱞ ᱥᱚᱢᱯᱚᱨᱠᱮ ᱫᱷᱟᱨᱚᱱᱟ ᱫᱚ ᱵᱟᱹᱱᱩᱜ ᱛᱤᱧᱟᱹ, ᱯᱳᱞᱳ ᱫᱚ ᱪᱮᱫ ᱠᱟᱱᱟ, ᱪᱮᱫ ᱞᱮᱠᱟᱱᱟᱜ ᱠᱷᱮᱞ ᱠᱟᱱᱟ᱾ ᱛᱚᱵᱮ ᱟᱞᱳᱪᱚᱱᱟ ᱯᱨᱚᱥᱚᱝᱜᱮ ᱵᱟ ᱤᱭᱟᱹ ᱞᱟᱹᱜᱤᱫ ᱛᱮᱫᱚ ᱯᱚᱨᱤᱠᱠᱷᱟ ᱮᱠᱡᱟᱢ ᱵᱷᱤᱭᱩ ᱯᱚᱭᱮᱱᱴ ᱠᱷᱚᱱᱟᱜ ᱫᱚ ᱫᱤᱥᱟᱹ ᱦᱚᱛᱮ ᱛᱮ ᱡᱮ ᱯᱳᱞᱳ ᱧᱩᱛᱩᱢᱟᱱ ᱠᱷᱮᱞ ᱫᱚ ᱯᱩᱱ ᱦᱚᱲ ᱛᱮᱠᱚ ᱠᱷᱮᱞᱟ᱾ ᱯᱩᱱ ᱦᱚᱲ, ᱚᱱᱟ ᱯᱩᱱᱭᱟ ᱯᱩᱱᱭᱟ, ᱯᱩᱱ ᱦᱚᱲ ᱠᱟᱛᱮ ᱠᱚ ᱛᱟᱦᱮᱱᱟ ᱦᱚᱭᱛᱳ ᱵᱟᱨ ᱥᱟᱭᱤᱰ ᱨᱮ᱾ ᱛᱚ ᱱᱚᱣᱟ ᱠᱷᱮᱞ ᱥᱟᱶ ᱡᱩᱠᱛᱚ ᱡᱟᱦᱟᱸᱭ ᱠᱚ ᱢᱮᱱᱟᱜ ᱠᱚᱣᱟ, ᱢᱟᱱᱮ ᱡᱟᱦᱟᱸ ᱴᱨᱚᱯᱷᱤ ᱟᱨᱠᱤ, ᱨᱟᱫᱷᱟ ᱢᱳᱦᱚᱱ ᱠᱟᱯ, ᱤᱭᱩᱨᱳ ᱠᱟᱯ, ᱳᱭᱮᱥᱴ ᱢᱤᱱᱥᱴᱟᱨ ᱠᱟᱯ, ᱱᱚᱣᱟ ᱠᱚ ᱠᱷᱮᱞ ᱦᱩᱭᱩᱜᱼᱟ᱾ ᱤᱱᱟᱹ ᱛᱟᱭᱚᱢ ᱜᱚᱞᱯ, ᱜᱚᱞᱯ ᱠᱷᱮᱞ ᱥᱟᱞᱟᱜ ᱫᱚ ᱚᱱᱠᱟ ᱞᱮᱠᱟ ᱟᱨᱠᱤ ᱤᱭᱟᱹ ᱫᱚ ᱵᱟᱹᱱᱩᱜᱼᱟ ᱡᱮ ᱱᱩᱱᱟᱹᱜ ᱦᱚᱲ ᱠᱟᱛᱮ ᱜᱮ ᱠᱷᱮᱞ ᱦᱩᱭᱩᱜᱼᱟ᱾ ᱚᱱᱟ ᱫᱚ ᱡᱟᱦᱟᱸ ᱥᱚᱝᱥᱛᱷᱟᱭ ᱤᱭᱟᱹ ᱦᱚᱪᱚᱭᱟ, ᱠᱷᱮᱞ ᱦᱚᱪᱚᱭᱟ, ᱩᱱᱤ ᱟᱡ ᱞᱮᱠᱟᱛᱮ ᱢᱚᱱᱮᱭᱟ ᱡᱟᱦᱟᱸ ᱞᱮᱠᱟ᱾ ᱱᱚᱣᱟ ᱚᱱᱠᱟᱱᱟᱜ ᱠᱳᱱᱳ ᱵᱟᱫᱽᱫᱷᱚ ᱵᱟᱫᱷᱚᱠᱚᱛᱟ ᱫᱚ ᱵᱟᱹᱱᱩᱜᱼᱟ ᱡᱮ ᱯᱮ ᱦᱚᱲ ᱠᱟᱛᱮ ᱜᱮ ᱠᱷᱮᱞ ᱦᱩᱭᱩᱜᱼᱟ ᱥᱮ ᱯᱩᱱ ᱦᱚᱲ ᱠᱟᱛᱮ ᱠᱷᱮᱞ ᱦᱩᱭᱩᱜᱼᱟ ᱥᱮ 11 ᱡᱚᱱ ᱠᱟᱛᱮ ᱠᱷᱮᱞ ᱦᱩᱭᱩᱜᱼᱟ, ᱚᱱᱠᱟᱱᱟᱜ ᱵᱟᱫᱽᱫᱷᱚ ᱵᱟᱫᱷᱚᱠᱚᱛᱟ ᱵᱟᱹᱱᱩᱜᱼᱟ᱾ ᱛᱚᱵᱮ ᱦᱮᱸ, ᱥᱚᱢᱟᱱ ᱥᱚᱢᱟᱱ ᱠᱷᱮᱞ, ᱵᱟᱨ ᱴᱤᱢ ᱫᱚ ᱚᱠᱟ ᱞᱮᱠᱟ ᱠᱷᱮᱞ ᱠᱟᱱᱟ, ᱱᱚᱣᱟ ᱦᱚᱸ ᱤᱧᱟᱹᱜ ᱱᱚᱣᱟ ᱥᱚᱢᱯᱚᱨᱠᱮ ᱫᱷᱟᱨᱚᱱᱟ ᱫᱚ ᱵᱟᱹᱱᱩᱜᱼᱟ᱾ ᱛᱚ ᱧᱮᱞ ᱯᱮ, ᱟᱯᱮ ᱠᱚ ᱡᱟᱦᱟᱸᱭ ᱠᱚᱣᱟᱜ ᱡᱩᱫᱤ ᱱᱚᱣᱟ ᱤᱫᱤ ᱠᱟᱛᱮ ᱫᱷᱟᱨᱚᱱᱟ ᱵᱟᱹᱱᱩᱜᱼᱟ, ᱛᱚᱵᱮ ᱯᱟᱲᱦᱟᱣ ᱞᱟᱹᱜᱤᱫ ᱛᱮ ᱮᱠᱡᱟᱢ ᱵᱷᱤᱭᱩ ᱯᱚᱭᱮᱱᱴ ᱠᱷᱚᱱᱟᱜ ᱯᱟᱲᱦᱟᱣ ᱦᱚᱛᱮ ᱛᱮ ᱜᱚᱞᱯ ᱫᱤᱥᱟᱹ ᱦᱩᱭ ᱠᱟᱱᱟ ᱵᱟ ᱫᱤᱥᱟᱹ ᱦᱩᱭᱩᱜᱼᱟ᱾ ᱟᱨ ᱜᱚᱞᱯ ᱥᱟᱶᱛᱮ ᱡᱟᱦᱟᱸ ᱠᱚ ᱧᱩᱛᱩᱢ ᱫᱤᱥᱟᱹ ᱦᱩᱭᱩᱜᱼᱟ, ᱚᱜᱟᱥᱴᱟ ᱢᱟᱥᱴᱟᱨᱥ ᱠᱟᱯ, ᱚᱱᱟ ᱫᱚ ᱜᱚᱞᱯ ᱥᱟᱶᱛᱮ ᱡᱩᱠᱛᱚ᱾ ᱳᱣᱟᱠᱟᱨ ᱠᱟᱯ, ᱚᱱᱟ ᱦᱚᱸ ᱜᱚᱞᱯ ᱥᱟᱶᱛᱮ᱾ US matters ᱠᱟᱯ, ᱚᱱᱟ ᱦᱚᱸ ᱜᱚᱞᱯ ᱥᱟᱶᱛᱮ᱾ Prince of Wales Cup, Lyoness Open, British Open, ᱱᱚᱣᱟ ᱠᱚ ᱜᱚᱞᱯ ᱥᱟᱶᱛᱮ᱾ ᱟᱨᱚ ᱠᱤᱪᱷᱩ ᱠᱤᱪᱷᱩ ᱢᱮᱱᱟᱜ ᱜᱮᱭᱟ, ᱚᱱᱟ ᱠᱚᱫᱚ ᱦᱟᱸᱜ ᱛᱟᱭᱚᱢ ᱫᱟᱨᱟᱢ ᱟᱨᱚ ᱟᱞᱳᱪᱚᱱᱟᱭ ᱦᱩᱭᱩᱜᱼᱟ᱾ ᱛᱚ ᱢᱮᱱ ᱢᱮᱱ ᱡᱟᱦᱟᱸ ᱠᱚ ᱤᱭᱟᱹ ᱦᱩᱭᱱᱟ, cricket, football, hockey, badminton, tennis, polo, golf, ᱟᱨᱦᱚᱸ ᱡᱟᱦᱟᱸ ᱵᱟᱹᱠᱤ ᱢᱮᱱᱟᱜᱼᱟ, ᱚᱱᱟ ᱠᱚᱫᱚ ᱛᱟᱭᱚᱢ ᱫᱟᱨᱟᱢ PDF ᱨᱮᱜᱮ ᱮᱢ ᱠᱟᱜ ᱦᱩᱭᱩᱜᱼᱟ᱾ ᱧᱮᱞ ᱴᱷᱤᱠ ᱟᱪᱷᱮ᱾ ᱛᱚ ᱠᱷᱮᱞᱟ ᱫᱷᱩᱞᱟ ᱥᱟᱶᱛᱮ ᱥᱚᱢᱯᱚᱨᱠᱤᱛᱚ ᱵᱤᱵᱷᱤᱱᱱᱚ ᱠᱟᱯ ᱠᱚ ᱤᱫᱤ ᱠᱟᱛᱮ ᱟᱞᱳᱪᱚᱱᱟ ᱦᱩᱭᱮᱱ ᱜᱮ᱾ ᱱᱤᱛᱚᱜ ᱫᱚ ᱟᱨᱚ ᱠᱤᱪᱷᱩ ᱡᱮ ᱠᱷᱮᱞᱟ ᱫᱷᱩᱞᱟ ᱥᱟᱶᱛᱮ ᱵᱮᱵᱚᱦᱨᱤᱛ ᱥᱚᱵᱫᱚ ᱠᱚ ᱤᱫᱤ ᱠᱟᱛᱮ, ᱟᱫᱚ ᱡᱚᱫᱤᱭᱳ ᱵᱤᱵᱷᱤᱱᱱᱚ ᱥᱚᱵᱫᱚ ᱢᱮᱱᱟᱜᱼᱟ ᱦᱟᱸᱜ, ᱧᱮᱞ ᱯᱮ, ᱱᱚᱣᱟ ᱫᱚ ᱮᱢ ᱠᱟᱜ ᱦᱩᱭᱩᱜᱼᱟ ᱤᱭᱟᱹ ᱨᱮᱜᱮ᱾ ᱱᱚᱣᱟ ᱦᱟᱸᱜ ᱥᱚᱢᱚᱭ ᱵᱟᱹᱧ ᱦᱟᱛᱟᱣ ᱮᱫᱟ ᱱᱚᱣᱟ ᱞᱟᱹᱜᱤᱫ ᱛᱮ, ᱠᱷᱩᱵ ᱵᱮᱥᱤ ᱵᱮᱥᱤ ᱢᱮᱱᱟᱜᱼᱟ᱾ ᱱᱚᱣᱟ ᱯᱟᱲᱦᱟᱣ ᱛᱟᱵᱚᱱ ᱯᱮ, ᱯᱟᱲᱦᱟᱣ ᱥᱚᱡᱷᱮ ᱯᱮ᱾ ᱠᱨᱤᱠᱮᱴ ᱢᱮᱱᱟᱜᱼᱟ, ᱦᱚᱠᱤ ᱢᱮᱱᱟᱜᱼᱟ, ᱯᱷᱩᱴᱵᱚᱞ ᱢᱮᱱᱟᱜᱼᱟ, ᱵᱮᱰᱢᱤᱱᱴᱚᱱ ᱢᱮᱱᱟᱜᱼᱟ, ᱵᱚᱠᱥᱤᱝ ᱢᱮᱱᱟᱜᱼᱟ, ᱵᱨᱤᱡᱽ ᱢᱮᱱᱟᱜᱼᱟ, ᱱᱚᱝᱠᱟ ᱞᱮᱠᱟ ᱟᱭᱢᱟ ᱜᱟᱱ ᱠᱷᱮᱞ ᱜᱮ ᱢᱮᱱᱟᱜᱼᱟ᱾ ᱚᱱᱟ ᱥᱟᱶ ᱡᱩᱠᱛᱚ ᱥᱚᱵᱫᱚ ᱠᱚ ᱯᱟᱲᱦᱟᱣ ᱛᱟᱵᱚᱱ ᱯᱮ᱾ ᱚᱠᱟ ᱯᱚᱨᱤᱠᱠᱷᱟ ᱨᱮ ᱚᱠᱟ ᱞᱮᱠᱟ ᱠᱚᱥᱪᱮᱱ ᱦᱤᱡᱩᱜᱼᱟ, ᱚᱱᱟ ᱫᱚ ᱚᱠᱚᱭ ᱦᱚᱸ ᱵᱟᱵᱚᱱ ᱞᱟᱹᱭ ᱠᱮᱭᱟ, ᱢᱮᱱᱠᱷᱟᱱ ᱱᱤᱡᱮᱨᱟᱜ ᱯᱨᱚᱥᱛᱩᱛᱤ ᱵᱟ ᱱᱤᱡᱮᱨᱟᱜ ᱤᱭᱟᱹ ᱱᱟᱯᱟᱭ ᱠᱚᱨᱟᱣ ᱞᱟᱹᱜᱤᱫ ᱛᱮ ᱱᱚᱝᱠᱟᱱᱟᱜ ᱡᱤᱱᱤᱥ ᱠᱚ ᱟᱨᱠᱤ ᱵᱟᱲᱟᱭ ᱫᱚᱦᱚ ᱠᱟᱜ ᱦᱩᱭᱩᱜ ᱛᱟᱵᱚᱱᱟ᱾ ᱮᱭ ᱠᱟᱨᱚᱱ ᱛᱮ, ᱠᱟᱨᱚᱱ ᱧᱮᱞ ᱦᱩᱭ ᱠᱟᱱᱟ ᱡᱮ ᱵᱤᱜᱚᱛᱚ ᱵᱚᱪᱷᱚᱨ ᱨᱮᱱᱟᱜ ᱠᱚᱥᱪᱮᱱ ᱠᱚ ᱜᱷᱟᱱᱴᱟ ᱠᱟᱛᱮ ᱧᱮᱞ ᱦᱩᱭ ᱠᱟᱱᱟ ᱡᱮ ᱱᱚᱝᱠᱟ ᱦᱚᱸ ᱠᱚᱥᱪᱮᱱ ᱦᱮᱡ ᱟᱠᱟᱱᱟ ᱢᱮᱱᱛᱮ᱾ ᱚᱱᱟᱛᱮ ᱱᱚᱣᱟ ᱠᱚ ᱴᱟᱨᱢ ᱵᱟᱲᱟᱭ ᱫᱚᱨᱠᱟᱨ ᱠᱟᱱᱟ᱾ ᱛᱚ ᱴᱷᱤᱠ ᱟᱪᱷᱮ, ᱱᱚᱣᱟ ᱤᱫᱤ ᱠᱟᱛᱮ ᱫᱚ ᱵᱟᱹᱧ ᱟᱞᱳᱪᱚᱱᱟᱭᱮᱫᱟ, ᱱᱚᱣᱟ ᱫᱚ ᱦᱟᱸᱜ ᱵᱷᱤᱰᱤᱭᱳ ᱨᱮᱜᱮ ᱧᱮᱞ ᱛᱟᱵᱚᱱ ᱯᱮ, ᱢᱟᱱᱮ ᱤᱭᱟᱹ ᱨᱮ ᱧᱮᱞ ᱛᱟᱵᱚᱱ ᱯᱮ ᱦᱟᱸᱜ, PDF ᱨᱮ᱾ ᱟᱨ ᱠᱷᱮᱞᱣᱟᱲ ᱠᱚᱣᱟᱜ ᱟᱛᱛᱚᱡᱤᱵᱚᱱᱤ ᱤᱫᱤ ᱠᱟᱛᱮ, ᱠᱷᱮᱞᱣᱟᱲ ᱠᱚᱣᱟᱜ ᱟᱛᱛᱚᱡᱤᱵᱚᱱᱤ ᱤᱫᱤ ᱠᱟᱛᱮ ᱡᱟᱦᱟᱸ ᱡᱟᱦᱟᱸ ᱯᱩᱛᱷᱤ ᱠᱚ ᱥᱮ ᱵᱳᱭ ᱠᱚ ᱢᱮᱱᱟᱜᱼᱟ, ᱚᱱᱟ ᱠᱚ ᱠᱟᱹᱴᱤᱡ ᱞᱚᱠᱠᱷᱚᱭ ᱛᱟᱵᱚᱱ ᱯᱮ᱾ ᱡᱮ ᱜᱳᱞ, GOAL, ᱜᱳᱞ ᱧᱩᱛᱩᱢ ᱛᱮ ᱢᱤᱫᱴᱮᱱ ᱵᱳᱭ᱾ ᱱᱚᱣᱟ ᱫᱚ ᱢᱮᱡᱚᱨ ᱫᱷᱮᱱᱪᱟᱸᱫᱽ, ᱦᱚᱠᱤᱨ ᱡᱟᱫᱩᱠᱚᱨ ᱡᱟᱦᱟᱸᱭ ᱵᱚᱱ ᱞᱟᱹᱭᱟ, ᱫᱷᱮᱱᱪᱟᱸᱫᱽ ᱧᱩᱛᱩᱢᱟᱱ ᱯᱞᱮᱭᱟᱨ, ᱩᱱᱤᱭᱟᱜ ᱟᱛᱛᱚᱡᱤᱵᱚᱱᱤᱢᱩᱞᱚᱠ ᱵᱳᱭ ᱡᱮ ᱜᱳᱞ᱾ ᱚᱱᱠᱟ ᱞᱮᱠᱟ The Race of My Life, The Race of My Life, ᱱᱚᱣᱟ ᱦᱚᱸᱯᱮ ᱵᱟᱲᱟᱭᱟ ᱯᱟᱞᱮᱱ, ᱢᱤᱞᱠᱷᱟ ᱥᱤᱝ ᱟᱜ ᱟᱛᱛᱚᱡᱤᱵᱚᱱᱤ ᱫᱚ The Race of My Life ᱯᱩᱛᱷᱤ ᱨᱮ ᱢᱮᱱᱟᱜᱼᱟ᱾ ᱤᱱᱟᱹ ᱛᱟᱭᱚᱢ ᱢᱮᱱᱟᱜᱼᱟ ᱮᱴ ᱠᱞᱳᱡ ᱚᱯᱷ ᱯᱞᱮ, ᱚᱱᱟ ᱫᱚ ᱨᱤᱠᱤ ᱯᱚᱭᱮᱱᱴᱤᱝ ᱟᱜ ᱤᱭᱟᱹ ᱫᱚ ᱦᱩᱭᱩᱜ ᱠᱟᱱᱟ ᱮᱴ ᱠᱞᱳᱡ ᱚᱯᱷ ᱯᱞᱮ᱾ ᱤᱱᱟᱹ ᱛᱟᱭᱚᱢ ᱟᱱᱵᱨᱮᱠᱮᱵᱚᱞ, ᱟᱱᱵᱨᱮᱠᱮᱵᱚᱞ ᱱᱚᱰᱮ ᱢᱮᱨᱤ ᱠᱚᱢᱟᱜ ᱟᱛᱛᱚᱡᱤᱵᱚᱱᱤᱢᱩᱞᱚᱠ ᱯᱩᱛᱷᱤ ᱫᱚ ᱟᱱᱵᱨᱮᱠᱮᱵᱚᱞ᱾ ᱛᱚ ᱡᱟᱭᱦᱳᱠ, ᱱᱚᱝᱠᱟ ᱞᱮᱠᱟ ᱟᱭᱢᱟ ᱞᱮᱠᱟᱱ ᱦᱟᱸᱜ ᱯᱩᱛᱷᱤ ᱵᱟ ᱟᱛᱛᱚᱡᱤᱵᱚᱱᱤᱢᱩᱞᱚᱠ ᱵᱳᱭ ᱫᱚ ᱢᱮᱱᱟᱜ ᱜᱮᱭᱟ, ᱧᱮᱞ ᱛᱟᱵᱚᱱ ᱯᱮ ᱦᱟᱸᱜ᱾ ᱛᱚ ᱯᱨᱤᱵᱷᱤᱭᱟᱥ ᱤᱭᱟᱨᱥ ᱠᱚᱨᱮ ᱧᱮᱞ ᱦᱩᱭ ᱟᱠᱟᱱᱟ ᱡᱮ ᱠᱤᱪᱷᱩ ᱠᱤᱪᱷᱩ ᱠᱚᱥᱪᱮᱱ ᱠᱷᱩᱵ ᱵᱮᱥᱤ ᱦᱮᱡ ᱟᱠᱟᱱᱟ, ᱡᱮᱞᱮᱠᱟ ᱥᱚᱪᱤᱱ ᱴᱮᱱᱰᱩᱞᱠᱟᱨ, ᱥᱚᱪᱤᱱ ᱴᱮᱱᱰᱩᱞᱠᱟᱨᱟᱜ ᱟᱛᱛᱚᱡᱤᱵᱚᱱᱤᱢᱩᱞᱚᱠ ᱵᱳᱭ ᱯᱞᱮᱭᱤᱝ ᱤᱴ ᱢᱟᱭ ᱳᱭᱮ᱾ ᱧᱮᱞ ᱯᱮ, ᱯᱞᱮᱭᱤᱝ ᱤᱴ ᱢᱟᱭ ᱳᱭᱮ, ᱥᱚᱪᱤᱱ ᱴᱮᱱᱰᱩᱞᱠᱟᱨᱟᱜ ᱟᱛᱛᱚᱡᱤᱵᱚᱱᱤᱢᱩᱞᱚᱠ ᱵᱳᱭ᱾ ᱴᱷᱤᱠ ᱚᱱᱠᱟ ᱜᱮ ᱚᱵᱷᱤᱱᱚᱵ ᱵᱤᱱᱫᱨᱟ, ᱚᱵᱷᱤᱱᱚᱵ ᱵᱤᱱᱫᱨᱟ ᱯᱷᱟᱥᱴ ᱥᱩᱴᱤᱝ ᱛᱮ ᱡᱟᱦᱟᱸᱭ ᱟᱵᱚ ᱨᱮ ᱤᱭᱟᱹᱭ ᱧᱟᱢ ᱞᱮᱫᱟ ᱜᱳᱞᱰ 2008 ᱥᱟᱞ ᱨᱮ, ᱩᱱᱤ ᱧᱩᱛᱩᱢ ᱛᱮ ᱢᱤᱫᱴᱟᱝ ᱯᱩᱛᱷᱤ ᱥᱮ ᱩᱱᱤᱭᱟᱜ ᱟᱛᱛᱚᱡᱤᱵᱚᱱᱤ ᱯᱩᱛᱷᱤ A Shot at History, My Unerving Journey to Olympic Gold, ᱢᱟᱱᱮ ᱩᱱᱤᱭᱟᱜ ᱚᱞᱤᱢᱯᱤᱠ ᱨᱮ ᱜᱳᱞᱰ ᱧᱟᱢ ᱨᱮᱱᱟᱜ ᱤᱭᱟᱹ ᱨᱮ, ᱯᱮᱪᱷᱟᱱ ᱨᱮ ᱡᱟᱦᱟᱸ ᱠᱟᱹᱦᱱᱤ ᱥᱮ ᱡᱟᱦᱟᱸ ᱜᱷᱚᱴᱚᱱᱟ ᱢᱮᱱᱟᱜᱼᱟ, ᱚᱱᱟᱜᱮ ᱯᱟᱞᱮᱱ ᱩᱱᱤ ᱫᱚᱭ ᱥᱟᱵ ᱨᱟᱠᱟᱵ ᱟᱠᱟᱫᱟ ᱚᱵᱷᱤᱱᱚᱵ ᱵᱤᱱᱫᱨᱟ ᱫᱚ᱾ ᱩᱱᱤᱭᱟᱜ ᱟᱛᱛᱚᱡᱤᱵᱚᱱᱤ ᱧᱩᱛᱩᱢ ᱦᱩᱭᱩᱜ ᱠᱟᱱᱟ ᱛᱟᱦᱚᱞᱮ A Shot at History, My Unerving Journey of Olympic. ᱴᱷᱤᱠ ᱚᱱᱠᱟ ᱜᱮ ᱠᱤᱪᱷᱩ ᱠᱤᱪᱷᱩ ᱯᱷᱮᱢᱟᱥ ᱤᱭᱟᱹ ᱠᱚ ᱧᱮᱞ ᱯᱮ ᱦᱟᱸᱜ᱾ ᱡᱮ ᱮᱥ ᱮᱜᱮᱱᱥᱴ ᱳᱰᱥ, ᱮᱥ ᱮᱜᱮᱱᱥᱴ ᱳᱰᱥ ᱫᱚ ᱱᱚᱣᱟ ᱯᱨᱤᱵᱷᱤᱭᱟᱥ ᱤᱭᱟᱨᱥ ᱧᱮᱞ ᱞᱮᱠᱷᱟᱱ ᱯᱮ ᱧᱟᱢᱟ᱾ ᱚᱠᱚᱭᱟᱜ ᱟᱛᱛᱚᱡᱤᱵᱚᱱᱤ? ᱱᱚᱣᱟ ᱥᱟᱱᱤᱭᱟ ᱢᱤᱨᱡᱟ᱾ ᱚᱱᱠᱟ ᱨᱮᱜᱮ playing two win, playing two win ᱫᱚ ᱠᱟᱱᱟ ᱥᱟᱭᱱᱟ ᱱᱮᱦᱣᱟᱞ᱾ Sex Machine, I don't like cricket, I love it, ᱱᱚᱣᱟ ᱫᱚ ᱵᱟᱲᱟᱭ ᱜᱮᱭᱟ ᱯᱮ, ᱠᱨᱤᱥ ᱜᱮᱞᱟᱜ ᱤᱭᱟᱹ ᱠᱟᱱᱟ᱾ ᱩᱱᱤ ᱥᱮᱠᱥ ᱢᱮᱥᱤᱱ ᱧᱩᱛᱩᱢ ᱜᱮ ᱪᱷᱟᱹᱴᱭᱟᱹᱨ ᱟᱠᱟᱱᱟ ᱩᱱᱤᱭᱟᱜ, ᱢᱟᱱᱮ ᱥᱮᱠᱥ ᱫᱟᱞ ᱯᱮᱪᱷᱚᱱ ᱨᱮ ᱟᱨᱠᱤ ᱡᱟᱦᱟᱸ ᱞᱮᱠᱟ ᱤᱭᱟᱹ ᱢᱮᱱᱟᱜᱼᱟ, ᱨᱚᱦᱚᱥᱥᱚ, ᱵᱟ ᱩᱱᱤ ᱠᱷᱮᱞᱟᱭ ᱠᱷᱩᱵ ᱥᱚᱨᱴ ᱨᱟᱱ ᱠᱚ ᱠᱷᱩᱵ ᱠᱚᱢᱮ ᱦᱟᱛᱟᱣ ᱛᱟᱦᱮᱸᱫ, ᱥᱚᱵ ᱥᱚᱢᱚᱭ ᱞᱚᱝ ᱨᱟᱱ ᱜᱮ ᱦᱟᱛᱟᱣ ᱛᱟᱦᱮᱸᱫ, ᱢᱟᱱᱮ ᱵᱮᱥᱤᱨ ᱵᱷᱟᱜᱽ ᱥᱚᱢᱚᱭ ᱜᱮ ᱧᱮᱞ ᱟᱠᱟᱱ ᱛᱟᱭᱟ ᱴᱤ20 ᱯᱷᱚᱨᱢᱮᱴ ᱨᱮ ᱵᱤᱥᱮᱥ ᱠᱚᱨᱮ 1-2 ᱨᱟᱱ ᱵᱟᱭ ᱦᱟᱛᱟᱣ ᱛᱟᱦᱮᱸᱫ, ᱠᱷᱩᱵ ᱠᱚᱢ ᱯᱨᱚᱭᱳᱡᱚᱱᱮ 4-6, 4-6 ᱱᱚᱝᱠᱟ ᱜᱮ ᱵᱮᱥᱤ ᱧᱮᱞᱚᱜ ᱛᱟᱭᱟ᱾ ᱤᱱᱟᱹ ᱛᱟᱭᱚᱢ ᱟᱨ ᱢᱤᱫᱴᱟᱝ ᱫᱤᱥᱟᱹ ᱫᱚᱦᱚᱭ ᱯᱮ, Born Again on the Mountain, ᱢᱟᱱᱮ Born Again on the Mountain, ᱢᱟᱱᱮ ᱱᱚᱣᱟ ᱫᱚ ᱧᱩᱛᱩᱢ ᱛᱟᱞᱟ ᱛᱮᱜᱮ ᱯᱮ ᱵᱩᱡᱽ ᱫᱟᱲᱮᱭᱟᱜᱼᱟ ᱡᱮ ᱚᱨᱩᱱᱤᱢᱟ ᱥᱤᱱᱦᱟ, ᱱᱩᱭ ᱫᱚ ᱢᱤᱫᱴᱮᱱ ᱯᱚᱨᱵᱚᱛ ᱟᱨᱳᱦᱤ ᱠᱟᱱᱟᱭ᱾ ᱱᱩᱭᱟᱜ ᱯᱚᱨᱵᱚᱛ ᱟᱨᱳᱦᱚᱱ ᱵᱟ ᱯᱚᱨᱵᱚᱛ ᱨᱮ ᱤᱭᱟᱹ ᱨᱮᱱᱟᱜ ᱢᱟᱱᱮ ᱚᱠᱟ ᱞᱮᱠᱟ ᱡᱟᱨᱱᱤ ᱟᱨᱠᱤ, ᱚᱱᱟ ᱠᱚ ᱤᱫᱤ ᱠᱟᱛᱮ ᱜᱮ ᱥᱚᱢᱵᱷᱚᱵᱚᱛᱚ ᱱᱚᱣᱟ ᱯᱩᱛᱷᱤ ᱨᱮᱫᱚ ᱚᱞ ᱢᱮᱱᱟᱜᱼᱟ, Born Again on the Mountain, ᱢᱟᱱᱮ ᱡᱟᱱᱟᱢᱚᱜ ᱢᱟᱹᱧ ᱟᱨᱦᱚᱸ ᱫᱚᱦᱲᱟ ᱛᱮ ᱚᱱᱟ ᱯᱚᱨᱵᱚᱛ ᱤᱭᱟᱹ ᱨᱮᱜᱮ, ᱱᱚᱝᱠᱟᱱᱟᱜ ᱟᱨᱠᱤ ᱤᱭᱟᱹᱛᱮ ᱟᱛᱢᱚᱡᱤᱵᱚᱱᱤ ᱠᱚ ᱚᱞ ᱟᱠᱟᱫᱟ᱾ ᱛᱟᱦᱞᱮ ᱱᱚᱣᱟ ᱨᱮᱱᱟᱜ ᱤᱭᱟᱹ ᱫᱚ ᱦᱩᱭᱩᱜ ᱠᱟᱱᱟ ᱚᱨᱩᱱᱤᱢᱟ ᱥᱤᱱᱦᱟ ᱜᱮ ᱟᱨᱠᱤ ᱱᱚᱣᱟ ᱨᱮᱱᱟᱜ ᱤᱭᱟᱹ ᱫᱚ ᱚᱞ ᱟᱠᱟᱫᱟ, ᱟᱭᱟᱜ ᱟᱛᱢᱚᱡᱤᱵᱚᱱᱤ᱾ ᱴᱷᱤᱠ ᱚᱱᱠᱟ ᱜᱮ ᱣᱟᱭᱤᱰ ᱮᱝᱜᱮᱞ, ᱣᱟᱭᱤᱰ ᱮᱝᱜᱮᱞ ᱦᱚᱸᱯᱮ ᱟᱸᱡᱚᱢ ᱵᱟᱲᱟ ᱟᱠᱟᱫᱟ ᱡᱮ ᱣᱟᱭᱤᱰ ᱮᱝᱜᱮᱞ ᱧᱩᱛᱩᱢᱟᱱ ᱯᱩᱛᱷᱤ, ᱚᱱᱟ ᱫᱚ ᱚᱱᱤᱞ ᱠᱩᱢᱵᱽᱞᱮ ᱠᱟᱱᱟ᱾ ᱚᱱᱠᱟ ᱞᱮᱠᱟ ᱟᱨᱚ ᱠᱤᱪᱷᱩ ᱢᱮᱱᱟᱜᱼᱟ, ᱥᱟᱱᱤ ᱰᱮᱡ, ᱥᱟᱱᱤ ᱰᱮᱡ ᱧᱮᱞᱟᱯᱮ ᱥᱩᱱᱤᱞ ᱜᱟᱵᱟᱥᱠᱟᱨᱟᱜ ᱯᱩᱛᱷᱤ ᱧᱩᱛᱩᱢ, ᱵᱤᱵᱷᱤᱱᱱᱚ ᱯᱚᱨᱤᱠᱠᱷᱟ ᱨᱮ ᱦᱮᱡ ᱟᱠᱟᱱᱟ ᱥᱟᱱᱤ ᱰᱮᱡ᱾ ᱤᱱᱟᱹ ᱛᱟᱭᱚᱢ ᱟᱨᱚ ᱠᱤᱪᱷᱩ ᱠᱤᱪᱷᱩ ᱠᱚᱥᱪᱟᱱᱥ ᱯᱮ ᱧᱮᱞᱟ, The Test of My Life, The Test of My Life, ᱡᱩᱵᱽᱨᱟᱡᱽ ᱥᱤᱝ ᱟᱜ ᱯᱩᱛᱷᱤ, The Test of My Life, Jubraj ᱥᱤᱝ ᱟᱜ ᱯᱩᱛᱷᱤ ᱧᱩᱛᱩᱢ᱾ ᱴᱷᱤᱠ ᱚᱱᱠᱟ ᱜᱮ ᱠᱤᱪᱷᱩ ᱠᱚᱥᱪᱮᱱ ᱱᱚᱝᱠᱟ ᱯᱮ ᱧᱟᱢᱟ, ᱯᱷᱟᱥᱴᱟᱨ ᱫᱮᱱ ᱞᱟᱭᱴᱱᱤᱝ ᱧᱩᱛᱩᱢᱟᱱ ᱟᱛᱛᱚᱡᱤᱵᱚᱱᱤ ᱯᱩᱛᱷᱤ, ᱯᱷᱟᱥᱴᱟᱨ ᱫᱮᱱ ᱞᱟᱭᱴᱱᱤᱝ ᱢᱟᱭ ᱥᱴᱳᱨᱤ, ᱚᱠᱚᱭᱟᱜ ᱟᱛᱛᱚᱡᱤᱵᱚᱱᱤ? ᱱᱚᱣᱟ ᱫᱚ ᱫᱟᱹᱲᱵᱤᱫ ᱩᱥᱮᱱ ᱵᱳᱞᱴ᱾ ᱮᱠᱷᱚᱱᱳ ᱯᱚᱨᱡᱚᱱᱛᱚ ᱱᱩᱭᱟᱜ ᱨᱮᱠᱚᱨᱰ ᱟᱹᱣᱨᱤ ᱠᱚ ᱨᱟᱹᱯᱩᱫ ᱫᱟᱲᱮᱭᱟᱜᱼᱟ᱾ ᱢᱟᱱᱮ ᱠᱷᱩᱵ ᱠᱚᱢ ᱥᱚᱢᱚᱭ ᱛᱮ, ᱢᱟᱱᱮ ᱵᱤᱫᱽᱭᱩᱛ ᱥᱟᱶᱛᱮ ᱱᱩᱭ ᱠᱚ ᱛᱩᱞᱚᱱᱟ ᱟᱠᱟᱫᱮᱭᱟ᱾ ᱯᱷᱟᱥᱴᱟᱨ ᱫᱮᱱ ᱞᱟᱭᱴᱱᱤᱝ, ᱢᱟᱱᱮ ᱞᱟᱭᱤᱴ ᱠᱷᱚᱱ ᱦᱚᱸ ᱯᱷᱟᱥᱴ ᱱᱩᱭᱟᱜ ᱥᱯᱤᱰ ᱟᱨᱠᱤ, ᱚᱱᱠᱟ ᱠᱚ ᱤᱭᱟᱹ ᱠᱟᱫᱟ ᱟᱨᱠᱤ᱾ ᱩᱥᱮᱱ ᱵᱳᱞᱴ ᱟᱜ ᱟᱛᱛᱚᱡᱤᱵᱚᱱᱤᱢᱩᱞᱚᱠ ᱯᱩᱛᱷᱤ ᱫᱚ ᱦᱩᱭᱩᱜ ᱠᱟᱱᱟ ᱯᱷᱟᱥᱴᱟᱨ ᱫᱮᱱ ᱞᱟᱭᱴᱱᱤᱝ᱾ ᱤᱱᱟᱹ ᱛᱟᱭᱚᱢ ᱨᱟᱯᱷᱟ, ᱨᱟᱯᱷᱟ ᱢᱟᱭ ᱥᱴᱳᱨᱤ, ᱱᱚᱣᱟ ᱫᱚ ᱴᱮᱱᱤᱥ ᱯᱞᱮᱭᱟᱨ ᱨᱟᱯᱷᱟᱮᱞ ᱱᱟᱫᱟᱞᱟᱜ ᱟᱛᱛᱚᱡᱤᱵᱚᱱᱤ᱾ ᱚᱱᱠᱟᱜᱮ ᱟᱨ ᱢᱤᱫᱴᱟᱝ ᱫᱤᱥᱟᱹᱭ ᱯᱮ ᱦᱟᱸᱜ, ᱢᱟᱭᱠᱮᱞ ᱯᱷᱮᱞᱯᱥ᱾ ᱢᱟᱭᱠᱮᱞ ᱯᱷᱮᱞᱯᱥ ᱢᱤᱫᱴᱟᱝ ᱵᱤᱠᱠᱷᱟᱛᱚ ᱥᱟᱸᱛᱟᱨᱩ ᱠᱟᱱᱟᱭ᱾ ᱢᱟᱱᱮ ᱥᱟᱸᱛᱟᱨ ᱨᱮ ᱩᱱᱤᱭᱟᱜ ᱚᱵᱚᱫᱟᱱ ᱫᱚ ᱚᱱᱮᱠ ᱵᱮᱥᱤ, ᱵᱟ ᱚᱞᱤᱢᱯᱤᱠ ᱨᱮ ᱟᱹᱰᱤ ᱩᱛᱟᱹᱨ ᱢᱮᱰᱮᱞ ᱢᱮᱱᱟᱜ ᱛᱟᱭᱟ, 22-23ᱴᱤ ᱜᱟᱱ ᱢᱮᱰᱮᱞ ᱥᱩᱫᱷᱩ ᱥᱳᱱᱟ ᱜᱮ᱾ ᱡᱟᱦᱟᱸᱭ ᱡᱩᱫᱤ 2 ᱥᱮᱨᱢᱟ 3 ᱥᱮᱨᱢᱟᱭ ᱠᱷᱮᱞᱟ, 4 ᱥᱮᱨᱢᱟ 5 ᱥᱮᱨᱢᱟ, ᱩᱱᱠᱩ ᱠᱚᱱᱴᱤᱱᱤᱭᱩᱟᱥᱞᱤ ᱱᱚᱣᱟ ᱠᱚ ᱤᱭᱟᱹ ᱵᱟᱠᱚ ᱫᱚᱦᱚ ᱫᱟᱲᱮᱭᱟᱜᱼᱟ ᱚᱞᱤᱢᱯᱤᱠ ᱠᱚᱨᱮ, ᱡᱮ ᱫᱷᱟᱨᱟᱵᱟᱦᱤᱠᱚᱛᱟ ᱵᱟᱠᱚ ᱫᱚᱦᱚ ᱫᱟᱲᱮᱭᱟᱜᱼᱟ ᱡᱮ ᱯᱨᱚᱛᱤ ᱥᱮᱨᱢᱟ ᱩᱱᱤ ᱢᱮᱰᱮᱞᱮ ᱧᱟᱢᱟ᱾ ᱢᱮᱱᱠᱷᱟᱱ ᱚᱱᱠᱟᱱᱟᱜ ᱜᱮ ᱢᱤᱫ ᱧᱩᱛᱩᱢ ᱢᱟᱭᱠᱮᱞ ᱯᱷᱮᱞᱯᱥ, ᱟᱢᱮᱨᱤᱠᱟ ᱨᱮᱱ ᱢᱤᱫ ᱥᱟᱸᱛᱟᱨᱩ ᱠᱟᱱᱟᱭ᱾ ᱩᱱᱤᱭᱟᱜ ᱤᱭᱟᱹ ᱨᱮᱱᱟᱜ ᱧᱩᱛᱩᱢ ᱫᱚ ᱦᱩᱭᱩᱜ ᱠᱟᱱᱟ, ᱟᱛᱛᱚᱡᱤᱵᱚᱱᱤᱢᱩᱞᱚᱠ ᱧᱩᱛᱩᱢ ᱫᱚ ᱦᱩᱭᱩᱜ ᱠᱟᱱᱟ No Limits: The Will to Succeed᱾ ᱢᱟᱱᱮ ᱠᱳᱱᱳ ᱞᱤᱢᱤᱴ ᱜᱮ ᱵᱟᱹᱱᱩᱜ ᱟᱭᱟᱜ ᱤᱭᱟᱹ ᱨᱮ ᱟᱨᱠᱤ, ᱟᱭᱟᱜ ᱤᱪᱪᱷᱟ ᱨᱮᱱᱟᱜ ᱤᱭᱟᱹ ᱨᱮ, ᱥᱚᱢᱯᱩᱨᱱᱚᱛᱟ ᱞᱟᱹᱜᱤᱫ᱾ No Limits: The Will to Succeed, Michael Phelps ᱟᱜ ᱟᱛᱛᱚᱡᱤᱵᱚᱱᱤ᱾ ᱤᱱᱟᱹ ᱛᱟᱭᱚᱢ ᱥᱚᱣᱨᱚᱵᱷ ᱜᱟᱝᱜᱩᱞᱤᱭᱟᱜ ᱧᱩᱛᱩᱢ ᱛᱮ ᱢᱤᱫᱴᱟᱝ ᱟᱛᱛᱚᱡᱤᱵᱚᱱᱤᱢᱩᱞᱚᱠ ᱯᱩᱛᱷᱤ ᱯᱮ ᱧᱟᱢᱟ, One Century Is Not Enough, ᱵᱟ A Century Is Not Enough, ᱱᱚᱝᱠᱟ ᱧᱩᱛᱩᱢ ᱛᱮ ᱢᱤᱫᱴᱟᱝ ᱟᱛᱛᱚᱡᱤᱵᱚᱱᱤ ᱯᱩᱛᱷᱤ ᱯᱮ ᱧᱟᱢᱟ᱾ ᱚᱱᱟ ᱫᱚ ᱥᱚᱣᱨᱚᱵᱷ ᱜᱟᱝᱜᱩᱞᱤᱭᱟᱜ ᱠᱟᱱᱟ᱾ ᱴᱷᱤᱠ ᱟᱪᱷᱮ, ᱟᱨᱦᱚᱸ ᱠᱤᱪᱷᱩ ᱠᱤᱪᱷᱩ ᱢᱮᱱᱟᱜ ᱜᱮᱭᱟ ᱦᱟᱸᱜ, ᱱᱚᱣᱟ ᱠᱚ ᱧᱮᱞ ᱥᱟᱸᱜᱮ ᱛᱟᱵᱚᱱ ᱯᱮ᱾ ᱡᱟᱹᱥᱛᱤ ᱦᱟᱸᱜ ᱤᱭᱟᱹ ᱫᱚ ᱵᱟᱹᱧ ᱤᱭᱟᱹᱭᱮᱫᱟ, ᱟᱞᱳᱪᱚᱱᱟᱭᱮᱫᱟ ᱚᱠᱟ ᱞᱮᱠᱟ᱾ ᱟᱨ ᱱᱚᱜᱼᱚᱭ ᱡᱮᱢᱚᱱ ᱟᱱᱜᱨᱮᱰᱮᱰ ᱫᱚ ᱦᱩᱭᱩᱜ ᱠᱟᱱᱟ ᱢᱤᱛᱟᱞᱤ ᱨᱟᱡᱟᱜ, ᱟᱨ ᱢᱟᱭᱤᱱᱰ ᱢᱟᱥᱴᱟᱨ ᱫᱚ ᱟᱵᱚᱨᱮᱱ ᱵᱤᱠᱠᱷᱟᱛᱚ, ᱢᱟᱱᱮ ᱵᱤᱥᱥᱚ ᱵᱤᱠᱠᱷᱟᱛᱚ ᱫᱟᱵᱟᱲᱩ ᱠᱷᱮᱞᱟᱨ ᱵᱤᱥᱥᱚᱱᱟᱛᱷᱚᱱ ᱟᱱᱚᱱᱫ, ᱱᱩᱭᱟᱜ ᱟᱛᱛᱚᱡᱤᱵᱚᱱᱤᱢᱩᱞᱚᱠ ᱯᱩᱛᱷᱤ ᱫᱚ ᱠᱟᱱᱟ ᱢᱟᱭᱤᱱᱰ ᱢᱟᱥᱴᱟᱨ᱾ ᱴᱷᱤᱠ ᱟᱪᱷᱮ, ᱟᱨ ᱱᱚᱛᱮ ᱦᱚᱭ ᱫᱟᱜ ᱨᱤᱢᱤᱞ ᱦᱤᱡᱩᱜ ᱠᱟᱱᱟ ᱦᱟᱸᱜ, ᱡᱟᱹᱥᱛᱤ ᱵᱟᱹᱧ ᱟᱞᱳᱪᱚᱱᱟᱭᱮᱫᱟ᱾ ᱛᱮᱦᱮᱧᱟᱜ ᱟᱞᱳᱪᱚᱱᱟ ᱱᱚᱝᱠᱟ ᱞᱮᱠᱟ ᱜᱮᱵᱚᱱ ᱫᱚᱦᱚᱭᱟ᱾ ᱟᱨ ᱠᱤᱪᱷᱩ ᱤᱭᱟᱹ ᱦᱩᱭᱩᱜ ᱠᱟᱱ ᱜᱮᱭᱟ, ᱦᱚᱭ ᱫᱟᱜ ᱨᱤᱢᱤᱞ ᱦᱤᱡᱩᱜ ᱠᱟᱱᱟ, ᱢᱟᱱᱮ ᱚᱞᱨᱮᱰᱤ ᱡᱚᱨᱚᱜ ᱠᱟᱱᱟ, ᱦᱚᱭ ᱫᱟᱭ ᱫᱚᱢᱮ᱾ ᱛᱚ ᱟᱫᱚ ᱦᱟᱸᱜ ᱠᱞᱟᱥ ᱫᱚ ᱱᱚᱰᱮ ᱜᱮ ᱫᱷᱟᱹᱵᱤᱡ ᱵᱚᱱ ᱠᱚᱨᱟᱣᱟ, ᱟᱨᱦᱚᱸ ᱵᱟᱵᱚᱱ ᱤᱭᱟᱹᱭᱟ᱾ ᱴᱷᱤᱠ ᱟᱪᱷᱮ, ᱛᱮᱦᱮᱧᱟᱜ ᱠᱞᱟᱥ ᱫᱚ ᱱᱚᱰᱮ ᱜᱮᱵᱚᱱ ᱢᱩᱪᱟᱹᱫᱟ᱾